ᱳᱭᱮᱥᱴ ᱵᱮᱝᱜᱚᱞ ᱢᱮᱱᱫᱚ ᱡᱩᱣᱟᱹᱱ ᱢᱟᱰᱣᱟ ᱠᱮᱱᱫᱨᱤᱭᱚ ᱯᱨᱮᱥᱤᱰᱮᱱᱴ ᱴᱤᱪᱟᱨ ᱢᱚᱦᱮᱱᱫᱨᱚ ᱥᱚᱨᱮᱱ ᱜᱚᱢᱠᱮ ᱛᱟᱹᱠᱤᱱ ᱞᱤᱧ ᱱᱮᱦᱚᱨ ᱠᱤᱱᱟ ᱢᱟᱜᱽ ᱢᱩᱞᱩᱜ ᱤᱫᱤ ᱠᱟᱛᱮ ᱠᱷᱟᱴᱚ ᱢᱚᱪᱟ ᱜᱟᱞᱚᱪ ᱠᱤᱱ ᱫᱚᱦᱚᱭᱟ᱾ ᱩᱱᱠᱤᱱ ᱦᱚᱸ ᱟᱵᱚ ᱠᱚ ᱡᱳᱨ ᱧᱚᱜ ᱛᱤ ᱛᱷᱟᱭᱚ ᱠᱟᱛᱮ ᱵᱚᱱ ᱥᱟᱨᱦᱟᱣ ᱠᱤᱱ ᱢᱟ᱾ ᱦᱮᱞᱳ, ᱦᱮᱞᱳ᱾ ᱦᱮᱞᱳ᱾ ᱛᱮᱦᱮᱧ ᱱᱚᱣᱟ ᱩᱲᱤᱥᱥᱟ ᱯᱚᱱᱚᱛ ᱨᱮ ᱱᱚᱣᱟᱯᱟᱲᱟ ᱵᱨᱟᱧᱪ ᱟᱥᱮᱠᱟ ᱥᱟᱯᱲᱟᱣ ᱛᱮ ᱢᱟᱜᱽ ᱢᱩᱞᱩᱜ ᱱᱟᱣᱟ ᱥᱮᱨᱢᱟ ᱤᱫᱤ ᱠᱟᱛᱮ ᱡᱟᱦᱟᱸ ᱜᱟᱞᱚᱪ ᱥᱟᱯᱲᱟᱣ ᱟᱠᱟᱱ ᱫᱚ, ᱱᱚᱣᱟ ᱜᱟᱞᱚᱪ ᱥᱟᱥᱟᱯᱲᱟᱣ ᱠᱚ ᱟᱥᱮᱠᱟ ᱵᱨᱟᱧᱪ ᱨᱮᱱ ᱥᱟᱱᱟᱢ ᱠᱟᱹᱢᱤᱭᱟᱹ ᱠᱚ, ᱠᱟᱹᱢᱤᱭᱟᱹ ᱠᱩᱢᱩᱴ ᱠᱚ, ᱥᱟᱱᱟᱢ ᱠᱚᱜᱮ ᱤᱧ ᱯᱟᱦᱴᱟ ᱠᱷᱚᱱᱟᱜ, ᱡᱩᱣᱟᱹᱱ ᱢᱟᱰᱣᱟ ᱯᱟᱦᱴᱟ ᱠᱷᱚᱱᱟᱜ ᱟᱹᱰᱤ ᱞᱟᱥᱟᱲᱦᱮᱫ ᱜᱩᱱ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱚᱱᱟ ᱥᱟᱶᱛᱮ ᱚᱱᱟ ᱥᱟᱶᱛᱮ ᱱᱚᱣᱟ ᱵᱟᱞᱮᱥᱚᱨ ᱰᱤᱥᱴᱨᱤᱠᱴ ᱥᱮ ᱱᱚᱣᱟ ᱟᱲᱮᱯᱟᱥᱮ ᱠᱷᱚᱱᱟᱜ ᱦᱮᱡ ᱥᱮᱴᱮᱨ ᱟᱠᱟᱱ ᱢᱟᱹᱱ ᱢᱟᱱᱚᱛᱟᱱ ᱢᱟᱹᱡᱷᱤ ᱵᱟᱵᱟ ᱠᱚ, ᱩᱱᱠᱩ ᱴᱷᱮᱱ ᱦᱚᱸ ᱤᱧᱟᱹᱜ ᱢᱟᱱᱚᱛ ᱡᱚᱦᱟᱨᱤᱧ ᱪᱟᱞ ᱮᱫᱟ᱾ ᱚᱱᱟ ᱥᱟᱶᱛᱮ ᱛᱮᱦᱮᱧ ᱱᱚᱣᱟ ᱟᱠᱷᱲᱟ ᱨᱮ ᱢᱮᱞᱟᱝᱠᱤ ᱥᱮ ᱢᱚᱧᱪᱚ ᱨᱮ ᱫᱩᱲᱩᱵ ᱟᱠᱟᱱ ᱢᱟᱱᱚᱛᱟᱱ ᱢᱟᱨᱟᱝ ᱯᱮᱲᱟ ᱪᱩᱱᱤᱭᱟᱱ ᱨᱟᱜᱷᱚᱱ ᱢᱩᱨᱢᱩ, ᱨᱟᱭᱨᱚᱝᱯᱩᱨ ᱠᱷᱚᱱ ᱦᱮᱡ ᱟᱠᱟᱱ, ᱥᱟᱹᱜᱟᱹᱭ ᱛᱮᱫᱚ ᱤᱧ ᱨᱮᱱ ᱦᱚᱯᱚᱱ ᱵᱟ, ᱩᱱᱤ ᱴᱷᱮᱱ ᱦᱚᱸ ᱤᱧᱟᱹᱜ ᱢᱟᱱᱚᱛ ᱜᱚᱰ ᱡᱚᱦᱟᱨᱤᱧ ᱪᱟᱞ ᱮᱫᱟ᱾ ᱚᱱᱟ ᱥᱟᱶ ᱥᱟᱶᱛᱮ ᱱᱚᱰᱮ ᱦᱮᱡ ᱟᱠᱟᱱ, ᱥᱮᱴᱮᱨ ᱟᱠᱟᱱ ᱢᱟᱱᱚᱛᱟᱱ ᱯᱨᱚᱯᱷᱮᱥᱚᱨ ᱨᱚᱛᱚᱱ ᱦᱮᱢᱵᱨᱚᱢ ᱜᱚᱢᱠᱮ, ᱚᱱᱟ ᱥᱟᱶ ᱥᱟᱶᱛᱮ ᱵᱮᱝᱜᱚᱞ ᱫᱤᱥᱚᱢ ᱨᱮᱱᱟᱜ ᱜᱚᱨᱚᱵᱟᱱ ᱢᱤᱫᱴᱟᱝ ᱥᱟᱱᱛᱟᱲᱤ ᱢᱤᱰᱤᱭᱟᱢ ᱥᱠᱩᱞ, ᱱᱮᱠᱩᱲᱥᱤᱱᱤ ᱥᱟᱱᱛᱟᱲᱤ ᱢᱤᱰᱤᱭᱟᱢ ᱥᱠᱩᱞ ᱨᱮᱱ ᱢᱟᱪᱮᱫ ᱡᱤᱛᱮᱱ ᱵᱟᱹᱵᱩ, ᱚᱱᱟ ᱥᱟᱶ ᱥᱟᱶᱛᱮ ᱟᱡ ᱨᱮᱱ ᱥᱟᱯᱟᱵᱛᱤ, ᱥᱟᱶ ᱥᱟᱶᱛᱮ ᱱᱚᱣᱟ ᱮᱞᱟᱠᱟ ᱠᱷᱚᱱ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱥᱟᱹᱠᱷᱤ ᱥᱚᱵᱷᱟᱭ ᱞᱟᱹᱜᱤᱫ ᱡᱟᱦᱟᱸᱭ ᱠᱚᱯᱮ ᱥᱮᱴᱮᱨ ᱟᱠᱟᱱᱟ, ᱥᱟᱱᱟᱢ ᱠᱚᱴᱷᱮᱱ ᱜᱮ ᱤᱧᱟᱹᱜ ᱢᱟᱹᱱ ᱢᱟᱱᱚᱛ ᱡᱚᱦᱟᱨ ᱮᱢ ᱠᱟᱛᱮ ᱛᱮᱦᱮᱧᱟᱜ ᱵᱤᱥᱮᱥ ᱫᱤᱱ ᱤᱫᱤ ᱠᱟᱛᱮ ᱢᱤᱫ ᱵᱟᱨ ᱠᱟᱛᱷᱟ ᱜᱟᱞᱢᱟᱨᱟᱣ ᱤᱧ ᱫᱚᱦᱚᱭ ᱛᱟᱵᱚᱱᱟ᱾ ᱛᱮᱦᱮᱧ ᱡᱟᱦᱟᱸ ᱫᱤᱱ ᱠᱟᱱᱟ, ᱚᱱᱟ ᱫᱚ ᱯᱟᱞᱮ ᱢᱤᱫ ᱜᱷᱩᱲᱤ ᱢᱟᱲᱟᱝ ᱨᱮ ᱨᱟᱭᱨᱚᱝᱯᱩᱨ ᱠᱷᱚᱱ ᱦᱮᱡ ᱟᱠᱟᱱ ᱜᱚᱢᱠᱮ ᱜᱟᱞᱢᱟᱨᱟᱣ ᱠᱮᱫ ᱛᱟᱵᱚᱣᱟ᱾ ᱮᱱᱛᱮ ᱨᱮᱦᱚᱸ ᱤᱧᱤᱧ ᱪᱮᱥᱴᱟᱭ ᱛᱟᱵᱚᱱᱟ ᱱᱚᱣᱟ ᱫᱤᱱ ᱨᱮᱱᱟᱜ ᱪᱮᱫ ᱩᱱᱟᱹᱜ ᱢᱚᱦᱚᱛᱛᱚ ᱢᱮᱱᱟᱜᱼᱟ, ᱪᱮᱫ ᱩᱱᱟᱹᱜ ᱜᱩᱨᱩᱛᱛᱚ ᱢᱮᱱᱟᱜᱼᱟ, ᱱᱚᱣᱟ ᱪᱮᱛᱟᱱ ᱨᱮ ᱨᱚᱲ ᱛᱟᱵᱚᱱᱟᱹᱧ᱾ ᱛᱮᱦᱮᱧ ᱡᱟᱦᱟᱸ ᱫᱤᱱ ᱠᱟᱱᱟ, ᱛᱮᱦᱮᱧ ᱫᱚ ᱢᱟᱜᱽ ᱢᱩᱞᱩᱜ ᱨᱮᱱᱟᱜ ᱯᱟᱹᱭᱞᱟᱹ ᱫᱤᱱ, ᱢᱟᱜᱽ ᱢᱩᱞᱩᱜ ᱨᱮᱱᱟᱜ ᱯᱟᱹᱭᱞᱟᱹ ᱫᱤᱱ᱾ ᱟᱫᱚ ᱱᱚᱣᱟ ᱫᱤᱱ ᱨᱮ ᱠᱷᱚᱱ ᱜᱮ ᱢᱤᱫᱴᱟᱝ ᱵᱚᱪᱷᱚᱨ ᱮᱛᱚᱦᱚᱵᱚᱜ ᱠᱟᱱᱟ᱾ ᱚᱱᱟ ᱠᱟᱨᱚᱱ ᱛᱮᱜᱮ ᱟᱵᱚ ᱫᱚ ᱛᱮᱦᱮᱧ ᱯᱟᱹᱭᱞᱟᱹ ᱥᱮ ᱱᱟᱣᱟ ᱥᱮᱨᱢᱟ ᱵᱚ ᱢᱟᱱᱟᱣ ᱵᱟᱛᱟᱣᱮᱫᱼᱟ᱾ ᱛᱮᱦᱮᱧ ᱠᱷᱚᱱᱟᱜ 12 ᱢᱟᱥ ᱫᱷᱟᱹᱵᱤᱡ ᱢᱤᱫ ᱵᱚᱪᱷᱚᱨ ᱚᱠᱛᱚ ᱥᱚᱢᱚᱭ ᱞᱟᱜᱟᱜᱼᱟ᱾ ᱟᱵᱚ ᱡᱳᱛᱤᱨᱵᱤᱜᱽᱜᱟᱱᱤ ᱠᱚᱣᱟᱜ ᱜᱚᱵᱮᱥᱚᱱᱟ ᱨᱮᱱᱟᱜ ᱫᱟᱲᱮᱛᱮ ᱟᱹᱰᱤ ᱡᱟᱹᱛᱤ ᱜᱩᱥᱴᱤ ᱨᱮᱱ ᱦᱚᱲ ᱛᱮᱦᱮᱧ ᱠᱮᱞᱮᱱᱰᱟᱨ ᱠᱚ ᱥᱟᱯᱲᱟᱣ ᱟᱠᱟᱫᱟ᱾ ᱚᱱᱟ ᱠᱮᱞᱮᱱᱰᱟᱨ ᱨᱮᱱᱟᱜ ᱟᱹᱰᱤ ᱜᱟᱱ ᱱᱟᱜᱟᱢ ᱢᱮᱱᱟᱜᱼᱟ, ᱩᱱᱟᱹᱜ ᱱᱟᱜᱟᱢ ᱨᱮᱫᱚ ᱤᱧ ᱵᱟᱹᱧ ᱪᱟᱞᱟᱜ ᱠᱟᱱᱟ᱾ ᱟᱵᱚ ᱱᱚᱣᱟ ᱵᱤᱥᱮᱥ ᱫᱤᱱ ᱚᱠᱟ ᱞᱮᱠᱟ ᱠᱟᱛᱮ ᱵᱚᱱ ᱢᱟᱱᱟᱣ ᱮᱫᱟ, ᱚᱱᱟ ᱨᱮᱱᱟᱜ ᱠᱟᱛᱷᱟ ᱜᱤᱧ ᱫᱚᱦᱚᱭ ᱛᱟᱵᱚᱱᱟ᱾ ᱟᱵᱚ ᱫᱚ ᱢᱟᱜᱽ ᱥᱟᱞᱮ ᱵᱚᱞᱚ ᱞᱮᱱᱠᱷᱟᱱ ᱡᱟᱦᱮᱨ ᱨᱮ ᱢᱟᱜᱽ ᱥᱟᱞᱮ ᱧᱩᱛᱩᱢ ᱛᱮ ᱵᱚᱱ ᱵᱚᱸᱜᱟ ᱵᱩᱨᱩᱭᱟ᱾ ᱟᱫᱚ ᱚᱱᱟ ᱵᱚᱸᱜᱟ ᱵᱩᱨᱩ ᱨᱮ ᱚᱱᱟ ᱡᱷᱚᱛᱚ ᱠᱷᱚᱱᱟᱜ ᱜᱟᱹᱦᱤᱨ ᱟᱨ ᱢᱟᱨᱟᱝ ᱠᱟᱛᱷᱟ ᱥᱮ ᱵᱤᱱᱛᱤ ᱠᱟᱛᱷᱟ, ᱵᱟᱠᱷᱮᱲ ᱠᱟᱛᱷᱟ ᱡᱟᱦᱟᱸ ᱠᱟᱱᱟ, ᱯᱳᱭᱞᱳ ᱨᱮ ᱚᱱᱟᱧ ᱞᱟᱹᱭ ᱛᱟᱵᱚᱱᱟ, ᱤᱱᱟᱹ ᱛᱟᱭᱚᱢ ᱨᱚᱲᱤᱧ ᱮᱦᱚᱵᱟ᱾ ᱟᱵᱚ ᱚᱱᱟ ᱡᱟᱦᱮᱨ ᱨᱮ ᱢᱟᱜᱽ ᱥᱟᱞᱮ ᱡᱟᱦᱟᱸ ᱵᱟᱠᱷᱮᱲ ᱠᱟᱱᱟ, ᱚᱱᱟ ᱵᱟᱠᱷᱮᱲ ᱡᱩᱫᱤ ᱛᱩᱱᱠᱷᱤ ᱠᱟᱛᱮ ᱵᱚᱱ ᱧᱮᱞᱟ ᱥᱮ ᱵᱮᱥ ᱴᱷᱤᱠ ᱵᱚᱱ ᱟᱸᱡᱚᱢ ᱴᱷᱤᱠᱟᱹᱭᱟ ᱥᱮ ᱚᱱᱟ ᱪᱮᱛᱟᱱ ᱨᱮ ᱵᱚᱱ ᱜᱚᱵᱮᱥᱚᱱᱟᱭᱟ, ᱛᱟᱦᱚᱞᱮ ᱠᱷᱟᱱ ᱟᱵᱚ ᱡᱟᱦᱟᱸᱭ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱥᱟᱶ ᱥᱟᱶᱛᱮ ᱜᱚᱴᱟ ᱫᱷᱟᱹᱨᱛᱤ ᱡᱟᱠᱟᱛ ᱨᱮ ᱟᱵᱚ ᱯᱤᱞᱪᱩ ᱵᱚᱝᱥᱚ ᱡᱟᱦᱟᱸᱭ ᱥᱟᱱᱛᱟᱲ ᱦᱚᱯᱚᱱ ᱠᱚ ᱢᱮᱱᱟᱜ ᱵᱚᱣᱟ, ᱯᱟᱞᱮ ᱱᱚᱝᱠᱟ ᱴᱚᱴᱷᱟᱠᱤᱭᱟᱹ ᱪᱷᱤᱢ ᱪᱟᱛᱩᱨ ᱵᱟᱝ ᱵᱚ ᱛᱟᱦᱮᱱᱟ᱾ ᱟᱨ ᱚᱱᱟ ᱵᱚᱸᱜᱟ ᱵᱩᱨᱩ, ᱚᱱᱟ ᱟᱹᱱ ᱟᱹᱨᱤ ᱜᱮ ᱯᱟᱞᱮ ᱟᱵᱚ ᱫᱚᱭ ᱡᱩᱢᱤᱫ ᱫᱚᱦᱚ ᱵᱚᱱᱟ᱾ ᱚᱱᱟ ᱢᱟᱜᱽ ᱥᱟᱞᱮ ᱨᱮᱱᱟᱜ ᱵᱟᱠᱷᱮᱲ ᱠᱟᱛᱷᱟ ᱯᱟᱹᱭᱞᱟᱹᱧ ᱟᱸᱡᱚᱢ ᱟᱵᱚᱱ ᱠᱟᱱ ᱛᱟᱵᱚᱱᱟ, ᱡᱟᱦᱟᱸ ᱞᱮᱠᱟ ᱟᱵᱚ ᱵᱚᱱ ᱵᱟᱠᱷᱮᱲᱟ᱾ ᱦᱚᱸ ᱢᱟ ᱜᱚᱸᱥᱟᱭ, ᱱᱮ ᱮᱱ ᱫᱚ ᱢᱟᱜᱽ ᱥᱟᱞᱮ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ ᱪᱟᱞᱟᱢ ᱠᱟᱱᱟ᱾ ᱱᱤᱭᱟᱹ ᱜᱮᱢ ᱪᱮᱨᱮᱡ ᱠᱮᱭᱟ, ᱢᱟᱨᱟᱝ ᱠᱮᱭᱟ ᱜᱚᱸᱥᱟᱭ᱾ ᱥᱩᱠ ᱛᱮ ᱥᱟᱶᱟᱨ ᱛᱮᱢ ᱟᱛᱟᱝ ᱠᱮᱭᱟᱢ, ᱛᱮᱞᱟ ᱠᱮᱭᱟᱢ ᱜᱚᱸᱥᱟᱭ᱾ ᱱᱟᱣᱟ ᱥᱮᱨᱢᱟ ᱱᱟᱣᱟ ᱥᱟᱞᱮ ᱵᱚᱞᱚᱱ ᱠᱟᱱ, ᱡᱚᱦᱚᱱ ᱠᱟᱱ, ᱥᱟᱨ ᱠᱟᱜ ᱥᱟᱹᱜᱩᱱ ᱠᱟᱜ ᱟᱢ ᱜᱚᱸᱥᱟᱭ᱾ ᱫᱮᱥ ᱨᱮ ᱫᱤᱥᱚᱢ ᱨᱮ ᱥᱟᱨᱡᱚᱢ ᱠᱚ, ᱢᱟᱛᱠᱚᱢ ᱠᱚ, ᱵᱟᱦᱟ ᱠᱚ ᱜᱮᱞᱮ ᱠᱚᱜ ᱢᱟ ᱜᱚᱸᱥᱟᱭ᱾ ᱡᱤᱣᱤ ᱨᱮ, ᱡᱟᱹᱛᱤ ᱨᱮ ᱱᱟᱣᱟ ᱨᱟᱹᱥ, ᱱᱟᱣᱟ ᱫᱟᱲᱮ ᱪᱟᱨᱦᱮ ᱠᱟᱜ, ᱥᱟᱨᱦᱮ ᱠᱟᱜ ᱟᱢ ᱜᱚᱸᱥᱟᱭ᱾ ᱜᱩᱱ ᱜᱮ, ᱵᱤᱨᱫᱟᱹ ᱜᱮ ᱵᱟᱲᱮ ᱵᱤᱫ ᱠᱮᱭᱟᱢ, ᱵᱮᱨᱮᱞ ᱠᱮᱭᱟᱢ ᱜᱚᱸᱥᱟᱭ᱾ ᱥᱤᱧ ᱵᱤᱨ, ᱢᱟᱱ ᱵᱤᱨ, ᱥᱮᱸᱫᱽᱨᱟᱭᱟᱞᱮ, ᱠᱟᱨᱠᱟᱭᱟᱞᱮ ᱜᱚᱸᱥᱟᱭ᱾ ᱥᱟᱹᱞ ᱠᱚ, ᱥᱟᱨᱚᱢ ᱠᱚ ᱡᱷᱚᱲᱟ ᱟᱹᱜᱩ, ᱮᱥᱮᱫ ᱟᱹᱜᱩ ᱠᱟᱠᱚᱣᱟᱢ ᱜᱚᱸᱥᱟᱭ᱾ ᱵᱤᱨ ᱨᱮ, ᱵᱩᱨᱩ ᱨᱮ ᱥᱟᱹᱣᱲᱤᱭᱟᱞᱮ, ᱥᱟᱜᱟᱫᱟᱞᱮ, ᱟᱲᱟᱜᱟᱞᱮ, ᱥᱟᱠᱟᱢᱟᱞᱮ, ᱞᱚᱴᱚ ᱡᱟᱹᱱᱩᱢ, ᱠᱟᱲᱠᱮ ᱡᱟᱹᱱᱩᱢ, ᱞᱮᱵᱮᱫ ᱟᱞᱚ, ᱞᱚᱴᱚᱢ ᱟᱞᱚ, ᱞᱮᱵᱮᱫ ᱠᱟᱜ, ᱞᱚᱴᱚᱢ ᱠᱟᱜ ᱟᱢ ᱜᱚᱸᱥᱟᱭ᱾ ᱞᱟᱲ ᱠᱚ, ᱞᱮᱧ ᱠᱚ, ᱞᱮᱱ ᱠᱟᱠᱚ, ᱛᱮᱱ ᱠᱟᱠᱚᱣᱟᱢ ᱜᱚᱸᱥᱟᱭ᱾ ᱟᱛᱳ ᱨᱮ, ᱚᱲᱟᱜ ᱨᱮ, ᱠᱩᱰᱟᱹᱢ ᱨᱮ, ᱥᱟᱛᱮ ᱨᱮ, ᱩᱭᱩᱝ ᱟᱞᱚ, ᱪᱩᱰᱩᱜ ᱟᱞᱚ, ᱠᱟᱹᱲᱢᱤ ᱜᱩᱛᱤ, ᱜᱩᱛᱨᱩᱡ ᱥᱮᱛᱟ ᱦᱚᱸ ᱦᱟᱸ ᱠᱟᱠᱚ, ᱫᱚᱢᱚᱱ ᱠᱟᱠᱚᱣᱟᱢ ᱜᱚᱸᱥᱟᱭ᱾ ᱫᱚᱢᱚᱱ ᱠᱟᱠᱚᱣᱟᱢ ᱜᱚᱸᱥᱟᱭ᱾ ᱦᱚᱭ ᱫᱟᱜ, ᱦᱩᱰᱩᱨ ᱫᱟᱜ, ᱦᱟᱠᱨᱟᱣ ᱟᱹᱜᱩ, ᱰᱟᱠᱨᱟᱣ ᱟᱹᱜᱩᱭ, ᱦᱚᱭ ᱟᱹᱜᱩ, ᱪᱟᱯᱮ ᱟᱹᱜᱩ ᱠᱮᱭᱟᱢ ᱜᱚᱸᱥᱟᱭ᱾ ᱨᱳᱜᱟᱜ, ᱵᱤᱜᱷᱟᱹᱱᱟᱜ ᱥᱤᱢᱟᱹ ᱨᱮ ᱥᱟᱲᱮ ᱨᱮ ᱟᱞᱚᱢ ᱵᱚᱞᱚ ᱦᱚᱪᱚᱣᱟᱜᱼᱟ, ᱵᱚᱞᱚ ᱦᱚᱪᱚᱣᱟᱜᱼᱟ, ᱥᱚᱲᱚ ᱦᱚᱪᱚᱣᱟᱜᱼᱟ ᱜᱚᱸᱥᱟᱭ᱾ ᱥᱤᱢᱟᱹ ᱠᱷᱚᱱ, ᱥᱟᱲᱮ ᱠᱷᱚᱱ ᱜᱚᱜ ᱜᱤᱰᱤ, ᱵᱷᱟᱹᱨᱭᱟᱹ ᱜᱤᱰᱤ ᱠᱮᱭᱟᱢ ᱜᱚᱸᱥᱟᱭ᱾ ᱟᱛᱳ ᱨᱮ, ᱜᱚᱨᱟᱢ ᱨᱮ, ᱫᱮᱥ ᱨᱮ, ᱫᱤᱥᱚᱢ ᱨᱮ ᱥᱩᱠ ᱜᱮ, ᱥᱩᱞᱩᱠ ᱜᱮ ᱮᱨ ᱠᱟᱜ, ᱛᱟᱨᱥᱮ ᱠᱟᱜ ᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱫᱚ ᱟᱵᱚᱣᱟᱜ ᱢᱟᱜᱽ ᱥᱟᱞᱮ ᱨᱮᱱᱟᱜ ᱵᱟᱠᱷᱮᱲ ᱠᱟᱱᱟ᱾ ᱟᱵᱚ ᱡᱩᱫᱤ ᱵᱚᱱ ᱧᱮᱞᱟ, ᱟᱵᱚᱣᱟᱜ ᱞᱟᱠᱪᱟᱨ ᱨᱮ, ᱟᱵᱚᱣᱟᱜ ᱵᱤᱱᱛᱤ ᱵᱟᱠᱷᱮᱲ ᱨᱮ, ᱟᱵᱚᱣᱟᱜ ᱮᱱᱮᱡ ᱥᱮᱨᱮᱧ ᱨᱮ, ᱟᱵᱚᱣᱟᱜ ᱠᱟᱹᱢᱤ ᱠᱟᱹᱥᱱᱤ ᱛᱟᱞᱟ ᱨᱮᱜᱮ ᱫᱷᱟᱹᱨᱛᱤ ᱟᱹᱪᱩᱨᱚᱜ ᱠᱟᱱ, ᱵᱤᱦᱩᱨᱚᱜ ᱠᱟᱱ, ᱥᱮ ᱱᱚᱣᱟ ᱫᱤᱱ ᱚᱠᱟ ᱞᱮᱠᱟ ᱠᱟᱛᱮ ᱵᱚᱱ ᱠᱷᱮᱢᱟᱣ ᱤᱫᱤᱭᱮᱫᱟ, ᱟᱵᱚᱣᱟᱜ ᱞᱟᱠᱪᱟᱨ ᱨᱮ ᱚᱱᱟ ᱫᱚ ᱜᱟᱜ ᱜᱟᱵᱟᱱ ᱢᱮᱱᱟᱜᱼᱟ᱾ ᱟᱵᱚ ᱡᱩᱫᱤ ᱚᱱᱟ ᱞᱟᱠᱪᱟᱨ ᱠᱚ ᱴᱷᱤᱠ ᱥᱟᱺᱦᱤᱡ ᱵᱚᱱ ᱢᱟᱱᱟᱣ ᱵᱟᱛᱟᱣᱟ, ᱚᱱᱟ ᱞᱟᱠᱪᱟᱨ ᱠᱚ ᱪᱮᱛᱟᱱ ᱨᱮᱵᱚᱱ ᱟᱹᱦᱤ ᱵᱷᱟᱹᱵᱤᱭᱟ, ᱩᱭᱦᱟᱹᱨ ᱟᱹᱪᱩᱨᱟ, ᱛᱟᱦᱞᱮ ᱚᱱᱟ ᱛᱮᱦᱮᱧ ᱵᱚᱱ ᱟᱹᱭᱠᱟᱹᱣ ᱧᱟᱢᱟ᱾ ᱟᱵᱚᱨᱮᱱ ᱦᱟᱯᱲᱟᱢ ᱠᱚᱫᱚ ᱱᱚᱣᱟ ᱞᱟᱠᱪᱟᱨ 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱥᱚᱱᱟ ᱵᱟᱨᱟᱠ, ᱥᱚᱱᱟ ᱞᱮᱠᱟᱱ ᱫᱷᱚᱱ ᱟᱵᱚᱣᱟᱜ ᱨᱤᱪᱩᱭᱮᱞᱥ ᱨᱮ, ᱞᱟᱠᱪᱟᱨ ᱨᱮᱠᱚ ᱫᱚᱦᱚ ᱦᱚᱴᱚ ᱟᱠᱟᱫ ᱵᱚᱱᱟ᱾ ᱚᱱᱟ ᱪᱮᱫ ᱞᱮᱠᱟ ᱠᱚ ᱫᱚᱦᱚ ᱦᱚᱴᱚ ᱟᱠᱟᱫ ᱵᱚᱱᱟ? ᱵᱤᱱᱟᱹᱛᱤ ᱛᱮ, ᱵᱤᱱᱛᱤ ᱟᱠᱟᱨ ᱛᱮ, ᱡᱟᱦᱟᱸ ᱵᱤᱱᱟᱹᱛᱤ ᱚᱨᱛᱷᱟᱛ ᱵᱤᱱᱛᱤ ᱣᱤᱛᱷᱟᱣᱩᱴ ᱦᱮᱱᱰ, ᱡᱟᱦᱟᱸ ᱨᱮᱫᱚ ᱛᱤ ᱵᱟᱝ ᱞᱟᱜᱟᱣ ᱟᱠᱟᱱᱟ᱾ ᱞᱟᱹᱭ ᱜᱟᱱᱚᱜᱼᱟ, ᱚᱱᱟ ᱫᱚ ᱜᱚᱰ ᱜᱤᱯᱷᱴᱮᱰ ᱢᱤᱫᱴᱟᱝ ᱮᱰᱵᱷᱟᱭᱤᱥ ᱠᱟᱱᱟ᱾ ᱫᱷᱟᱹᱨᱛᱤ ᱚᱠᱟ ᱞᱮᱠᱟᱭ ᱟᱹᱪᱩᱨ ᱠᱟᱱᱟ, ᱫᱷᱟᱹᱨᱛᱤ ᱡᱟᱦᱟᱸ ᱨᱚᱲ ᱥᱟᱱᱟᱭᱮ ᱠᱟᱱᱟ, ᱫᱷᱟᱹᱨᱛᱤ ᱡᱟᱦᱟᱸ ᱠᱟᱹᱢᱤ ᱥᱟᱱᱟᱭᱮ ᱠᱟᱱᱟ, ᱟᱵᱚ ᱚᱱᱟ ᱜᱮᱵᱚ ᱠᱟᱹᱢᱤ ᱠᱟᱱᱟ, ᱟᱵᱚ ᱚᱱᱟ ᱜᱮᱵᱚᱱ ᱨᱚᱲ ᱠᱟᱱᱟ, ᱟᱨ ᱚᱱᱟ ᱜᱮᱵᱚᱱ ᱟᱵᱚ ᱵᱚᱱ ᱢᱟᱱᱟᱣ ᱵᱟᱛᱟᱣ ᱮᱫᱟ᱾ ᱱᱚᱣᱟ ᱢᱟᱱᱟᱣ ᱵᱟᱛᱟᱣ ᱡᱩᱫᱤ ᱟᱵᱚ ᱛᱟᱞᱟᱨᱮ ᱛᱟᱦᱮᱱᱟ, ᱛᱟᱦᱚᱞᱮ ᱠᱷᱟᱱ ᱟᱵᱚ ᱛᱟᱞᱟᱨᱮ ᱡᱩᱢᱤᱫ ᱟᱡ ᱟᱡ ᱛᱮ ᱛᱮᱭᱟᱨ ᱨᱟᱠᱟᱵᱼᱟ᱾ ᱛᱮᱦᱮᱧ ᱡᱟᱦᱟᱸ ᱟᱵᱚᱣᱟᱜ ᱦᱤᱲᱟᱹᱝ ᱡᱟᱴᱟᱝ ᱚᱵᱚᱥᱛᱷᱟ ᱦᱩᱭ ᱟᱠᱟᱱ ᱛᱟᱵᱚᱱᱟ᱾ ᱦᱮᱞᱳ, ᱟᱵᱚᱣᱟᱜ ᱥᱮᱨᱮᱧ ᱨᱮ ᱟᱹᱰᱤᱜᱟᱱ ᱠᱟᱛᱷᱟ ᱢᱮᱱᱟᱜᱼᱟ᱾ ᱱᱚᱰᱮ ᱟᱵᱚ ᱵᱚ ᱟᱸᱡᱚᱢ ᱠᱮᱫᱟ, ᱥᱟᱨᱡᱚᱢ ᱠᱚ ᱢᱟᱛᱠᱚᱢ ᱠᱚ ᱜᱮᱞᱮ ᱠᱚᱜ ᱢᱟ ᱵᱮᱞᱮ ᱠᱚᱜ ᱢᱟ ᱜᱚᱸᱥᱟᱭ, ᱢᱟᱜᱽᱥᱟᱞᱮ ᱨᱮᱱᱟᱜ ᱵᱟᱠᱷᱮᱲ ᱠᱟᱱᱟ᱾ ᱫᱷᱟᱹᱨᱛᱤ ᱨᱮ ᱱᱚᱝᱠᱟᱱ ᱠᱳᱱᱳ ᱡᱟᱹᱛᱤ ᱜᱩᱥᱴᱤ ᱵᱟᱹᱱᱩᱜ ᱠᱚᱣᱟ ᱱᱟᱝ, ᱡᱟᱦᱟᱸᱭ ᱫᱚ ᱥᱟᱨᱡᱚᱢ ᱠᱚ ᱢᱟᱛᱠᱚᱢ ᱠᱚ ᱵᱟᱦᱟ ᱠᱚᱜ ᱟᱨ ᱜᱮᱞᱮ ᱠᱚᱜ ᱢᱟ, ᱱᱚᱝᱠᱟᱱ ᱯᱨᱮᱭᱟᱨ ᱫᱚ ᱵᱟᱝ ᱠᱚ ᱠᱚᱨᱟᱣᱟ᱾ ᱫᱷᱟᱹᱨᱛᱤ ᱨᱮ ᱱᱚᱝᱠᱟᱱ ᱡᱟᱹᱛᱤ ᱜᱩᱥᱴᱤ ᱵᱟᱹᱱᱩᱜ ᱠᱚᱣᱟ, ᱩᱱᱠᱩ ᱛᱤᱥ ᱦᱚᱸ ᱵᱟᱠᱚ ᱞᱟᱹᱭᱟ ᱵᱤᱨ ᱨᱮ ᱵᱩᱨᱩ ᱨᱮ ᱢᱤᱦᱩ ᱮᱸᱜᱟ ᱢᱮᱨᱚᱢ ᱮᱸᱜᱟ ᱟᱹᱛᱤᱧ ᱟᱠᱚ ᱟᱵᱚᱜ ᱟᱠᱚ, ᱦᱚᱲᱮᱫ ᱟᱞᱚ ᱯᱟᱴᱮᱫ ᱟᱞᱚ ᱟᱹᱭᱩᱨ ᱟᱹᱜᱩ ᱥᱩᱛᱩᱜ ᱟᱹᱜᱩ ᱠᱚ ᱛᱟᱵᱚᱱ ᱜᱚᱸᱥᱟᱭ᱾ ᱚᱱᱟᱛᱮ ᱫᱷᱟᱹᱨᱛᱤ ᱨᱮ ᱱᱩᱠᱩ ᱥᱟᱱᱛᱟᱲ ᱡᱟᱹᱛ ᱫᱚ the rarest clan of the planet ᱠᱚ ᱢᱮᱛᱟ ᱠᱚ ᱠᱟᱱᱟ᱾ ᱢᱮᱱᱫᱚ ᱱᱚᱣᱟ ᱫᱷᱟᱹᱨᱛᱤ ᱧᱩᱛᱩᱢᱟᱱ ᱢᱤᱫᱴᱟᱝ ᱜᱨᱚᱦᱚ ᱨᱮ, ᱱᱚᱣᱟ ᱥᱳᱨᱚ ᱡᱚᱜᱚᱛ ᱢᱚᱫᱽᱫᱷᱮ ᱨᱮ ᱥᱮ ᱢᱤᱫᱴᱟᱝ ᱠᱷᱚᱸᱰ ᱢᱚᱫᱽᱫᱷᱮ ᱨᱮ, ᱚᱸᱰᱮ ᱯᱩᱨᱟᱹ ᱡᱟᱦᱟᱸ ᱥᱳᱨᱚ ᱡᱚᱜᱚᱛ ᱢᱮᱱᱟᱜᱼᱟ, ᱚᱱᱟ ᱥᱳᱨᱚ ᱡᱚᱜᱚᱛ ᱛᱟᱞᱟᱨᱮ ᱫᱷᱟᱹᱨᱛᱤ ᱦᱚᱸᱭ ᱢᱤᱫᱴᱟᱝ ᱯᱞᱟᱱᱮᱴ ᱠᱟᱱᱟ, ᱢᱤᱫᱴᱟᱝ ᱜᱨᱚᱦᱚ ᱠᱟᱱᱟᱭ᱾ ᱚᱱᱟ ᱜᱨᱚᱦᱚ ᱨᱮ ᱥᱟᱱᱛᱟᱲ ᱧᱩᱛᱩᱢᱟᱱ ᱢᱤᱫᱴᱟᱝ ᱡᱟᱹᱛ ᱢᱮᱱᱟᱜ ᱠᱚᱣᱟ, ᱡᱟᱦᱟᱸᱭ ᱫᱚ ᱣᱟᱨᱞᱰ ᱨᱮ ᱥᱮ ᱜᱚᱴᱟ ᱥᱳᱨᱚ ᱡᱚᱜᱚᱛ ᱮᱨᱤᱭᱟ ᱨᱮ ᱢᱮᱛᱟ ᱠᱚ ᱠᱟᱱᱟ ᱠᱚ the rarest clan of the planet. ᱱᱚᱣᱟ ᱫᱷᱟᱹᱨᱛᱤ ᱨᱮ ᱥᱤᱥᱤᱨᱡᱟᱹᱣᱤᱡᱟᱜ ᱟᱹᱰᱤᱜᱟᱱ ᱥᱤᱨᱡᱚᱱ ᱢᱮᱱᱟᱜᱼᱟ, ᱡᱟᱦᱟᱸ ᱥᱤᱨᱡᱚᱱ ᱨᱮᱱ ᱥᱚᱨᱮᱥ ᱥᱤᱨᱡᱚᱱ ᱫᱚ ᱟᱵᱚ ᱢᱟᱱᱣᱟ ᱠᱟᱱᱟ ᱵᱚᱱ᱾ ᱩᱱᱠᱩ ᱢᱟᱱᱣᱟ ᱛᱟᱞᱟ ᱨᱮᱱ ᱥᱚᱨᱮᱥ ᱥᱤᱨᱡᱚᱱ ᱫᱚ ᱟᱵᱚ ᱥᱟᱱᱛᱟᱲ ᱡᱟᱹᱛ ᱠᱟᱱᱟ ᱵᱚᱱ᱾ ᱪᱮᱫᱟᱜ ᱥᱟᱱᱛᱟᱲ ᱡᱟᱹᱛ ᱥᱚᱨᱮᱥ ᱠᱟᱱᱟ ᱵᱚᱱ, ᱚᱱᱟ ᱵᱟᱰᱟᱭ ᱞᱟᱜᱟᱜ ᱠᱟᱱᱟ᱾ ᱛᱮᱦᱮᱧ ᱡᱟᱦᱟᱸ ᱤᱧ ᱠᱮᱞᱮᱱᱰᱟᱨ ᱨᱮᱱᱟᱜ ᱠᱟᱛᱷᱟᱧ ᱞᱟᱹᱭ ᱠᱮᱫᱟ, ᱡᱚᱛᱚ ᱠᱷᱚᱱᱟᱜ ᱤᱝᱨᱮᱡᱤ ᱠᱮᱞᱮᱱᱰᱟᱨ ᱛᱩᱫ ᱮᱱᱟ ᱪᱟᱸᱫᱚ ᱧᱮᱞ ᱠᱟᱛᱮ᱾ ᱪᱟᱸᱫᱚ ᱧᱮᱞ ᱠᱟᱛᱮ ᱠᱮᱞᱮᱱᱰᱟᱨ ᱠᱚ ᱛᱩᱫ ᱠᱮᱫ ᱨᱮᱦᱚᱸ, ᱩᱱᱠᱩ ᱠᱤᱱᱛᱩ ᱪᱟᱸᱫᱚᱣᱟᱜ ᱢᱟᱯ ᱵᱟᱠᱚ ᱢᱤᱞᱟᱹᱣ ᱫᱟᱲᱮᱭᱟᱫᱟ᱾ ᱤᱱᱟᱹ ᱛᱟᱭᱚᱢ ᱠᱚ ᱞᱟᱹᱭᱫᱟ, "ᱵᱟᱝ, ᱩᱱᱤ ᱪᱟᱸᱫᱚᱣᱟᱜ ᱫᱚ ᱵᱟᱝ, ᱟᱵᱚ ᱫᱚ, ᱢᱟᱱᱮ, ᱡᱟᱦᱟᱸᱭ ᱫᱚ ᱧᱤᱫᱟᱹ ᱪᱟᱸᱫᱚ", ᱩᱱᱠᱩ ᱠᱚ ᱞᱟᱹᱭᱫᱟ, "ᱵᱟᱝ, ᱥᱤᱧ ᱪᱟᱸᱫᱚ, ᱥᱤᱧ ᱪᱟᱸᱫᱚ ᱵᱚᱱ ᱧᱮᱞᱮᱭᱟ, ᱩᱱᱤᱭᱟᱜ ᱠᱚᱭᱚᱜ ᱛᱮ, ᱩᱱᱤ ᱯᱷᱚᱞᱳ ᱠᱟᱛᱮ ᱟᱵᱚ ᱠᱮᱞᱮᱱᱰᱟᱨ ᱵᱚᱱ ᱵᱮᱱᱟᱣᱟ", ᱡᱟᱦᱟᱸ ᱥᱳᱨᱚ ᱠᱮᱞᱮᱱᱰᱟᱨ ᱠᱚ ᱢᱮᱛᱟᱜ ᱠᱟᱱᱟ᱾ ᱚᱱᱟ ᱨᱮᱦᱚᱸ ᱩᱱᱤ ᱫᱚ ᱵᱟᱭ ᱢᱟᱯ ᱠᱩᱲᱟᱹᱣ ᱞᱮᱱᱟ᱾ ᱟᱱᱩᱢᱟᱱᱤᱠ ᱢᱤᱫᱴᱟᱝ ᱦᱤᱥᱟᱹᱵ ᱩᱱᱠᱩ ᱠᱚ ᱩᱰᱩᱝ ᱠᱮᱫᱟ, ᱪᱟᱸᱫᱚ ᱟᱨ ᱵᱮᱲᱟ ᱥᱟᱵ ᱛᱤᱭᱩᱜ ᱨᱮᱱᱟᱜ ᱫᱟᱲᱮ ᱫᱚ ᱥᱟᱱᱟᱢ ᱠᱚᱴᱷᱮᱱ ᱵᱟᱹᱱᱩᱜᱼᱟ᱾ ᱟᱵᱚ ᱴᱷᱮᱱ ᱦᱚᱸ ᱯᱟᱞᱮ ᱪᱟᱸᱫᱚ ᱟᱨ ᱵᱮᱲᱟ ᱥᱟᱵ ᱛᱤᱭᱳᱜ ᱞᱮᱠᱟᱱ ᱫᱟᱲᱮ ᱫᱚ ᱟᱹᱣᱨᱤ ᱵᱚᱱ ᱛᱮᱭᱟᱨ ᱨᱟᱠᱟᱵᱟ᱾ ᱛᱮᱦᱮᱧ ᱵᱚᱨᱛᱚᱢᱟᱱ ᱵᱤᱥᱥᱚ ᱡᱟᱦᱟᱸ ᱞᱟᱹᱞᱟᱹᱭ ᱥᱟᱱᱟᱭᱮᱫ ᱠᱚᱣᱟ, ᱟᱵᱚ ᱛᱮᱦᱮᱧ ᱱᱟᱣᱟ ᱥᱮᱨᱢᱟ ᱢᱟᱱᱟᱣ ᱥᱟᱱᱟᱭᱮᱫ ᱵᱚᱣᱟ, ᱚᱱᱠᱟᱜᱮ ᱤᱝᱨᱮᱡᱽ ᱠᱚ ᱢᱟᱱᱟᱣ ᱮᱫᱟ, ᱢᱮᱱᱫᱚ ᱠᱷᱨᱤᱥᱴᱤᱭᱟᱱ ᱠᱚ ᱢᱟᱱᱟᱣ ᱮᱫᱟ, ᱢᱩᱥᱞᱤᱢ ᱠᱚ ᱢᱟᱱᱟᱣ ᱮᱫᱟ, ᱦᱤᱱᱫᱩ ᱥᱮ ᱫᱤᱠᱩ ᱠᱚᱦᱚᱸ ᱠᱚ ᱢᱟᱱᱟᱣ ᱮᱫᱟ᱾ ᱟᱠᱚ ᱚᱠᱟ ᱫᱤᱱ ᱨᱮ ᱱᱟᱣᱟ ᱥᱮᱨᱢᱟ ᱠᱚ ᱢᱟᱱᱟᱣ ᱮᱫᱟ, ᱪᱮᱫᱟᱜ ᱠᱚ ᱢᱟᱱᱟᱣ ᱮᱫᱟ, ᱟᱠᱚ ᱴᱷᱮᱱ ᱚᱱᱟ ᱟᱠᱚᱣᱟᱜ ᱡᱩᱠᱛᱤ ᱢᱮᱱᱟᱜ ᱛᱟᱠᱚᱣᱟ᱾ ᱚᱱᱠᱟᱜᱮ ᱡᱩᱫᱤ ᱟᱵᱚ ᱦᱚᱸ ᱟᱵᱚᱣᱟᱜ ᱱᱟᱣᱟ ᱥᱮᱨᱢᱟ ᱵᱚᱱ ᱢᱟᱱᱟᱣ ᱠᱷᱟᱱ, ᱪᱮᱫᱟᱜ ᱵᱚᱱ ᱢᱟᱱᱟᱣᱟ, ᱪᱮᱫ ᱠᱷᱟᱹᱛᱤᱨ ᱵᱚᱱ ᱢᱟᱱᱟᱣᱟ, ᱚᱱᱟ ᱵᱟᱰᱟᱭ ᱫᱚᱨᱠᱟᱨ᱾ ᱟᱨ ᱚᱠᱟ ᱞᱮᱠᱟ ᱠᱟᱛᱮ ᱵᱚᱱ ᱢᱟᱱᱟᱣᱟ, ᱚᱱᱟ ᱦᱚᱸ ᱵᱟᱰᱟᱭ ᱫᱚᱨᱠᱟᱨ᱾ ᱢᱤᱫ ᱠᱟᱛᱷᱟ ᱨᱮ ᱮᱱᱟᱝ ᱢᱟᱜᱽ ᱥᱟᱞᱮ ᱨᱮᱱᱟᱜ ᱵᱟᱠᱷᱮᱲ ᱤᱧ ᱞᱟᱹᱭ ᱠᱟᱫᱟ, ᱚᱱᱟᱜᱮ ᱟᱵᱚᱱᱟᱜ ᱫᱚ, ᱚᱱᱟ ᱵᱚᱸᱜᱟ ᱵᱩᱨᱩ ᱜᱮ ᱟᱵᱚᱱᱟᱜ ᱫᱚ ᱱᱟᱣᱟ ᱥᱮᱨᱢᱟ ᱢᱟᱱᱟᱣ ᱵᱟᱛᱟᱣ ᱨᱮᱱᱟᱜ ᱢᱤᱫᱴᱟᱝ ᱫᱤᱱ ᱠᱟᱱᱟ᱾ ᱵᱚᱨᱛᱚᱢᱟᱱ ᱵᱤᱥᱥᱚ ᱫᱚ ᱡᱩᱠᱛᱤᱵᱟᱫ ᱟᱨ ᱵᱤᱜᱽᱜᱟᱱ ᱪᱷᱟᱲᱟ ᱪᱮᱫ ᱦᱚᱸ ᱵᱟᱭ ᱵᱟᱛᱟᱣᱟ᱾ ᱥᱟᱱᱛᱟᱲ ᱠᱚᱵᱚᱱ ᱜᱳᱞᱢᱟᱞᱟ, ᱥᱟᱱᱛᱟᱲ ᱠᱚᱵᱚᱱ ᱞᱟᱹᱭ ᱡᱚᱝᱟ, ᱵᱟᱝ ᱱᱚᱣᱟ ᱥᱮ ᱦᱟᱱᱟ ᱜᱮ᱾ ᱟᱨ ᱢᱤᱫ ᱥᱮᱫ ᱫᱚ ᱠᱷᱨᱤᱥᱴᱤᱭᱟᱱ ᱠᱚᱠᱚ ᱢᱮᱱᱟ, ᱵᱟᱝ ᱱᱚᱣᱟ ᱵᱟᱛᱟᱣ ᱫᱚᱨᱠᱟᱨ᱾ ᱟᱨ ᱢᱤᱫ ᱥᱮᱫ ᱫᱚ ᱛᱩᱲᱩᱠ ᱠᱚᱠᱚ ᱞᱟᱹᱭᱟ, ᱵᱟᱝ ᱱᱚᱣᱟ ᱵᱟᱛᱟᱣ ᱫᱚᱨᱠᱟᱨ᱾ ᱟᱨ ᱢᱤᱫ ᱥᱮᱫ ᱫᱚ ᱦᱤᱱᱫᱩ ᱠᱚᱠᱚ ᱞᱟᱹᱭᱟ, ᱵᱟᱝ ᱱᱚᱣᱟ ᱵᱟᱛᱟᱣ ᱫᱚᱨᱠᱟᱨ᱾ ᱚᱠᱟᱴᱟᱜ ᱵᱟᱛᱟᱣ? ᱱᱚᱣᱟ ᱯᱞᱟᱱᱮᱴ ᱨᱮ ᱥᱮ ᱱᱚᱣᱟ ᱫᱷᱟᱹᱨᱛᱤ ᱨᱮ ᱡᱷᱚᱛᱚ ᱜᱮᱛᱚ ᱵᱚᱱ ᱢᱟᱹᱱᱢᱤ ᱠᱟᱱᱟ᱾ ᱥᱴᱤᱯᱷᱟᱱ ᱦᱚᱠ ᱦᱚᱸ ᱢᱟᱱᱣᱟ ᱠᱟᱱᱟᱭ, ᱟᱨ ᱥᱚᱵᱩᱡ ᱢᱩᱠᱷᱳᱯᱟᱫᱽᱫᱷᱟᱭ ᱦᱚᱸ ᱢᱟᱱᱣᱟ ᱠᱟᱱᱟᱭ, ᱟᱨ ᱤᱥᱞᱟᱢ ᱥᱤᱫᱫᱤᱠᱤ ᱡᱟᱦᱟᱸᱭ ᱜᱮ ᱦᱩᱭ ᱦᱚᱪᱚᱱ, ᱩᱱᱤ ᱦᱚᱸᱭ ᱢᱟᱱᱣᱟ ᱠᱟᱱᱟ᱾ ᱟᱨ ᱟᱵᱚ ᱢᱚᱦᱮᱱᱫᱨᱚ ᱥᱚᱨᱮᱱ ᱦᱚᱸ ᱢᱤᱫᱴᱟᱝ ᱢᱟᱱᱣᱟ ᱠᱟᱱᱟ᱾ ᱱᱩᱠᱩ ᱢᱟᱱᱣᱟ ᱛᱟᱞᱟᱨᱮ ᱛᱮᱦᱮᱧ ᱜᱚᱴᱟ ᱵᱤᱥᱥᱚ ᱨᱮ ᱞᱟᱹᱲᱦᱟᱹᱭ ᱪᱟᱞᱟᱜ ᱠᱟᱱᱟ᱾ ᱤᱧᱤᱧ ᱥᱚᱨᱮᱥᱟ, ᱟᱢᱮᱨᱤᱠᱟᱭ ᱞᱟᱹᱭᱫᱟ ᱤᱧᱤᱧ ᱥᱚᱨᱮᱥᱟ, ᱠᱷᱨᱤᱥᱴᱤᱭᱟᱱ ᱠᱚ ᱢᱮᱢᱮᱱ ᱠᱟᱱᱟ ᱟᱞᱮ ᱞᱮ ᱥᱚᱨᱮᱥᱟ, ᱜᱚᱴᱟ ᱫᱷᱟᱹᱨᱛᱤ ᱨᱮ ᱟᱞᱮ ᱨᱮᱱ ᱦᱚᱲ ᱜᱮ ᱵᱮᱥᱤᱭᱟ᱾ ᱠᱷᱨᱤᱥᱴᱤᱭᱟᱱ ᱠᱚ ᱢᱮᱢᱮᱱ ᱠᱟᱱᱟ ᱵᱟᱝ, ᱟᱞᱮ ᱞᱮ ᱵᱟᱹᱲᱛᱤᱭᱟ, ᱜᱚᱴᱟ ᱫᱷᱟᱹᱨᱛᱤ ᱨᱮ ᱥᱟᱨᱤᱭᱟ ᱟᱹᱭᱤᱱ ᱜᱮ ᱪᱟᱞᱟᱜᱼᱟ᱾ ᱟᱨ ᱵᱷᱟᱨᱚᱛ ᱫᱤᱥᱚᱢ ᱨᱮ ᱦᱤᱱᱫᱩ ᱠᱚᱠᱚ ᱢᱮᱢᱮᱱ ᱠᱟᱱᱟ ᱵᱟᱝ, ᱟᱞᱮ ᱞᱮ ᱥᱚᱨᱮᱥᱟ᱾ ᱜᱚᱴᱟ ᱫᱷᱟᱹᱨᱛᱤ ᱨᱮᱱ ᱢᱟᱱᱣᱟ ᱠᱚ ᱟᱞᱮ ᱨᱩᱞᱥ ᱞᱮ ᱩᱫᱩᱜ ᱟᱠᱚ, ᱱᱚᱝᱠᱟ ᱛᱟᱲᱟᱢ ᱯᱮ, ᱱᱚᱝᱠᱟ ᱵᱚᱸᱜᱟᱭ ᱯᱮ, ᱱᱚᱝᱠᱟ ᱱᱮᱭ ᱱᱮᱢᱟᱪᱟᱨ ᱡᱚᱝ ᱯᱮ᱾ ᱡᱷᱚᱛᱚ ᱡᱟᱹᱛᱤ ᱜᱳᱥᱴᱤ ᱠᱚ ᱞᱟᱹᱭ ᱮᱫᱟ᱾ ᱚᱱᱟ ᱛᱟᱞᱟᱨᱮ ᱟᱵᱚ ᱞᱮᱴᱮᱵ ᱞᱮᱴᱮᱵ ᱱᱤᱛ ᱦᱚᱸ ᱢᱮᱱᱟᱜ ᱵᱚᱱ ᱜᱮᱭᱟ᱾ ᱱᱤᱛ ᱦᱚᱸ ᱵᱚᱱ ᱞᱟᱹᱞᱟᱹᱭ ᱠᱟᱱ ᱜᱮᱭᱟ᱾ ᱱᱤᱛ ᱦᱚᱸ ᱟᱨ ᱫᱩᱱᱤᱭᱟᱹ ᱨᱮᱱ ᱥᱟᱱᱟᱢ ᱦᱚᱲ ᱠᱚ ᱢᱚᱱᱮᱭᱟ ᱡᱮ ᱵᱟᱝ, ᱱᱩᱠᱩ ᱫᱚᱠᱚ ᱞᱟᱛᱟᱨ ᱜᱮᱭᱟ, ᱵᱟᱝ, ᱱᱩᱠᱩ ᱫᱚ ᱵᱟᱝ ᱠᱚ ᱵᱟᱰᱟᱭᱟ ᱠᱟᱱᱟ᱾ ᱢᱮᱱᱠᱷᱟᱱ ᱟᱠᱚ ᱪᱮᱫ ᱠᱚ ᱵᱟᱰᱟᱭᱟ? ᱤᱧ ᱫᱚ ᱱᱚᱣᱟ ᱵᱤᱛᱚᱨᱠᱤᱛᱚ ᱠᱟᱨᱚᱱ ᱠᱷᱟᱹᱛᱤᱨ ᱵᱟᱹᱧ ᱞᱟᱹᱭ ᱮᱫᱟ ᱡᱮ ᱩᱱᱠᱩᱧ ᱦᱩᱰᱤᱧ ᱠᱟᱠᱚ ᱠᱟᱱᱟ, ᱱᱚᱝᱠᱟ ᱵᱟᱝ ᱠᱟᱱᱟ᱾ ᱡᱩᱠᱛᱤᱵᱟᱫ ᱥᱟᱞᱟᱜ ᱜᱚᱴᱟ ᱫᱩᱱᱤᱭᱟᱹ ᱨᱮᱱ, ᱟᱢ ᱡᱩᱫᱤ ᱜᱚᱴᱟ ᱫᱩᱱᱤᱭᱟᱹ ᱨᱮᱱ ᱢᱟᱱᱣᱟ ᱠᱚᱣᱟᱜ ᱠᱟᱛᱷᱟᱢ ᱞᱟᱹᱞᱟᱹᱭ ᱠᱟᱱ ᱠᱷᱟᱱ, ᱪᱮᱫ ᱮᱢ ᱞᱟᱹᱞᱟᱹᱭ ᱠᱟᱱᱟ ᱚᱱᱟ ᱫᱚ ᱟᱸᱡᱚᱢ ᱞᱟᱜᱟᱣ ᱫᱚᱨᱠᱟᱨ᱾ ᱥᱟᱱᱛᱟᱲ ᱠᱚᱫᱚ ᱜᱚᱨᱚᱵ ᱠᱟᱛᱮ ᱠᱚ ᱞᱟᱹᱭ ᱮᱫᱟ, ᱟᱞᱮ ᱫᱚᱞᱮ ᱞᱟᱹᱭ ᱮᱫᱟ ᱥᱟᱨᱡᱚᱢ ᱠᱚ, ᱢᱟᱛᱠᱚᱢ ᱠᱚ, ᱜᱮᱞᱮ ᱠᱚ, ᱵᱮᱞᱮ ᱠᱚ, ᱵᱤᱨ ᱨᱮ ᱵᱩᱨᱩ ᱨᱮ ᱢᱤᱦᱩ ᱮᱸᱜᱟ ᱢᱮᱨᱚᱢ ᱮᱸᱜᱟ, ᱦᱚᱲᱮᱡ ᱟᱞᱚ ᱯᱟᱴᱮᱫ ᱟᱫᱚ᱾ ᱱᱚᱣᱟ ᱫᱚ ᱥᱟᱱᱛᱟᱲ ᱠᱚᱣᱟᱜ ᱵᱷᱤᱛᱛᱤ ᱠᱟᱱᱟ, ᱱᱚᱣᱟ ᱫᱚ ᱥᱚᱨᱮᱥ ᱵᱷᱤᱛᱛᱤ ᱠᱟᱱᱟ᱾ ᱟᱨ ᱟᱵᱚ ᱴᱷᱮᱱ ᱡᱷᱚᱛᱚ ᱜᱮ ᱢᱮᱱᱟᱜ ᱟᱱᱟᱝ, ᱢᱮᱱᱠᱷᱟᱱ ᱦᱩᱫᱤᱥ ᱫᱚᱨᱠᱟᱨ᱾ ᱦᱟᱯᱲᱟᱢ ᱠᱚᱠᱚ ᱫᱚᱦᱚ ᱦᱚᱴᱚ ᱟᱠᱟᱫ ᱵᱚᱱᱟ, ᱪᱮᱫ ᱠᱚ ᱫᱚᱦᱚ ᱦᱚᱴᱚ ᱟᱠᱟᱫ ᱵᱚᱱᱟ, ᱚᱱᱟ ᱫᱚ ᱞᱟᱲᱟ ᱠᱟᱛᱮ ᱧᱮᱞ ᱫᱚᱨᱠᱟᱨ᱾ ᱟᱵᱚ ᱵᱚᱱ ᱟᱸᱡᱚᱢ ᱠᱮᱫᱟ ᱢᱚᱬᱮ ᱠᱚ ᱛᱩᱨᱩᱭ ᱠᱚᱣᱟᱜ ᱠᱟᱛᱷᱟ᱾ ᱚᱠᱚᱭ ᱠᱟᱱᱟ ᱠᱚ ᱢᱚᱬᱮ ᱠᱚ ᱛᱩᱨᱩᱭ ᱠᱚ? ᱟᱨ ᱚᱠᱟ ᱠᱷᱚᱱᱟᱜ ᱠᱚ ᱥᱤᱨᱡᱟᱹᱣ ᱮᱱᱟ? ᱚᱠᱚᱭ ᱠᱟᱱᱟᱭ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱩ ᱚᱠᱚᱭ ᱠᱟᱱᱟ ᱠᱚ? ᱱᱚᱣᱟ ᱵᱟᱰᱟᱭ ᱫᱚᱨᱠᱟᱨ᱾ ᱱᱚᱣᱟᱢ ᱵᱟᱰᱟᱭ ᱞᱮᱠᱷᱟᱱ ᱟᱢ ᱫᱚ ᱡᱷᱚᱛᱚ ᱜᱮ ᱜᱚᱴᱟ ᱫᱷᱟᱹᱨᱛᱤ ᱨᱮᱱ ᱦᱚᱲ ᱥᱟᱢᱟᱝ ᱨᱮ ᱛᱟᱥᱤᱞ ᱠᱟᱛᱮ ᱦᱤᱢᱢᱚᱛ ᱥᱟᱞᱟᱜ ᱮᱢ ᱞᱟᱹᱭ ᱫᱟᱲᱮᱭᱟᱜᱼᱟ, ᱵᱟᱝ, ᱥᱚᱨᱮᱥ ᱨᱟᱭᱨᱤᱛ ᱟᱹᱱᱟᱹᱨᱤ ᱫᱚ ᱟᱞᱮ ᱯᱟᱞᱮ ᱞᱮ ᱡᱤᱭᱟᱹᱲ ᱫᱚᱦᱚ ᱟᱠᱟᱫᱟ᱾ ᱟᱵᱚ ᱡᱩᱫᱤ ᱛᱮᱦᱮᱧ ᱨᱮᱱ ᱵᱤᱜᱽᱜᱟᱱᱤ ᱠᱚᱠᱚ ᱢᱮᱢᱮᱱ ᱠᱟᱱᱟ, ᱱᱚᱣᱟ ᱫᱷᱟᱹᱨᱛᱤ ᱥᱤᱨᱡᱚᱱ ᱠᱟᱛᱮ ᱚᱠᱟ ᱞᱮᱠᱟ ᱠᱟᱛᱮ ᱥᱤᱨᱡᱚᱱ ᱮᱱᱟ? ᱫᱷᱟᱹᱨᱛᱤᱢ ᱴᱷᱟᱹᱣᱠᱟᱹᱭᱮᱭᱟ, ᱫᱷᱟᱹᱨᱛᱤᱢ ᱵᱟᱰᱟᱭᱮᱭᱟ, ᱛᱚᱵᱮ ᱛᱚ ᱫᱷᱟᱹᱨᱛᱤ ᱫᱚ 12 ᱢᱟᱥ ᱥᱮ ᱛᱩᱨᱩᱭ ᱠᱟᱞ ᱥᱮ 30 ᱫᱤᱱ ᱨᱮ ᱥᱮ 15 ᱫᱤᱱ ᱯᱚᱠᱠᱷᱚ ᱨᱮ ᱥᱮ 7 ᱫᱤᱱ ᱢᱟᱦᱟ ᱨᱮ ᱟᱢᱮᱢ ᱦᱤᱥᱟᱹᱵᱮᱭᱟ᱾ ᱱᱚᱣᱟ ᱫᱟᱲᱮ, ᱱᱚᱣᱟ ᱨᱮᱱᱟᱜ ᱥᱳᱨ, ᱱᱚᱣᱟ ᱨᱮᱱᱟᱜ ᱥᱳᱨᱥ, ᱱᱚᱣᱟ ᱨᱮᱱᱟᱜ ᱥᱩᱛᱨᱚ ᱚᱠᱟ ᱠᱷᱚᱱᱮᱢ ᱧᱟᱢ ᱠᱮᱫᱟ? ᱱᱚᱣᱟ ᱫᱚ ᱟᱹᱰᱤ ᱢᱟᱨᱟᱝ ᱠᱩᱠᱞᱤ ᱠᱟᱱᱟ᱾ ᱚᱠᱟ ᱠᱷᱚᱱ ᱵᱚᱱ ᱧᱟᱢ ᱠᱮᱫᱟ? ᱩᱱᱠᱩ ᱢᱚᱬᱮ ᱠᱚ ᱛᱩᱨᱩᱭ ᱠᱚ ᱴᱷᱮᱱ ᱠᱷᱚᱱᱟᱜ᱾ ᱟᱵᱚ ᱫᱚ ᱵᱮᱲᱟ ᱦᱟᱹᱥᱩᱨ ᱡᱟᱦᱟᱸ ᱵᱚ ᱞᱟᱹᱭ ᱠᱟᱱᱟ, ᱵᱮᱲᱟ ᱨᱟᱠᱟᱵ ᱡᱮᱢᱚᱱ ᱡᱟᱦᱟᱸ ᱵᱚ ᱞᱟᱹᱭ ᱠᱟᱱᱟ, ᱥᱤᱧ ᱟᱨ ᱧᱤᱫᱟᱹ ᱟᱵᱚ ᱵᱚ ᱧᱮᱧᱮᱞ ᱠᱟᱱᱟ, ᱞᱟᱹᱞᱟᱹᱭ ᱠᱟᱱᱟ ᱵᱚᱱ, ᱥᱤᱧ ᱟᱨ ᱧᱤᱫᱟᱹ ᱜᱮ ᱵᱟᱝ ᱵᱮᱱᱟᱣ ᱮᱱᱟ ᱪᱤᱠᱟᱹᱛᱮ? ᱟᱨ ᱵᱤᱜᱽᱜᱟᱱ ᱠᱚᱜᱮ ᱠᱚ ᱪᱮᱫ ᱠᱚ ᱞᱟᱹᱞᱟᱹᱭ ᱠᱟᱱᱟ? ᱱᱚᱣᱟ ᱡᱮ ᱱᱩᱱ ᱢᱟᱨᱟᱝ ᱢᱤᱫᱴᱟᱝ ᱫᱷᱟᱹᱨᱛᱤ ᱥᱤᱨᱡᱚᱱ ᱟᱠᱟᱱᱟ, ᱱᱚᱣᱟ ᱫᱚ ᱪᱮᱫ ᱠᱟᱱᱟ? ᱚᱱᱟ ᱟᱵᱚᱣᱟᱜ ᱡᱟᱦᱮᱨ ᱠᱷᱚᱸᱰ ᱨᱮ ᱡᱷᱚᱛᱚ ᱢᱮᱱᱟᱜᱼᱟ᱾ ᱟᱵᱚ ᱵᱚ ᱥᱮᱨᱮᱧᱟ, ᱚᱛ ᱯᱟᱛᱟᱞᱟ ᱥᱮᱨᱢᱟ ᱵᱟᱨᱟᱝ ᱵᱟᱨᱟᱝ, ᱱᱚᱣᱟ ᱠᱟᱛᱷᱟ ᱟᱵᱚ ᱵᱚ ᱥᱮᱨᱮᱧᱟ᱾ ᱟᱵᱚᱣᱟᱜ ᱥᱮᱨᱮᱧ ᱨᱮ ᱢᱮᱱᱟᱜᱼᱟ, ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ᱾ ᱟᱵᱚ ᱴᱷᱮᱱ ᱥᱮᱨᱮᱧ ᱢᱮᱱᱟᱜᱼᱟ, ᱢᱟᱜ ᱞᱤᱴᱟᱹ ᱢᱟᱜ ᱢᱮ, ᱟᱨ ᱤᱯᱤᱞ ᱫᱚᱠᱤᱱ ᱨᱟᱠᱟᱵ ᱮᱱᱟ ᱨᱮ᱾ ᱱᱚᱣᱟ ᱠᱚ ᱥᱮᱨᱮᱧ ᱨᱮᱱᱟᱜ ᱢᱟᱱᱮ ᱢᱮᱱᱟᱜᱼᱟ᱾ ᱱᱚᱣᱟ ᱠᱚ ᱥᱮᱨᱮᱧ ᱨᱮᱱᱟᱜ ᱢᱟᱱᱮ ᱡᱩᱫᱤ ᱵᱚᱱ ᱞᱟᱹᱭᱟ ᱥᱮ ᱵᱚᱱ ᱩᱨᱩᱢ ᱧᱟᱢᱟ, ᱟᱹᱭᱠᱟᱹᱣ ᱧᱟᱢᱟ, ᱛᱟᱦᱞᱮ ᱥᱟᱹᱨᱤᱜᱮ ᱱᱚᱣᱟ ᱯᱞᱟᱱᱮᱴ ᱨᱮ ᱥᱟᱱᱛᱟᱲ ᱫᱚ ᱨᱮᱭᱟᱨ ᱠᱷᱚᱱ rare, the rarest clan of planet ᱫᱚᱵᱚᱱ ᱯᱨᱚᱢᱟᱱ ᱩᱛᱟᱹᱨᱚᱜᱼᱟ᱾ ᱛᱮᱦᱮᱧ ᱟᱵᱚ ᱥᱟᱱᱛᱟᱲ ᱢᱤᱫ ᱠᱷᱚᱱᱟᱜ ᱥᱟᱱᱛᱟᱲ ᱨᱮᱱ ᱜᱩᱨᱩ ᱠᱚ ᱥᱮ ᱥᱟᱱᱛᱟᱲ ᱨᱮᱱ ᱢᱟᱹᱡᱷᱤ ᱵᱟᱵᱟ ᱠᱚ, ᱥᱟᱱᱛᱟᱲ ᱨᱮᱱ ᱴᱮᱞᱮᱱᱴᱮᱰ ᱦᱚᱲ ᱠᱚ, ᱥᱟᱱᱛᱟᱲ ᱨᱮᱱ ᱤᱱᱴᱮᱞᱮᱠᱪᱩᱭᱮᱞ ᱠᱚ, ᱥᱟᱱᱛᱟᱲ ᱨᱮᱱ MA BSc ᱯᱟᱥ ᱟᱠᱟᱫ ᱠᱚᱲᱟ ᱠᱩᱲᱤ ᱜᱤᱫᱽᱨᱟᱹ ᱠᱚ ᱡᱳᱨ ᱠᱟᱛᱮ ᱩᱱᱠᱩ ᱞᱟᱹᱭ ᱫᱟᱲᱮᱭᱟᱜᱼᱟ, ᱡᱩᱫᱤ ᱡᱩᱠᱛᱤᱵᱟᱫ ᱥᱟᱞᱟᱜ ᱵᱤᱥᱥᱚᱵᱟᱥᱤ ᱣᱟᱨᱞᱰ ᱞᱮᱵᱮᱞ ᱨᱮ ᱟᱵᱚᱱᱟᱜ ᱥᱟᱱᱛᱟᱞᱤ ᱠᱟᱞᱪᱟᱨ ᱦᱮᱨᱤᱴᱮᱡᱽ ᱯᱟᱥᱱᱟᱣ᱾ ᱩᱱᱠᱩ ᱦᱚᱸ ᱫᱷᱟᱹᱨᱛᱤ ᱥᱤᱨᱡᱚᱱ ᱫᱚᱠᱚ ᱯᱟᱲᱦᱟᱣ ᱮᱫᱟ᱾ ᱛᱮᱦᱮᱧ ᱠᱚᱞᱮᱡᱽ ᱤᱭᱩᱱᱤᱵᱷᱟᱨᱥᱤᱴᱤ ᱨᱮᱱ ᱦᱚᱲ, ᱱᱟᱥᱟ ᱜᱚᱵᱮᱥᱚᱱᱟ ᱠᱮᱱᱫᱨᱚ ᱨᱮᱱ ᱦᱚᱲ, ᱩᱱᱠᱩ ᱠᱚ ᱞᱟᱹᱭᱟ, "ᱵᱟᱝ, ᱟᱯᱮ ᱫᱚ ᱵᱟᱞᱮ ᱵᱟᱛᱟᱣᱟ᱾" ᱪᱮᱫᱟᱜ ᱞᱮ ᱵᱟᱛᱟᱣᱟ? ᱟᱯᱮ ᱯᱮ ᱞᱟᱹᱭ ᱮᱫᱟ ᱢᱟᱜ ᱢᱩᱞᱩᱜ ᱨᱮᱱᱟᱜ ᱠᱟᱛᱷᱟ, ᱥᱮ ᱟᱯᱮ ᱫᱷᱟᱹᱨᱛᱤ ᱟᱹᱪᱩᱨ ᱨᱮᱱᱟᱜ ᱠᱟᱛᱷᱟ, ᱚᱠᱟ ᱠᱷᱚᱱᱟᱜ ᱯᱮ ᱟᱭᱰᱤᱭᱟ ᱧᱟᱢ ᱠᱮᱫᱟ? ᱚᱠᱟ ᱠᱷᱚᱱᱟᱜ? ᱚᱱᱟ ᱞᱟᱹᱭ ᱞᱟᱜᱟᱣ ᱯᱮᱭᱟ, ᱛᱚᱵᱮ ᱠᱚ ᱯᱟᱹᱛᱭᱟᱹᱜᱼᱟ, ᱟᱨ ᱵᱟᱝᱠᱷᱟᱱ ᱩᱱᱠᱩ ᱫᱚ ᱵᱟᱝ ᱠᱚ ᱯᱟᱹᱛᱭᱟᱹᱜᱼᱟ᱾ ᱪᱮᱫᱟᱜ ᱟᱢ ᱠᱚ ᱥᱚᱨᱮᱥ ᱢᱮᱭᱟ? ᱟᱢ ᱡᱮ ᱱᱚᱣᱟ ᱫᱷᱟᱹᱨᱛᱤ ᱨᱮᱱ ᱥᱚᱨᱮᱥ ᱢᱤᱫᱴᱟᱝ ᱡᱟᱹᱛ ᱠᱟᱱᱟᱢ, ᱪᱮᱫᱟᱜ ᱠᱚ ᱵᱟᱛᱟᱣᱟ? ᱚᱱᱟ ᱵᱟᱛᱟᱣ ᱞᱟᱹᱜᱤᱫ ᱟᱢ ᱡᱩᱠᱛᱤᱵᱟᱫ ᱠᱷᱟᱲᱟᱭ ᱫᱚᱨᱠᱟᱨ ᱛᱟᱢ, ᱵᱤᱜᱽᱜᱟᱱ ᱵᱷᱤᱛᱛᱤᱠ ᱡᱩᱠᱛᱤᱵᱟᱫ ᱠᱷᱟᱲᱟᱭ ᱫᱚᱨᱠᱟᱨ ᱛᱟᱢ᱾ ᱥᱟᱱᱟᱢ ᱜᱮᱵᱚᱱ ᱵᱟᱲᱟᱭᱟ, ᱚᱱᱟ ᱡᱟᱦᱮᱨ ᱵᱩᱴᱟᱹ ᱨᱮ ᱡᱟᱦᱟᱸ ᱵᱟᱠᱷᱮᱲ ᱤᱧᱤᱧ ᱞᱟᱹᱭ ᱠᱮᱫᱟ, ᱚᱸᱰᱮ ᱡᱟᱦᱟᱸ ᱠᱷᱚᱲ ᱵᱚᱱ ᱵᱮᱱᱟᱣᱮᱫ ᱫᱚ, ᱚᱱᱟ ᱠᱷᱚᱲ ᱫᱚ, ᱚᱱᱟ ᱡᱟᱦᱟᱸ ᱠᱷᱚᱲ ᱠᱟᱱᱟ, ᱚᱱᱟ ᱫᱚ ᱪᱮᱫ ᱨᱮᱱᱟᱜ ᱥᱤᱢᱵᱚᱞ ᱠᱟᱱᱟ? ᱚᱱᱟ ᱫᱚ ᱯᱩᱨᱟᱹ ᱥᱳᱨᱚ ᱡᱚᱜᱚᱛ ᱨᱮᱱᱟᱜ ᱢᱤᱫᱴᱟᱝ ᱥᱤᱢᱵᱚᱞ ᱠᱟᱱᱟ᱾ ᱱᱚᱜᱼᱚ ᱱᱟ ᱵᱟᱠᱷᱮᱲ ᱡᱟᱦᱟᱸ ᱠᱟᱱᱟ, ᱡᱮ ᱱᱩᱠᱩ ᱥᱟᱱᱛᱟᱲ ᱠᱚ ᱠᱷᱟᱹᱞᱤ ᱢᱤᱫᱴᱟᱝ ᱢᱟᱱᱣᱟ ᱞᱟᱹᱜᱤᱫ ᱫᱚ ᱵᱟᱝ, ᱠᱷᱟᱹᱞᱤ ᱯᱨᱤᱛᱷᱤᱵᱤ ᱞᱟᱹᱜᱤᱫ ᱫᱚ ᱵᱟᱝ, ᱠᱷᱟᱹᱞᱤ ᱫᱷᱤᱨᱤ ᱫᱟᱨᱮ ᱤᱯᱤᱞ ᱮᱸᱜᱮᱞ ᱞᱟᱹᱜᱤᱫ ᱫᱚ ᱵᱟᱝ, ᱜᱟᱹᱭ ᱢᱤᱦᱩ ᱥᱤᱢ ᱥᱩᱠᱨᱤ ᱪᱮᱬᱮ ᱪᱩᱯᱲᱤ ᱠᱷᱟᱹᱞᱤ ᱱᱩᱠᱩ ᱥᱩᱢᱩᱝ ᱫᱚ ᱵᱟᱝ ᱞᱟᱹᱜᱤᱫ, ᱫᱟᱜ ᱫᱟᱨᱦᱟ ᱫᱚᱨᱭᱟ ᱫᱷᱤᱨᱤ ᱦᱟᱥᱟ ᱵᱤᱨ ᱵᱩᱨᱩ ᱡᱷᱚᱛᱚ ᱞᱟᱹᱜᱤᱫ ᱠᱚ ᱵᱚᱸᱜᱟᱭᱮᱫᱟ᱾ ᱟᱨ ᱴᱳᱴᱟᱞ ᱥᱳᱨᱚ ᱡᱚᱜᱚᱛ ᱞᱟᱹᱜᱤᱫ ᱠᱚ ᱵᱚᱸᱜᱟᱭᱮᱫᱟ᱾ ᱡᱟᱦᱟᱸ ᱥᱤᱥᱤᱨ ᱡᱟᱹᱣᱤᱡᱟᱜ ᱡᱟᱦᱟᱸ ᱥᱤᱨᱡᱚᱱ ᱠᱟᱱᱟ, ᱚᱱᱟ ᱡᱷᱚᱛᱚ ᱥᱤᱨᱡᱚᱱ ᱞᱟᱹᱜᱤᱫ ᱠᱚ ᱵᱚᱸᱜᱟᱭᱮᱫᱟ᱾ ᱚᱱᱟ ᱥᱤᱨᱡᱚᱱ ᱨᱮᱱᱟᱜ ᱡᱩᱫᱤᱢ ᱜᱚᱴᱟᱢ ᱵᱚᱸᱜᱟ ᱵᱩᱨᱩᱭ ᱠᱷᱟᱱ, ᱪᱤᱠᱟᱹᱛᱮᱢ ᱵᱚᱸᱜᱟ ᱵᱩᱨᱩᱭᱟ? ᱪᱤᱠᱟᱹ ᱛᱮᱜᱮᱢ ᱟᱢ ᱱᱚᱰᱮᱢ ᱵᱚᱸᱜᱟᱭᱟ, ᱦᱟᱹᱱᱤ ᱫᱚ ᱚᱱᱟ ᱵᱚᱸᱜᱟ ᱨᱮᱱᱟᱜ ᱢᱚᱨᱢᱚ ᱪᱤᱠᱟᱹᱭ ᱵᱩᱡᱟ, ᱪᱤᱠᱟᱹᱭ ᱧᱟᱢᱟ? ᱚᱱᱟ ᱨᱮᱱᱟᱜ ᱥᱤᱢᱵᱚᱞᱤᱠ, ᱚᱱᱟ ᱨᱮᱱᱟᱜ ᱥᱤᱢᱵᱚᱞᱤᱠ ᱜᱮ ᱚᱱᱟ ᱡᱟᱦᱮᱨ ᱨᱮᱱᱟᱜ ᱠᱷᱚᱲ ᱫᱚ ᱠᱟᱱᱟ᱾ ᱟᱵᱚᱨᱮᱱ ᱠᱚᱲᱟ ᱠᱩᱲᱤ ᱜᱤᱫᱽᱨᱟᱹ ᱯᱟᱲᱦᱟᱣ ᱠᱟᱫᱟ ᱠᱚ, ᱥᱠᱩᱞ ᱠᱚᱞᱮᱡᱽ ᱨᱮ ᱡᱟᱦᱟᱸᱭ ᱠᱚ ᱯᱟᱲᱦᱟᱜᱼᱟ, ᱢᱚᱦᱟᱥᱩᱱᱱᱚ ᱵᱚᱞᱮ ᱢᱤᱫᱴᱟᱝ ᱠᱟᱛᱷᱟ, ᱵᱤᱜᱽ ᱡᱤᱨᱳ ᱵᱚᱞᱮ ᱢᱤᱫᱴᱟᱝ ᱠᱟᱛᱷᱟ᱾ ᱚᱱᱟ ᱵᱤᱜᱽ ᱡᱤᱨᱳ ᱫᱚ ᱪᱮᱫ ᱮ ᱞᱟᱹᱭ ᱮᱫᱟ? ᱞᱤᱢᱤᱴᱞᱮᱥ ᱤᱱᱯᱷᱤᱱᱤᱴᱤ᱾ ᱡᱮ ᱱᱚᱜᱼᱚᱭ ᱟᱵᱚ ᱡᱟᱦᱟᱸ ᱫᱷᱟᱹᱨᱛᱤ ᱵᱚᱱ ᱧᱮᱞ ᱮᱫᱟ, ᱱᱚᱣᱟ ᱫᱚ ᱜᱩᱞᱟᱹᱴ ᱢᱤᱫᱴᱟᱝ ᱚᱯᱚᱨᱤᱠ ᱠᱩᱠᱢᱩ ᱛᱮ ᱵᱟᱝ ᱧᱟᱢᱚᱜ ᱞᱮᱠᱟᱱ ᱢᱤᱫᱴᱟᱝ ᱜᱩᱞᱟᱹᱴ ᱢᱤᱫᱴᱟᱝ ᱮᱨᱤᱭᱟ ᱨᱮ, ᱚᱵᱷᱤᱜᱚᱛᱚ ᱜᱳᱞᱳᱠ ᱢᱤᱫᱴᱟᱝ ᱮᱨᱤᱭᱟ ᱵᱷᱤᱛᱨᱤ ᱨᱮ ᱚᱱᱟ ᱢᱮᱱᱟᱜᱼᱟ, ᱜᱚᱴᱟ ᱥᱳᱨᱚ ᱡᱚᱜᱚᱛ᱾ ᱟᱫᱚ ᱟᱵᱚ ᱫᱚ ᱱᱩᱱ ᱫᱤᱱ ᱵᱚᱱ ᱵᱚᱸᱜᱟ ᱵᱩᱨᱩ ᱟᱹᱜᱩ ᱟᱠᱟᱫᱟ, ᱦᱟᱯᱲᱟᱢ ᱠᱚᱠᱚ ᱢᱮᱱ ᱠᱟᱜ ᱵᱚᱱᱟ, ᱚᱱᱟ ᱟᱵᱚ ᱵᱚᱱ ᱢᱟᱱᱟᱣ ᱵᱟᱛᱟᱣ ᱟᱹᱜᱩ ᱟᱠᱟᱫᱟ᱾ ᱛᱮᱦᱮᱧ ᱟᱵᱚ ᱨᱮᱱ ᱥᱠᱩᱞ ᱠᱚᱞᱮᱡᱽ ᱨᱮᱱ, ᱤᱭᱩᱱᱤᱵᱷᱟᱨᱥᱤᱴᱤ ᱨᱮᱱ ᱠᱚᱲᱟ ᱠᱩᱲᱤ ᱜᱤᱫᱽᱨᱟᱹ ᱫᱚᱠᱚ ᱞᱟᱹᱭᱟ, ᱦᱟᱲᱟᱢᱵᱟ ᱥᱮ ᱵᱟᱵᱟ ᱥᱮ ᱜᱚᱲᱚᱢ ᱦᱟᱲᱟᱢ ᱥᱮ ᱢᱟᱨᱟᱝᱵᱟ ᱥᱮ ᱦᱩᱰᱤᱧ ᱵᱟ, ᱱᱚᱜᱼᱚ ᱱᱟ ᱡᱮ, ᱥᱮ ᱱᱟᱭᱠᱮ ᱵᱟᱵᱟ, ᱱᱚᱣᱟ ᱠᱷᱚᱲ ᱫᱚ ᱤᱧᱤᱧ ᱧᱟᱢ ᱮᱫᱟ ᱤᱭᱩᱱᱤᱵᱷᱟᱨᱥᱤᱴᱤ ᱨᱮ, ᱤᱧᱤᱧ ᱧᱟᱢ ᱮᱫᱟ ᱥᱠᱩᱞ ᱠᱚᱞᱮᱡᱽ ᱨᱮ, ᱚᱱᱟ ᱫᱚ ᱵᱟᱝᱢᱟ ᱵᱤᱜᱽ ᱡᱤᱨᱳ ᱥᱮ ᱢᱚᱦᱟᱥᱩᱱᱱᱚ ᱠᱚ ᱢᱮᱛᱟᱜ ᱠᱟᱱᱟ᱾ ᱟᱵᱚ ᱵᱚᱱ ᱟᱸᱡᱚᱢ ᱟᱠᱟᱫᱟ ᱡᱮ ᱠᱚ ᱞᱟᱹᱭᱟ ᱡᱮ ᱢᱚᱦᱟᱠᱟᱥᱮ ᱵᱟᱝᱢᱟ ᱢᱩᱱᱤ ᱨᱤᱥᱤ ᱢᱚᱦᱟ ᱪᱮᱛᱟᱱ ᱥᱮᱫ ᱠᱚᱭᱚᱜ ᱠᱟᱛᱮ, ᱢᱚᱦᱟᱠᱟᱥᱮᱨ ᱫᱤᱠᱮ, ᱟᱠᱟᱥᱮᱨ ᱫᱤᱠᱮ ᱛᱟᱠᱤᱭᱮ ᱥᱩᱱᱱᱚ ᱟᱵᱤᱥᱠᱟᱨ ᱠᱚᱨᱞᱚ᱾ ᱟᱵᱚ ᱵᱚᱱ ᱵᱟᱲᱟᱭᱟ ᱯᱮ ᱴᱤᱠᱟᱹᱜ ᱥᱤᱸᱫᱩᱨ ᱛᱮ, ᱱᱟᱭᱠᱮ ᱵᱟᱵᱟ ᱡᱟᱦᱟᱸ ᱥᱤᱸᱫᱩᱨ ᱫᱟᱲᱮ ᱛᱮ ᱥᱚᱨᱜᱚ ᱢᱚᱧᱪᱚ ᱢᱤᱫ ᱠᱟᱜ ᱨᱮᱱᱟᱜ ᱡᱟᱦᱟᱸ ᱫᱟᱲᱮ ᱢᱮᱱᱟᱜᱼᱟ, ᱚᱱᱟ ᱯᱮ ᱴᱤᱠᱟᱹᱜ ᱥᱤᱸᱫᱩᱨ ᱚᱱᱟ ᱠᱷᱚᱲ ᱛᱟᱞᱟᱨᱮ ᱴᱤᱰᱟᱹᱜ ᱛᱮ ᱜᱚᱴᱟ ᱞᱤᱢᱤᱴᱞᱮᱥ ᱤᱱᱯᱷᱤᱱᱤᱴᱤ ᱥᱮ ᱠᱩᱠᱢᱩ ᱛᱮ ᱵᱟᱝ ᱧᱟᱢᱚᱜ ᱮᱨᱤᱭᱟ ᱨᱮᱱᱟᱜ ᱮ ᱵᱚᱸᱜᱟ ᱵᱩᱨᱩᱭᱟ ᱚᱸᱰᱮ᱾ ᱛᱮᱦᱮᱧ ᱡᱟᱦᱮᱨ ᱠᱷᱚᱲ ᱨᱮᱱᱟᱜ ᱱᱩᱱ ᱢᱟᱨᱟᱝ ᱢᱤᱫᱴᱟᱝ ᱛᱚᱛᱛᱚ ᱛᱮᱦᱮᱧ ᱜᱚᱴᱟ ᱵᱤᱥᱥᱚ ᱨᱮ ᱪᱚᱨᱪᱟ ᱪᱟᱞᱟᱜ ᱠᱟᱱᱟ, ᱢᱮᱱᱠᱷᱟᱱ ᱢᱩᱞ ᱥᱩᱛᱨᱚᱯᱟᱛ ᱚᱠᱟ ᱠᱷᱚᱱᱟᱜ ᱩᱱᱠᱩ ᱚᱱᱟ ᱠᱚ ᱧᱟᱢ ᱠᱮᱫᱟ? ᱛᱮᱦᱮᱧ ᱟᱵᱚ ᱵᱚᱱ ᱧᱟᱢ ᱮᱫᱟ, ᱵᱟᱰᱟᱭ ᱮᱫᱟ ᱡᱮ ᱵᱷᱟᱨᱚᱛ ᱫᱤᱥᱚᱢ ᱨᱮ ᱡᱤᱨᱳ ᱟᱵᱤᱥᱠᱟᱨ ᱠᱟᱱᱟ ᱟᱨᱡᱚᱵᱷᱚᱴᱴᱚ ᱛᱷᱮᱠᱮ ᱥᱮ ᱪᱮᱫ ᱟᱹᱰᱤ ᱟᱢᱫᱟ ᱡᱳᱛᱤᱨᱵᱤᱜᱽᱜᱟᱱᱤ ᱠᱚᱠᱚ ᱩᱰᱩᱝ ᱮᱱᱟ ᱵᱟᱝᱢᱟ᱾ ᱢᱮᱱᱠᱷᱟᱱ ᱟᱵᱚ ᱪᱮᱫ, ᱟᱵᱚᱨᱮᱱ ᱜᱤᱫᱽᱨᱟᱹ ᱠᱤ ᱚᱱᱟ ᱵᱷᱩᱜᱳᱞ ᱵᱚᱱ ᱯᱟᱲᱦᱟᱣ ᱠᱟᱛᱮ ᱡᱟᱦᱮᱨ ᱨᱮ ᱠᱷᱚᱲ ᱠᱚ ᱵᱮᱱᱟᱣ ᱞᱮᱫ ᱛᱟᱦᱮᱱᱟ? ᱚᱱᱟ ᱯᱟᱲᱦᱟᱣ ᱠᱟᱛᱮ ᱜᱮ ᱟᱵᱚᱨᱮᱱ ᱦᱚᱲ ᱥᱮ ᱟᱵᱚᱨᱮᱱ ᱦᱟᱯᱲᱟᱢ ᱠᱚ ᱞᱮᱯᱮᱡ ᱛᱮᱨᱮᱞ ᱠᱷᱚᱫᱮ ᱠᱟᱨᱠᱚᱢ ᱮᱲᱮ ᱟᱛᱱᱟᱜ ᱱᱚᱣᱟ ᱠᱚ ᱛᱟᱲᱟᱢ ᱞᱮᱫ ᱛᱟᱦᱮᱸᱫ? ᱵᱟᱝ, ᱱᱚᱣᱟ ᱜᱮ ᱢᱟᱨᱮᱭᱟᱜ᱾ ᱟᱵᱚ ᱥᱮᱫ ᱠᱚᱭᱚᱜ ᱫᱚᱨᱠᱟᱨ᱾ ᱛᱮᱦᱮᱧ ᱡᱩᱫᱤ ᱱᱚᱝᱠᱟ ᱵᱚ ᱞᱟᱹᱭᱟ ᱡᱮ ᱟᱵᱚᱣᱟᱜ ᱪᱮᱫ ᱜᱮ ᱵᱟᱹᱱᱩᱜ ᱛᱟᱵᱚᱱᱟ, ᱦᱟᱱᱠᱩ ᱧᱮᱞ ᱯᱮ ᱡᱷᱚᱛᱚ ᱡᱟᱹᱛᱤ ᱪᱟᱸᱫᱳ ᱴᱷᱮᱱ ᱠᱚ ᱪᱟᱞᱟᱣ ᱮᱱᱟ, ᱦᱟᱱᱠᱩ ᱧᱮᱞ ᱯᱮ ᱡᱷᱚᱛᱚ ᱡᱟᱹᱛᱤ ᱱᱩᱱᱟᱹᱜ ᱠᱚ ᱰᱮᱵᱷᱞᱚᱯ ᱠᱮᱫᱟ, ᱱᱩᱱᱟᱹᱜ ᱠᱚ ᱩᱱᱱᱚᱛᱤ ᱠᱮᱫᱟ, ᱪᱮᱫ ᱵᱟᱵᱟ ᱠᱚ ᱩᱱᱱᱚᱛᱤ ᱠᱮᱫᱟ? ᱢᱟ ᱚᱠᱟ ᱠᱷᱚᱱᱟᱜ, ᱚᱠᱟ ᱥᱩᱛᱨᱚ ᱛᱮ, ᱚᱠᱟ ᱫᱩᱲᱤ ᱛᱮ, ᱚᱠᱟ ᱫᱟᱲᱮ ᱛᱮ ᱩᱱᱠᱩ ᱛᱮᱦᱮᱧ ᱚᱱᱟ ᱰᱮᱵᱷᱞᱚᱯᱢᱮᱱᱴ ᱠᱚᱠᱚ ᱠᱚᱨᱟᱣ ᱮᱫᱟ? ᱡᱷᱚᱛᱚ ᱜᱮ ᱟᱵᱚ ᱴᱷᱮᱱᱟᱜ ᱠᱟᱱᱟ᱾ ᱢᱟ ᱧᱮᱞ ᱯᱮ, ᱟᱵᱚ ᱡᱟᱦᱟᱸ ᱞᱮᱠᱟ ᱵᱚᱱ ᱦᱤᱥᱟᱹᱵᱟ, ᱟᱵᱚ ᱴᱷᱮᱱ ᱡᱟᱦᱟᱸ ᱛᱩᱨᱩᱭ ᱠᱚ ᱢᱮᱱᱟᱜ ᱠᱚᱣᱟ ᱟᱨ ᱢᱚᱬᱮ ᱠᱚ ᱢᱮᱱᱟᱜ ᱠᱚᱣᱟ, ᱢᱚᱬᱮ ᱠᱚᱫᱚ ᱢᱮᱫ ᱥᱟᱢᱟᱝ ᱨᱮ ᱟᱢᱮᱢ ᱧᱮᱧᱮᱞ ᱠᱟᱱᱟ, ᱤᱧ ᱧᱮᱧᱮᱞ ᱠᱟᱱᱟ, ᱤᱧ ᱨᱚᱲ ᱠᱟᱱᱟ, ᱤᱧ ᱟᱸᱡᱚᱢ ᱮᱫᱟ, ᱤᱧ ᱟᱹᱭᱠᱟᱹᱣ ᱮᱫᱟ᱾ ᱱᱩᱠᱩ ᱫᱚᱠᱚ ᱢᱚᱬᱮ ᱠᱚ ᱠᱟᱱᱟ᱾ ᱟᱨ ᱤᱧᱟᱹᱜ ᱵᱟᱝ ᱧᱮᱞ ᱠᱟᱛᱮ ᱡᱟᱦᱟᱸᱧ ᱞᱟᱹᱞᱟᱹᱭ ᱠᱟᱱ ᱫᱚ, ᱢᱮᱱᱫᱚ ᱥᱤᱠᱥ ᱥᱮᱱᱥᱮᱥ ᱵᱚᱞᱮ ᱢᱤᱫᱴᱟᱝ ᱢᱮᱱᱟᱜ ᱠᱚᱣᱟ, ᱱᱩᱠᱩ ᱛᱩᱨᱩᱭ ᱠᱚ ᱡᱟᱦᱟᱸ ᱵᱚᱱ ᱞᱟᱹᱭᱮᱫ ᱠᱚᱣᱟ, ᱱᱚᱣᱟ ᱠᱟᱛᱷᱟ ᱨᱮ ᱢᱟᱱᱮ ᱢᱮᱱᱟᱜᱼᱟ᱾ ᱟᱨ ᱢᱚᱬᱮ ᱠᱚ ᱛᱩᱨᱩᱭ ᱠᱚᱫᱚ ᱤᱧ ᱦᱟᱯᱲᱟᱢ ᱠᱚᱠᱚ ᱫᱚᱦᱚ ᱠᱟᱣᱫᱤᱧᱟ ᱛᱚ᱾ ᱢᱚᱬᱮ ᱠᱚ ᱛᱩᱨᱩᱭ ᱠᱚ ᱢᱟᱱᱮ ᱤᱧ ᱡᱮ ᱵᱟᱝᱞᱟ ᱛᱮ ᱡᱟᱦᱟᱸᱧ ᱯᱟᱲᱦᱟᱜ ᱠᱟᱱᱟ, ᱡᱮ ᱯᱚᱧᱪᱚ ᱤᱱᱫᱨᱤᱭᱚ ᱥᱩᱢᱩᱝ ᱫᱚ ᱵᱟᱝ ᱠᱟᱱᱟ, ᱯᱚᱧᱪᱚ ᱵᱷᱳᱣᱛᱤᱠ ᱩᱯᱟᱫᱟᱱ ᱥᱩᱢᱩᱝ ᱫᱚ ᱵᱟᱝ ᱠᱟᱱᱟ᱾ ᱤᱧ ᱫᱩᱧ ᱵᱟᱲᱟᱭᱟ ᱢᱚᱬᱮ ᱜᱚᱴᱟᱝ ᱩᱯᱟᱫᱟᱱ ᱛᱮ, ᱤᱧ ᱨᱮᱱ ᱦᱟᱯᱲᱟᱢ ᱠᱚᱠᱚ ᱞᱟᱹᱭ ᱦᱚᱴᱚ ᱠᱟᱣᱫᱤᱧᱟ, ᱢᱚᱬᱮ ᱜᱚᱴᱟᱝ ᱩᱯᱟᱫᱟᱱ ᱛᱮ ᱛᱮᱦᱮᱧ ᱢᱟᱹᱱᱢᱤ ᱦᱚᱲᱢᱚ ᱛᱮᱭᱟᱨ ᱢᱮᱱᱟᱜᱼᱟ᱾ ᱤᱧᱤᱧ ᱵᱟᱲᱟᱭᱟ ᱛᱮᱦᱮᱧ ᱢᱚᱬᱮ ᱠᱚ ᱛᱩᱨᱩᱭ ᱠᱚᱫᱚ ᱟᱞᱮ ᱡᱟᱦᱮᱨ ᱜᱟᱲ ᱞᱮ ᱵᱚᱸᱜᱟ ᱟᱠᱚᱣᱟ᱾ ᱩᱱᱠᱩ ᱢᱚᱬᱮ ᱠᱚ ᱤᱧᱤᱧ ᱵᱟᱲᱟᱭ ᱠᱮᱫᱟ, ᱛᱩᱨᱩᱭ ᱠᱚᱫᱚ ᱠᱚ ᱚᱠᱚᱭ ᱠᱟᱱᱟ᱾ ᱡᱟᱦᱟᱸ ᱠᱟᱛᱷᱟ ᱢᱚᱬᱮ ᱠᱚ ᱴᱷᱮᱱ ᱞᱟᱹᱭ ᱵᱟᱝ ᱜᱟᱱᱚᱜᱼᱟ, ᱚᱱᱟ ᱠᱟᱛᱷᱟ ᱛᱩᱨᱩᱭ ᱠᱚ ᱴᱷᱮᱱ ᱞᱟᱹᱭ ᱜᱟᱱᱚᱜᱼᱟ᱾ ᱛᱩᱨᱩᱭ ᱠᱚᱣᱟᱜ ᱫᱚ ᱱᱩᱱᱟᱹᱜ ᱫᱟᱲᱮ ᱢᱮᱱᱟᱜᱼᱟ ᱡᱮ ᱩᱱᱠᱩ ᱛᱩᱨᱩᱭ ᱠᱚ ᱟᱢ ᱚᱱᱩᱵᱷᱩᱛᱤ ᱛᱮ ᱧᱟᱢ ᱦᱚᱪᱚ ᱫᱟᱲᱮᱭᱟᱢᱟᱭ᱾ ᱛᱚ ᱟᱵᱚ ᱡᱩᱫᱤ ᱟᱵᱚᱱᱟᱜ ᱞᱟᱠᱪᱟᱨ ᱵᱚ ᱯᱟᱸᱡᱟᱭᱟ, ᱦᱟᱯᱲᱟᱢ ᱠᱚ ᱡᱟᱦᱟᱸ ᱠᱚ ᱫᱚᱦᱚ ᱦᱚᱴᱚ ᱟᱠᱟᱫ ᱵᱚᱱᱟ, ᱚᱱᱟ ᱵᱚᱱ ᱵᱤᱥᱞᱮᱥᱚᱱᱟ, ᱚᱸᱰᱮ ᱠᱷᱚᱱ ᱟᱵᱚ ᱛᱟᱲᱟᱢ ᱰᱟᱦᱟᱨ ᱵᱚ ᱧᱟᱢᱟ᱾ ᱟᱵᱚ ᱠᱳᱱᱳ ᱵᱚᱛᱚᱨ ᱨᱮᱱᱟᱜ ᱠᱟᱛᱷᱟ ᱵᱟᱹᱱᱩᱜᱼᱟ, ᱢᱚᱱ ᱫᱩᱠ ᱨᱮᱱᱟᱜ ᱠᱳᱱᱳ ᱠᱟᱛᱷᱟ ᱵᱟᱹᱱᱩᱜᱼᱟ᱾ Rare, the rarest clan of the planet ᱟᱵᱚ ᱠᱟᱱᱟ ᱵᱚᱱ ᱡᱩᱫᱤ, ᱛᱟᱦᱞᱮ ᱟᱵᱚ ᱫᱚ, ᱟᱵᱚ ᱵᱚᱱ ᱥᱚᱨᱮᱥᱟ᱾ ᱱᱚᱣᱟ ᱫᱚ ᱢᱤᱫ ᱫᱤᱱ ᱵᱟᱝ ᱢᱤᱫ ᱫᱤᱱ ᱜᱚᱴᱟ ᱫᱩᱱᱤᱭᱟᱹ ᱨᱮ ᱯᱨᱚᱢᱟᱱᱚᱜ ᱜᱮᱭᱟ᱾ ᱱᱚᱣᱟ ᱫᱚ ᱥᱟᱱᱛᱟᱲ ᱜᱮ ᱯᱨᱚᱢᱟᱱ ᱞᱟᱜᱟᱣ ᱠᱚᱣᱟ, ᱮᱴᱟᱜ ᱠᱚᱫᱚ ᱚᱠᱚᱭ ᱦᱚᱸ ᱵᱟᱠᱚ ᱞᱟᱜᱟᱣᱟ᱾ ᱛᱚ ᱱᱚᱣᱟ ᱦᱩᱭᱩᱜ ᱠᱟᱱᱟ ᱟᱵᱚᱱᱟᱜ ᱠᱟᱛᱷᱟ᱾ ᱟᱵᱚ ᱫᱚ ᱟᱵᱚ ᱥᱮᱫ ᱥᱮ ᱟᱵᱚᱣᱟᱜ ᱠᱟᱛᱷᱟ ᱵᱤᱪᱟᱹᱨ ᱫᱚᱨᱠᱟᱨ, ᱟᱵᱚᱣᱟᱜ ᱠᱟᱛᱷᱟ ᱟᱪᱟᱨ ᱫᱚᱨᱠᱟᱨ, ᱛᱚᱵᱮ ᱟᱵᱚ ᱵᱚᱱ ᱵᱩᱡᱽ ᱫᱟᱲᱮᱭᱟᱜᱼᱟ᱾ ᱟᱵᱚ ᱡᱟᱦᱟᱸ ᱡᱟᱦᱮᱨ ᱨᱮᱵᱚᱱ ᱴᱤᱰᱟᱹᱜ ᱮᱫᱟ, ᱟᱵᱚ ᱡᱟᱦᱟᱸ ᱡᱟᱦᱮᱨ ᱨᱮᱵᱚᱱ ᱮᱱᱮᱡ ᱥᱮᱨᱮᱧ ᱮᱫᱟ, ᱚᱱᱟ ᱥᱮᱨᱮᱧ ᱨᱮᱜᱮ ᱢᱮᱱᱟᱜᱼᱟ᱾ ᱱᱚᱜᱼᱚᱭ ᱡᱮ ᱵᱚᱪᱷᱚᱨ ᱛᱮᱦᱮᱧ ᱢᱤᱫᱴᱟᱝ ᱟᱹᱪᱩᱨᱮᱱ ᱛᱟᱵᱚᱣᱟ, ᱪᱤᱠᱟ ᱵᱚᱱ ᱵᱩᱡᱽ ᱠᱮᱫᱟ ᱢᱤᱫᱴᱟᱝ ᱟᱹᱪᱩᱨᱮᱱ ᱛᱟᱵᱚᱱ? ᱟᱵᱚ ᱪᱟᱸᱫᱚ ᱵᱚᱱ ᱠᱚᱭᱚᱜ ᱮ ᱠᱟᱱᱟ, ᱟᱨᱮ ᱪᱟᱸᱫᱚ ᱢᱟᱭ ᱨᱟᱠᱟᱵ ᱠᱟᱱᱟᱭ, ᱟᱬᱜᱚᱱ ᱠᱟᱱᱟᱭ, ᱪᱟᱸᱫᱚ ᱢᱟᱭ ᱯᱷᱩᱞ ᱢᱩᱱ ᱱᱤᱭᱩ ᱢᱩᱱ ᱵᱮᱱᱟᱜ ᱠᱟᱱ ᱜᱮᱭᱟ, ᱟᱢᱵᱟᱵᱟᱹᱥᱭᱟᱹ ᱦᱩᱭᱩᱜ ᱠᱟᱱᱟ, ᱠᱩᱱᱟᱹᱢᱤ ᱦᱩᱭᱩᱜ ᱠᱟᱱᱟ᱾ ᱛᱟᱦᱞᱮ 15 ᱫᱤᱱ ᱨᱮᱱᱟᱜ ᱯᱚᱠᱠᱷᱚ ᱵᱤᱜᱽᱜᱟᱱᱤ ᱵᱷᱟᱥᱟ ᱛᱮ ᱡᱟᱦᱟᱸ ᱠᱚ ᱞᱟᱹᱭ ᱮᱫᱟ, ᱢᱤᱫᱴᱟᱝ ᱥᱚᱢᱚᱭ ᱫᱚ ᱯᱟᱞᱮ ᱵᱤᱜᱽᱜᱟᱱᱤ ᱫᱚ ᱵᱟᱠᱚ ᱛᱟᱦᱮᱸ ᱠᱟᱱᱟ, ᱚᱞᱚᱜ ᱯᱟᱲᱦᱟᱣ ᱨᱮᱱᱟᱜ ᱦᱚᱸ ᱱᱩᱱᱟᱹᱜ ᱫᱚ ᱰᱮᱵᱷᱞᱚᱯᱢᱮᱱᱴ ᱫᱚ ᱵᱟᱝ ᱦᱩᱭ ᱞᱮᱱ ᱛᱟᱦᱮᱸ ᱠᱟᱱᱟ᱾ ᱟᱵᱚᱨᱮᱱ ᱟᱭᱳ ᱠᱚ ᱩᱱᱠᱩ ᱵᱮᱥ ᱠᱚ ᱞᱟᱹᱭ ᱫᱟᱲᱮᱭᱟᱜᱼᱟ ᱡᱮ ᱫᱷᱟᱹᱨᱛᱤ ᱟᱹᱪᱩᱨᱚᱜ ᱠᱟᱱ ᱥᱟᱶ ᱥᱟᱶᱛᱮ ᱟᱭᱟᱜ ᱦᱚᱲᱢᱚ ᱨᱮᱦᱚᱸ ᱡᱟᱦᱟᱸ ᱡᱳᱣᱟᱨ ᱵᱷᱟᱴᱟ ᱦᱩᱭᱩᱜ ᱠᱟᱱᱟ, ᱚᱱᱟ ᱫᱚ ᱢᱟᱹᱱᱢᱤᱭᱟᱜ ᱟᱹᱭᱠᱟᱹᱣ ᱠᱷᱚᱱᱟᱜ ᱜᱮ ᱚᱱᱟ ᱦᱤᱥᱟᱹᱵ ᱫᱚ ᱦᱮᱡ ᱟᱠᱟᱱᱟ᱾ ᱩᱱᱤ ᱟᱭᱳ ᱟᱵᱚ ᱞᱮᱠᱷᱟᱭ ᱞᱟᱹᱭ ᱫᱟᱲᱮᱭᱟᱵᱚᱣᱟ᱾ ᱩᱱᱤ ᱟᱭᱳ ᱡᱩᱫᱤ ᱛᱩᱨᱩᱭ ᱠᱚᱨᱮᱱ ᱯᱨᱚᱛᱤᱱᱤᱫᱷᱤ ᱠᱟᱱ ᱠᱷᱟᱱᱮ, ᱢᱚᱬᱮ ᱠᱚ ᱛᱩᱨᱩᱭ ᱠᱚᱨᱮᱱ ᱯᱨᱚᱛᱤᱱᱤᱫᱷᱤ ᱠᱟᱱ ᱠᱷᱟᱱᱮ, ᱩᱱᱤ ᱟᱭᱳ ᱜᱮ ᱟᱵᱚ ᱥᱤᱠᱥ ᱥᱮᱱᱥᱮᱥ ᱨᱮᱱᱟᱜ ᱫᱟᱲᱮ ᱟᱵᱚᱭ ᱞᱟᱹᱭ ᱫᱟᱲᱮᱭᱟᱵᱚᱱᱟ᱾ ᱩᱱᱤ ᱟᱭᱳ ᱜᱮ ᱟᱵᱚ ᱛᱩᱨᱩᱭ ᱜᱚᱴᱟᱝ ᱠᱟᱞ ᱨᱮᱱᱟᱜ ᱠᱟᱛᱷᱟᱭ ᱞᱟᱹᱭ ᱫᱟᱲᱮᱭᱟᱵᱚᱱᱟ, ᱜᱨᱤᱥᱚ, ᱵᱚᱨᱥᱟ, ᱥᱚᱨᱚᱛ, ᱦᱮᱢᱚᱱᱛᱚ, ᱥᱤᱛ, ᱵᱚᱥᱚᱱᱛᱚ᱾ ᱱᱚᱣᱟ ᱫᱚ ᱜᱚᱵᱮᱥᱚᱱᱟ ᱞᱮᱠᱷᱟᱱ ᱜᱮ ᱟᱵᱚ ᱵᱚᱱ ᱧᱟᱢᱟ᱾ ᱛᱟᱦᱞᱮ ᱟᱵᱚ ᱫᱤᱠᱩ ᱚᱠᱟ ᱥᱮᱫ ᱛᱮᱠᱚ ᱫᱟᱹᱲ ᱮᱫᱟ, ᱚᱱᱟ ᱥᱮᱫ ᱵᱟᱝ ᱫᱟᱹᱲ ᱠᱟᱛᱮ ᱟᱵᱚᱣᱟᱜ ᱞᱟᱠᱪᱟᱨ ᱥᱮᱫ ᱡᱩᱫᱤ ᱵᱚᱱ ᱫᱟᱹᱲᱟ, ᱟᱵᱚᱱᱟᱜ ᱠᱟᱛᱷᱟ ᱥᱮᱫ ᱡᱩᱫᱤ ᱵᱚᱱ ᱫᱟᱹᱲᱟ, ᱟᱵᱚ ᱵᱚᱱ ᱧᱟᱢᱟ᱾ ᱟᱵᱚ ᱞᱟᱜᱽᱲᱮ ᱵᱚ ᱮᱱᱮᱡᱟ, ᱟᱵᱚ ᱴᱷᱮᱱ ᱟᱹᱪᱩᱨ ᱵᱤᱦᱩᱨ ᱨᱮᱱᱟᱜ ᱠᱟᱛᱷᱟ ᱢᱮᱱᱟᱜᱼᱟ ᱡᱮ ᱮᱱᱮᱡ ᱮᱱᱮᱡ ᱛᱮ, ᱮᱱᱮᱡ ᱡᱚᱠᱷᱚᱱ ᱥᱚᱨᱵᱚᱪᱪᱚ ᱥᱤᱢᱟ ᱨᱮ ᱚᱱᱟ ᱨᱩ ᱪᱟᱞᱟᱜᱼᱟ, ᱥᱮ ᱟᱫᱚ ᱵᱟᱝ ᱠᱚ ᱟᱹᱪᱩᱨ ᱫᱟᱲᱮᱭᱟᱜ ᱠᱟᱱᱟ, ᱵᱟᱝ ᱠᱚ ᱮᱱᱮᱡ ᱢᱟᱨᱟᱝ ᱫᱟᱲᱮᱭᱟᱜ ᱠᱟᱱᱟ, ᱩᱱ ᱟᱵᱟᱨ ᱛᱚᱲᱟᱣ ᱨᱩᱣᱟᱹᱲ ᱨᱮᱱᱟᱜ ᱠᱟᱛᱷᱟ ᱢᱮᱱᱟᱜᱼᱟ᱾ ᱱᱚᱣᱟ ᱫᱚ ᱟᱵᱚᱣᱟᱜ ᱞᱟᱠᱪᱟᱨ ᱨᱮᱱᱟᱜ ᱡᱤᱱᱤᱥ ᱠᱟᱱᱟ᱾ ᱟᱫᱚ ᱟᱵᱚᱨᱤᱡ ᱠᱚᱲᱟ ᱜᱤᱫᱽᱨᱟᱹ ᱫᱚ ᱵᱷᱩᱜᱳᱞ ᱵᱳᱭ ᱯᱟᱲᱦᱟᱣ ᱠᱟᱛᱮ ᱞᱟᱹᱭᱟᱭ ᱵᱟᱝ, ᱡᱮ ᱥᱩᱨᱡᱚ ᱯᱨᱚᱫᱚᱠᱠᱷᱤᱱ ᱠᱟᱛᱮ ᱯᱨᱤᱛᱷᱤᱵᱤᱨ ᱡᱚᱠᱷᱚᱱᱮ ᱟᱹᱪᱩᱨᱚᱜ ᱠᱟᱱᱟ, ᱥᱩᱨᱡᱚᱣᱟᱜ ᱴᱟᱱ ᱛᱮ ᱡᱟᱦᱟᱸ ᱛᱤᱱᱟᱹᱜ ᱫᱟᱹᱲ ᱩᱱᱤ ᱫᱟᱹᱲ ᱫᱟᱲᱮᱭᱟᱜ ᱠᱟᱱᱟ ᱟᱨ ᱡᱟᱦᱟᱸ ᱛᱤᱱᱟᱹᱜ ᱵᱟᱭ ᱫᱟᱹᱲ ᱫᱟᱲᱮᱭᱟᱜ ᱠᱟᱱᱟ, ᱚᱨᱛᱷᱟᱛ ᱥᱚᱨᱵᱚᱪᱪᱚ ᱥᱤᱢᱟ ᱨᱮ ᱟᱠᱚᱴᱚᱜ ᱠᱟᱱᱟᱭ, ᱩᱱᱤ ᱟᱫᱚ ᱦᱟᱱᱛᱮ ᱵᱟᱭ ᱪᱟᱞᱟᱣ ᱫᱟᱲᱮᱭᱟᱜ ᱠᱟᱱᱟ, ᱩᱱᱤ ᱟᱨ ᱦᱚᱸᱭ ᱨᱩᱣᱟᱹᱲ ᱦᱤᱡᱩᱜ ᱠᱟᱱᱟ᱾ ᱟᱵᱚᱣᱟᱜ ᱥᱮᱨᱮᱧ ᱮᱱᱮᱡ ᱥᱮᱨᱮᱧ ᱨᱮ ᱢᱮᱱᱟᱜᱼᱟ, ᱮᱱᱮᱡ ᱯᱩᱨᱟᱹᱣ ᱞᱮᱱᱠᱷᱟᱱ ᱦᱟᱱᱛᱮ ᱡᱚᱠᱷᱚᱱ ᱟᱫᱚ ᱵᱟᱝ ᱪᱟᱞᱟᱣ ᱜᱟᱱᱚᱜ ᱠᱟᱱᱟ, ᱩᱱ ᱟᱵᱟᱨ ᱛᱚᱲᱟᱣ ᱟᱹᱪᱩᱨ ᱠᱟᱛᱮ ᱟᱵᱟᱨ ᱜᱟᱸᱰᱮ ᱛᱮᱠᱚ ᱞᱟᱹᱭᱟ᱾ ᱟᱨ ᱵᱤᱜᱽᱜᱟᱱᱤ ᱥᱮ ᱵᱷᱳᱜᱳᱞᱤᱠ ᱵᱷᱟᱥᱟ ᱛᱮᱫᱚ ᱠᱚ ᱞᱟᱹᱞᱟᱹᱭ ᱠᱟᱱᱟ ᱩᱛᱛᱚᱨᱟᱭᱚᱱ ᱟᱨ ᱫᱚᱠᱠᱷᱤᱱᱟᱭᱚᱱ᱾ ᱚᱱᱟ ᱛᱮᱜᱮ ᱟᱵᱚ ᱫᱚ ᱨᱮᱭᱟᱨᱮᱥᱴ ᱠᱞᱮᱱ ᱠᱟᱱᱟ ᱵᱚᱱ ᱱᱚᱣᱟ ᱫᱷᱟᱹᱨᱛᱤ ᱨᱮ᱾ ᱫᱷᱟᱹᱨᱛᱤ ᱨᱮᱱ ᱢᱤᱫᱴᱟᱝ ᱡᱟᱹᱛᱤ ᱜᱳᱥᱴᱤ ᱪᱮᱛᱟᱱ ᱨᱮ ᱡᱩᱫᱤ ᱨᱤᱥᱟᱨᱪ ᱦᱩᱭᱩᱜᱼᱟ, ᱱᱤᱛ ᱦᱟᱹᱵᱤᱡ ᱥᱟᱱᱛᱟᱲ ᱪᱮᱛᱟᱱ ᱨᱮ ᱟᱹᱰᱤ ᱜᱟᱱ ᱨᱤᱥᱟᱨᱪ ᱦᱩᱭ ᱠᱟᱱᱟ, ᱮᱠᱷᱚᱱᱳ ᱟᱹᱰᱤ ᱜᱟᱱ ᱨᱤᱥᱟᱨᱪ ᱵᱟᱹᱠᱤ ᱢᱮᱱᱟᱜᱼᱟ᱾ ᱫᱩᱱᱤᱭᱟᱹ ᱨᱮᱱ ᱦᱚᱲ ᱪᱟᱦᱟᱵ ᱠᱟᱛᱮ ᱥᱟᱱᱛᱟᱲ ᱡᱟᱹᱛ ᱥᱮᱫ ᱠᱚ ᱠᱚᱭᱚᱜ ᱠᱟᱜᱼᱟ᱾ ᱡᱩᱫᱤ ᱟᱵᱤᱥᱠᱟᱨᱚᱜᱼᱟ ᱱᱚᱣᱟ, ᱥᱟᱱᱛᱟᱲᱟᱜ ᱚᱲᱟᱜ ᱡᱩᱫᱤ ᱜᱚᱵᱮᱥᱚᱱᱟᱜᱼᱟ, ᱥᱟᱱᱛᱟᱲᱟᱜ ᱠᱩᱞᱦᱤ ᱡᱩᱫᱤ ᱜᱚᱵᱮᱥᱚᱱᱟᱜᱼᱟ, ᱥᱟᱱᱛᱟᱲ ᱨᱮᱱ ᱢᱟᱹᱡᱷᱤ ᱢᱚᱬᱮ ᱠᱚ ᱡᱩᱫᱤ ᱠᱚ ᱜᱚᱵᱮᱥᱚᱱᱟᱜᱼᱟ, ᱥᱟᱱᱛᱟᱲᱟᱜ ᱮᱱᱮᱡ ᱥᱮᱨᱮᱧ ᱡᱩᱫᱤ ᱜᱚᱵᱮᱥᱚᱱᱟᱜᱼᱟ, ᱛᱟᱦᱞᱮ ᱥᱟᱹᱨᱤᱜᱮ ᱥᱟᱱᱛᱟᱲ ᱫᱚ rarest clan of the planet ᱫᱚᱵᱚᱱ ᱦᱩᱭᱩᱜ ᱜᱮᱭᱟ᱾ ᱟᱵᱚ ᱵᱚ ᱟᱸᱡᱚᱢ ᱠᱮᱫᱟ ᱡᱮ ᱱᱟᱣᱟ ᱥᱮᱨᱢᱟ ᱯᱟᱲᱟᱣ ᱞᱮᱱᱠᱷᱟᱱ ᱫᱚ ᱵᱚᱸᱜᱟ ᱵᱩᱨᱩ ᱠᱟᱛᱮ ᱟᱵᱚ ᱤᱱᱟᱹ ᱯᱚᱨ ᱚᱱᱟ ᱢᱟᱨᱮ ᱫᱤᱱ ᱯᱟᱨᱚᱢ ᱠᱟᱛᱮ ᱱᱟᱣᱟ ᱥᱮᱨᱢᱟ ᱡᱚᱠᱷᱚᱱ ᱵᱚᱞᱚᱱ ᱠᱟᱱᱟ, ᱡᱚᱦᱚᱱ ᱠᱟᱱᱟ, ᱩᱱ ᱠᱤᱪᱷᱩ ᱠᱟᱹᱢᱤ ᱢᱮᱱᱟᱜ ᱛᱟᱵᱚᱣᱟ᱾ ᱟᱨ ᱚᱠᱟ ᱦᱤᱞᱳᱜ ᱯᱟᱨᱚᱢᱚᱜ ᱠᱟᱱᱟ, ᱚᱠᱟ ᱦᱤᱞᱳᱜ ᱢᱟᱨᱮ ᱪᱟᱵᱟᱜ ᱠᱟᱱᱟ, ᱚᱠᱟ ᱦᱤᱞᱳᱜ ᱱᱟᱣᱟᱜ ᱠᱟᱱᱟ, ᱚᱱᱟ ᱫᱚ ᱫᱩᱱᱤᱭᱟᱹ ᱨᱮᱱᱟᱜ ᱵᱷᱟᱥᱟ ᱛᱮᱫᱚ ᱠᱚ ᱞᱟᱹᱭᱫᱟ ᱢᱤᱨᱟᱠᱩᱞᱟᱥ ᱪᱮᱧᱡᱮᱥ ᱢᱤᱫᱴᱟᱝ ᱦᱩᱭᱩᱜ ᱠᱟᱱᱟ, ᱚᱨᱛᱷᱟᱛ ᱵᱤᱨᱟᱴ ᱢᱤᱫᱴᱟᱝ ᱯᱚᱨᱤᱵᱚᱨᱛᱚᱱ ᱦᱩᱭᱩᱜ ᱠᱟᱱᱟ, ᱡᱟᱦᱟᱸ ᱯᱚᱨᱤᱵᱚᱨᱛᱚᱱ ᱫᱚ ᱟᱯᱟᱛ ᱢᱮᱫ ᱛᱮ ᱟᱵᱚ ᱵᱟᱵᱚ ᱧᱮᱞ ᱫᱟᱲᱮᱭᱟᱜᱼᱟ᱾ ᱚᱠᱟ ᱢᱮᱫ ᱛᱮᱵᱚ ᱧᱮᱞ ᱫᱟᱲᱮᱭᱟᱜᱼᱟ? ᱚᱱᱟ ᱫᱚ ᱛᱩᱨᱩᱭ ᱠᱚᱣᱟᱜ ᱢᱮᱫ ᱛᱮᱵᱚᱱ ᱧᱮᱞ ᱫᱟᱲᱮᱭᱟᱜᱼᱟ, ᱢᱮᱱᱫᱚ ᱥᱮᱱᱥᱮᱥ᱾ ᱢᱟᱱᱮ ᱟᱢ ᱪᱮᱫ ᱪᱚᱢ ᱩᱭᱦᱟᱹᱨ ᱫᱟ, ᱚᱱᱟ ᱜᱮ ᱥᱟᱹᱨᱤᱭᱮᱱᱟ᱾ ᱟᱢ ᱚᱠᱚᱭ ᱪᱚᱢ ᱩᱭᱦᱟᱹᱨ ᱠᱟᱱᱟ, ᱵᱟᱭ ᱯᱷᱳᱱᱟᱹᱧ ᱠᱟᱱᱟ, ᱧᱮᱞ ᱢᱮ ᱯᱷᱳᱱ ᱵᱚᱞᱚᱭᱮᱱᱟ᱾ ᱱᱚᱣᱟ ᱫᱚ ᱛᱩᱨᱩᱭ ᱠᱚᱣᱟᱜ ᱫᱟᱲᱮ ᱠᱟᱱᱟ᱾ ᱛᱚ ᱱᱚᱜᱼᱚᱭ ᱡᱮ ᱢᱤᱫᱴᱟᱝ ᱵᱚᱪᱷᱚᱨ ᱟᱹᱪᱩᱨᱚᱜ ᱠᱟᱱᱟ, ᱟᱵᱚᱣᱟᱜ ᱮᱱᱮᱡ ᱥᱮᱨᱮᱧ ᱨᱮ ᱥᱚᱨᱵᱚᱪᱪᱚ ᱥᱤᱢᱟ ᱨᱮ ᱡᱚᱠᱷᱚᱱ ᱮᱱᱮᱡ ᱪᱟᱞᱟᱜ ᱠᱟᱱᱟ, ᱩᱱ ᱡᱚᱠᱷᱚᱱ ᱠᱚ ᱨᱩᱣᱟᱹᱲ ᱦᱤᱡᱩᱜ ᱠᱟᱱᱟ, ᱟᱹᱪᱩᱨ ᱠᱟᱛᱮ ᱜᱟᱸᱰᱮ ᱩᱛᱛᱚᱨᱟᱭᱚᱱ ᱫᱚᱠᱠᱷᱤᱱᱟᱭᱚᱱᱚᱜ ᱠᱟᱱᱟ ᱠᱚ, ᱜᱟᱸᱰᱮ ᱛᱮᱠᱚ ᱦᱤᱞᱟᱹᱜ ᱠᱟᱱᱟ, ᱩᱱ ᱢᱤᱫᱴᱟᱝ ᱛᱚᱲᱟᱣ ᱟᱵᱚᱱᱟᱜ ᱠᱟᱛᱷᱟ ᱢᱮᱱᱟᱜᱼᱟ, ᱛᱚᱲᱟᱣ ᱨᱩᱣᱟᱹᱲ᱾ ᱚᱱᱟ ᱫᱚ ᱢᱤᱨᱟᱠᱩᱞᱟᱥ ᱪᱮᱧᱡᱮᱥ, ᱢᱤᱨᱟᱠᱚᱞ ᱢᱤᱫᱴᱟᱝ ᱪᱮᱧᱡᱮᱥ ᱦᱩᱭᱩᱜ ᱠᱟᱱᱟ, ᱚᱨᱛᱷᱟᱛ ᱚᱵᱷᱟᱵᱚᱱᱤᱭᱚ ᱢᱤᱫᱴᱟᱝ ᱯᱚᱨᱤᱵᱚᱨᱛᱚᱱ ᱦᱩᱭᱩᱜ ᱠᱟᱱᱟ ᱱᱚᱣᱟ ᱫᱷᱟᱹᱨᱛᱤ ᱨᱮ, ᱯᱩᱨᱟᱹ ᱥᱳᱨᱚ ᱡᱚᱜᱚᱛ ᱨᱮ ᱢᱤᱫᱴᱟᱝ ᱚᱵᱷᱟᱵᱚᱱᱤᱭᱚ ᱯᱚᱨᱤᱵᱚᱨᱛᱚᱱ ᱦᱩᱭᱩᱜ ᱠᱟᱱᱟ᱾ ᱱᱚᱣᱟ ᱦᱤᱥᱟᱹᱵ ᱫᱚ ᱠᱤᱱᱛᱩ ᱦᱟᱡᱟᱨ ᱵᱤᱜᱽᱜᱟᱱ ᱟᱹᱰᱤᱜᱟᱱ ᱜᱚᱵᱮᱥᱚᱱᱟ ᱠᱟᱛᱮ, ᱟᱹᱰᱤᱜᱟᱱ ᱯᱩᱛᱷᱤ ᱯᱚᱛᱚᱵ, ᱟᱹᱰᱤᱜᱟᱱ ᱵᱷᱩᱜᱳᱞ, ᱟᱹᱰᱤᱜᱟᱱ ᱵᱤᱜᱽᱜᱟᱱ ᱠᱚ ᱚᱞ ᱫᱟᱲᱮᱭᱟᱜᱼᱟ, ᱢᱮᱱᱠᱷᱟᱱ ᱥᱟᱱᱛᱟᱲ ᱠᱚᱫᱚ ᱱᱚᱣᱟ ᱞᱟᱠᱪᱟᱨ ᱨᱮᱠᱚ ᱚᱞ ᱟᱠᱟᱫᱟ᱾ ᱥᱟᱱᱛᱟᱲ ᱠᱚᱫᱚ ᱫᱤᱱᱟᱹᱢ ᱫᱤᱱ ᱨᱮᱱᱟᱜ ᱨᱤᱪᱩᱭᱟᱞᱥ ᱨᱮ ᱜᱟᱜ ᱜᱟᱵᱟᱱ ᱠᱟᱛᱮ ᱢᱮᱱᱟᱜᱼᱟ, ᱵᱟᱝ ᱜᱮ ᱵᱟᱝ ᱛᱟᱦᱮᱸᱭᱮᱱ ᱵᱳᱭ᱾ ᱥᱟᱱᱛᱟᱲ ᱡᱩᱫᱤ ᱚᱱᱟ ᱨᱤᱪᱩᱭᱟᱞᱥ ᱵᱟᱠᱚ ᱵᱟᱹᱜᱤᱭᱟ, ᱛᱟᱦᱞᱮ ᱥᱟᱱᱛᱟᱲ ᱫᱚ ᱥᱟᱹᱨᱤ ᱜᱮ ᱡᱮ nature, son of the nature ᱠᱟᱱᱟ ᱠᱚ, ᱱᱮᱪᱟᱨ ᱯᱨᱤᱭᱮᱥᱴ ᱠᱟᱱᱟ ᱠᱚ, ᱚᱱᱟ ᱯᱨᱚᱢᱟᱱ ᱩᱛᱟᱹᱨᱚᱜᱼᱟ᱾ ᱱᱚᱣᱟ ᱦᱩᱭᱩᱜ ᱠᱟᱱᱟ ᱠᱟᱛᱷᱟ᱾ ᱮᱨᱯᱚᱨᱮ ᱱᱚᱜᱼᱚᱭ ᱱᱚᱰᱮ ᱯᱳᱭᱞᱳ ᱫᱤᱱ ᱨᱮᱱᱟᱜ ᱡᱟᱦᱟᱸ ᱠᱟᱛᱷᱟ ᱢᱮᱱᱟᱜᱼᱟ, ᱟᱵᱚ ᱡᱚᱠᱷᱚᱱ ᱢᱩᱪᱟᱹᱫ ᱫᱤᱱ ᱵᱚ ᱯᱟᱨᱚᱢᱟ, ᱛᱟᱨᱯᱚᱨᱮ ᱠᱤᱪᱷᱩ ᱜᱟᱱ ᱠᱟᱹᱢᱤ ᱢᱮᱱᱟᱜᱼᱟ᱾ ᱚᱱᱟ ᱢᱤᱨᱟᱠᱮᱞ ᱪᱮᱧᱡᱮᱥ ᱡᱟᱦᱟᱸ ᱦᱤᱞᱳᱜ ᱦᱩᱭᱩᱜ ᱠᱟᱱᱟ, ᱥᱩᱵᱷᱚ ᱥᱚᱠᱛᱤ, ᱚᱨᱛᱷᱟᱛ ᱵᱷᱟᱜᱮ ᱡᱤᱱᱤᱥ ᱞᱟᱹᱜᱤᱫ ᱟᱵᱚ ᱠᱤᱪᱷᱩ ᱵᱚᱱ ᱠᱟᱹᱢᱤᱭᱟ᱾ ᱴᱚᱴᱷᱟᱠᱤᱭᱟᱹ ᱦᱟᱱᱛᱮ ᱱᱟᱛᱮ ᱠᱟᱹᱴᱤᱡ ᱯᱚᱨᱤᱵᱚᱨᱛᱚᱱ ᱦᱩᱭ ᱫᱟᱲᱮᱭᱟᱜ ᱜᱮᱭᱟ, ᱮᱱᱛᱮ ᱨᱮᱦᱚᱸ ᱡᱟᱦᱟᱸᱭ ᱡᱟᱦᱟᱸ ᱞᱮᱠᱟ ᱜᱮ ᱱᱟᱦᱟᱜ ᱵᱚᱱ ᱠᱟᱹᱢᱤ ᱠᱟᱱᱟ, ᱱᱚᱣᱟ ᱫᱚ ᱠᱤᱱᱛᱩ ᱤᱧ ᱤᱧ ᱞᱮᱠᱟᱧ ᱠᱟᱹᱢᱤᱭᱟ ᱟᱨ ᱟᱢ ᱟᱢ ᱞᱮᱠᱟᱢ ᱠᱟᱹᱢᱤᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱪᱮᱫᱟᱜ? ᱟᱵᱚ ᱫᱚ ᱯᱨᱚᱠᱨᱤᱛᱤ ᱨᱮᱱ ᱯᱷᱚᱞᱳᱣᱟᱨᱥ ᱠᱟᱱᱟ ᱵᱚᱱ᱾ ᱟᱵᱚ ᱫᱚ ᱯᱨᱚᱠᱨᱤᱛᱤ ᱥᱟᱞᱟᱜ ᱥᱟᱶ ᱥᱟᱶ ᱛᱟᱲᱟᱢ ᱦᱚᱲ ᱠᱟᱱᱟ ᱵᱚᱱ, ᱚᱱᱟᱛᱮ ᱟᱵᱚ ᱫᱚ ᱥᱟᱱᱛᱟᱲ ᱠᱟᱱᱟ ᱵᱚᱱ᱾ ᱫᱷᱟᱹᱨᱛᱤ ᱥᱟᱶ ᱥᱟᱶᱛᱮ ᱟᱨᱦᱚᱸ ᱡᱟᱦᱟᱸ ᱜᱨᱚᱦᱚ ᱩᱯᱚᱜᱨᱚᱦᱚ ᱡᱮᱢᱚᱱ ᱢᱮᱱᱟᱜ ᱠᱚᱣᱟ, ᱩᱱᱤ ᱥᱤᱥᱤᱨᱡᱟᱹᱣᱤᱡ ᱠᱚᱥᱢᱤᱠ ᱥᱟᱭᱮᱱᱥ ᱨᱮᱱᱟᱜ ᱵᱮᱠᱷᱟ ᱞᱮᱠᱟᱛᱮ ᱟᱭᱟᱜ ᱫᱟᱲᱮᱛᱮ ᱚᱠᱠᱷᱚ ᱨᱮᱠᱷᱟ ᱪᱮᱛᱟᱱ ᱨᱮ ᱩᱱᱠᱩ ᱥᱟᱱᱟᱢ ᱠᱚᱭ ᱟᱹᱪᱩᱨᱮᱫ ᱠᱚᱣᱟ᱾ ᱟᱵᱚ ᱵᱚᱱ ᱟᱹᱪᱩᱨᱚᱜ ᱠᱟᱱᱟ᱾ ᱱᱚᱣᱟ ᱫᱚ ᱥᱟᱭᱮᱱᱥ ᱠᱟᱱᱟ᱾ ᱛᱮᱦᱮᱧ ᱴᱨᱮᱱ ᱠᱷᱚᱱ ᱟᱢ ᱡᱩᱫᱤᱢ ᱫᱟᱹᱲ ᱟᱠᱟᱫ, ᱴᱨᱮᱱ ᱠᱷᱚᱱ ᱡᱩᱫᱤ ᱟᱢᱮᱢ ᱫᱚᱱᱟ, ᱟᱢ ᱫᱚᱢ ᱜᱩᱡᱩᱜᱼᱟ, ᱟᱨ ᱵᱟᱠᱷᱟᱱ ᱵᱚᱦᱚᱜ ᱯᱚᱥᱟᱜᱚᱜ ᱛᱟᱢᱟ, ᱢᱩ ᱯᱩᱴᱩᱨᱚᱜ ᱛᱟᱢᱟ, ᱜᱚᱱᱴᱷᱮ ᱯᱚᱥᱟᱜᱚᱜ ᱛᱟᱢᱟ᱾ ᱫᱷᱟᱹᱨᱛᱤ ᱨᱮᱱᱟᱜ ᱞᱚ ᱠᱟᱱᱟ ᱱᱚᱣᱟ ᱫᱚ᱾ ᱟᱡ ᱥᱟᱞᱟᱜ ᱴᱟᱱ ᱨᱮ ᱫᱚᱦᱚ ᱠᱟᱛᱮ ᱯᱩᱨᱟᱹ ᱥᱳᱨᱚ ᱡᱚᱜᱚᱛ ᱩᱱᱤ ᱟᱹᱪᱩᱨ ᱮᱫᱟᱭ᱾ ᱴᱷᱤᱠ ᱚᱱᱠᱟ ᱜᱮ ᱩᱱᱤᱭᱟᱜ ᱡᱟᱦᱟᱸ ᱟᱹᱱ ᱟᱹᱨᱤ ᱠᱟᱱᱟ, ᱩᱱᱤᱭᱟᱜ ᱟᱹᱱ ᱟᱹᱨᱤ ᱞᱮᱠᱟ ᱛᱮᱜᱮ ᱟᱵᱚ ᱢᱟᱱᱣᱟ ᱥᱮ ᱥᱚᱨᱮᱥ ᱥᱤᱨᱡᱚᱱ ᱟᱵᱚ ᱦᱚᱸᱵᱚᱱ ᱟᱹᱪᱩᱨᱚᱜ ᱠᱟᱱᱟ᱾ ᱟᱵᱚᱱᱟᱜ ᱨᱟᱭᱨᱤᱛ ᱟᱹᱨᱤᱪᱟᱹᱞᱤ ᱦᱚᱸ ᱚᱱᱠᱟ ᱟᱹᱪᱩᱨᱚᱜ ᱠᱟᱱᱟ᱾ ᱢᱟᱱᱮ ᱥᱟᱶ ᱥᱟᱶᱛᱮ ᱱᱚᱝᱠᱟ ᱛᱮ ᱡᱩᱫᱤ ᱟᱹᱪᱩᱨᱚᱜ ᱠᱟᱱ ᱠᱷᱟᱱᱮ ᱢᱚᱝᱜᱚᱞ ᱜᱨᱚᱦᱚ, ᱛᱟᱦᱞᱮ ᱱᱚᱝᱠᱟ ᱛᱮᱫᱚ ᱛᱤᱥ ᱦᱚᱸ ᱟᱨᱛᱷ ᱥᱮ ᱯᱨᱤᱛᱷᱤᱵᱤ ᱫᱚ ᱵᱟᱭ ᱟᱹᱪᱩᱨᱚᱜᱼᱟ, ᱥᱟᱶ ᱥᱟᱶ ᱛᱮᱜᱮ ᱟᱹᱪᱩᱨ ᱞᱟᱜᱟᱣ ᱟᱭᱟ᱾ ᱱᱚᱣᱟ ᱫᱚ ᱞᱚ ᱠᱟᱱᱟ᱾ ᱟᱨ ᱚᱱᱟ ᱞᱚ ᱛᱮᱜᱮ ᱟᱵᱚ ᱵᱚᱱ ᱪᱟᱞᱟᱜ ᱠᱟᱱᱟ᱾ ᱱᱚᱰᱮ ᱢᱟᱜᱽ ᱥᱟᱞᱮ ᱨᱮᱱᱟᱜ ᱵᱟᱠᱷᱮᱲ ᱞᱮᱠᱟ ᱠᱟᱛᱮ ᱤᱧ ᱡᱟᱦᱟᱸ ᱠᱤᱪᱷᱩ ᱠᱟᱛᱷᱟᱧ ᱞᱟᱹᱭ ᱠᱮᱫᱟ, ᱡᱮᱢᱚᱱ ᱠᱤᱪᱷᱩ ᱠᱟᱹᱢᱤ ᱟᱵᱚᱱᱟᱜ ᱢᱮᱱᱟᱜ ᱛᱟᱵᱚᱱᱟ, ᱱᱟᱣᱟ ᱱᱟᱜᱽᱞᱮ ᱢᱟᱨᱮ ᱱᱟᱜᱽᱞᱮ, ᱜᱚᱢᱠᱮ ᱦᱚᱸᱭ ᱞᱟᱹᱭ ᱠᱮᱫ ᱜᱮᱭᱟ, ᱢᱮᱱᱟᱜᱼᱟ ᱥᱮ ᱵᱟᱝ? ᱱᱟᱣᱟ ᱱᱟᱜᱽᱞᱮ ᱢᱟᱨᱮ ᱱᱟᱜᱽᱞᱮ ᱢᱮᱱᱟᱜᱼᱟ, ᱵᱮᱡᱷᱟ ᱛᱩᱧ ᱨᱮᱱᱟᱜ ᱠᱟᱛᱷᱟ ᱢᱮᱱᱟᱜᱼᱟ, ᱟᱨ ᱟᱵᱚᱣᱟᱜ ᱱᱟᱦᱮᱞ ᱛᱮ ᱢᱤᱫ ᱟᱛᱨᱮ ᱥᱤ ᱠᱟᱛᱮ ᱟᱵᱚ ᱚᱱᱟ ᱵᱚᱱ ᱡᱟᱛᱨᱟᱭᱮᱫᱟ, ᱢᱟᱱᱮ ᱥᱩᱵᱷᱚ, ᱢᱟᱱᱮ ᱚᱠᱟ ᱥᱮᱫ ᱵᱚᱱ ᱛᱟᱲᱟᱢ ᱮᱫᱟ, ᱚᱱᱟ ᱨᱮᱱᱟᱜ ᱰᱤᱨᱮᱠᱥᱚᱱ ᱦᱤᱡᱩᱜ ᱠᱟᱱᱟ᱾ ᱵᱮᱡᱷᱟ ᱛᱩᱧ ᱠᱟᱛᱮ ᱚᱱᱮ ᱡᱮ ᱢᱤᱨᱟᱠᱩᱞ ᱪᱮᱧᱡᱽ ᱦᱩᱭ ᱞᱮᱱ ᱫᱚ, ᱢᱟᱨᱮᱭᱟᱜ ᱵᱚᱱ ᱵᱟᱹᱜᱤ ᱦᱚᱴᱚᱣᱟᱜ ᱫᱚ ᱟᱨ ᱱᱟᱣᱟᱣᱟᱜ, ᱢᱟᱱᱮ ᱵᱟᱹᱲᱤᱡ ᱡᱤᱱᱤᱥ ᱟᱵᱚ ᱵᱚᱱ ᱛᱩᱧ ᱦᱟᱲᱟᱨ ᱠᱟᱜ ᱠᱟᱱᱟ᱾ ᱟᱨ ᱱᱟᱦᱮᱞ, ᱚᱱᱟ ᱛᱮᱫᱚ ᱪᱮᱫ ᱩᱫᱩᱜᱚᱜᱼᱟ? ᱥᱟᱨ ᱫᱚ ᱪᱮᱫ ᱠᱟᱱᱟ ᱟᱵᱚ ᱴᱷᱮᱱ? ᱥᱟᱨ ᱫᱚ ᱟᱵᱚ ᱥᱮᱸᱫᱽᱨᱟ ᱨᱮ, ᱠᱟᱨᱠᱟ ᱨᱮ, ᱚᱠᱟ ᱦᱤᱞᱳᱜ ᱜᱤᱫᱽᱨᱟᱹ ᱵᱚᱱ ᱧᱩᱛᱩᱢᱮ ᱠᱟᱱᱟ ᱡᱮ, "ᱢᱟ ᱛᱮᱦᱮᱧ ᱫᱚ ᱱᱩᱭ ᱧᱩᱛᱩᱢᱟᱭ ᱠᱟᱱᱟᱞᱮ, ᱜᱚᱲᱚᱢ ᱦᱟᱲᱟᱢ ᱞᱮ ᱧᱩᱣᱟᱭ ᱠᱟᱱᱟ, ᱱᱩᱭ ᱫᱚ ᱢᱟ ᱱᱚᱣᱟ ᱧᱩᱢ ᱛᱮ ᱦᱚᱦᱚᱣᱟᱭ ᱯᱮ, ᱟᱨ ᱥᱮᱸᱫᱽᱨᱟ ᱨᱮ ᱠᱟᱨᱠᱟ ᱨᱮ ᱦᱚᱦᱚᱣᱟᱭ ᱯᱮ ᱟᱨ ᱜᱚᱲᱚᱣᱟᱭ ᱯᱮ᱾" ᱠᱩᱲᱤ ᱜᱤᱫᱽᱨᱟᱹ ᱠᱷᱟᱱ ᱚᱱᱠᱟ ᱟᱨᱦᱚᱸ ᱢᱮᱱᱟᱜᱼᱟ᱾ ᱥᱮᱸᱫᱽᱨᱟ ᱢᱟᱱᱮ ᱪᱮᱫ? ᱥᱮᱸᱫᱽᱨᱟ ᱢᱟᱱᱮ ᱥᱟᱨᱪᱤᱝ ᱦᱚᱸᱢ ᱞᱟᱹᱭ ᱫᱟᱲᱮᱭᱟᱜᱼᱟ, ᱟᱨ ᱟᱵᱚ ᱴᱨᱮᱰᱤᱥᱚᱱᱟᱞ ᱥᱮᱸᱫᱽᱨᱟ ᱡᱟᱦᱟᱸ ᱢᱮᱱᱟᱜ ᱛᱟᱵᱚᱱᱟ, ᱚᱱᱟ ᱦᱚᱸᱢ ᱞᱟᱹᱭ ᱫᱟᱲᱮᱭᱟᱜᱼᱟ᱾ ᱢᱮᱱᱠᱷᱟᱱ ᱥᱮᱸᱫᱽᱨᱟ ᱪᱮᱫ ᱛᱮᱢ ᱥᱮᱸᱫᱽᱨᱟᱭᱟ? ᱥᱟᱨ ᱛᱮᱢ ᱥᱮᱸᱫᱽᱨᱟᱭᱟ᱾ ᱚᱱᱟ ᱥᱟᱨ ᱜᱮ ᱟᱞᱮ ᱦᱟᱸᱰᱮ ᱡᱚᱠᱷᱚᱱ ᱞᱮ ᱵᱚᱞᱚᱭᱮᱱᱟ, ᱟᱞᱮ ᱱᱚᱣᱟ ᱤᱭᱟᱹ ᱧᱮᱞ ᱛᱮ ᱠᱟᱛᱮ ᱞᱮ ᱦᱤᱡᱩᱜ ᱠᱟᱱ ᱛᱟᱦᱮᱸᱱᱟ ᱢᱳᱵᱟᱭᱤᱞ ᱨᱮ, ᱚᱱᱟ ᱪᱮᱫ ᱠᱚ ᱞᱟᱹᱭᱟ, ᱞᱳᱠᱮᱥᱚᱱ ᱧᱮᱞ ᱠᱟᱛᱮ ᱞᱮ ᱦᱤᱡᱩᱜ ᱠᱟᱱ ᱛᱟᱦᱮᱸᱫ ᱵᱟᱝ᱾ ᱢᱮᱱᱠᱷᱟᱱ ᱚᱸᱰᱮ ᱦᱚᱸᱞᱮ ᱧᱮᱞ ᱮᱫᱟ ᱢᱤᱫᱴᱟᱝ ᱥᱟᱨ ᱦᱤᱡᱩᱜ ᱠᱟᱱᱟ ᱟᱞᱮ ᱞᱟᱦᱟ ᱞᱟᱦᱟᱛᱮ᱾ ᱱᱚᱣᱟ ᱥᱟᱨ ᱫᱚ ᱰᱤᱨᱮᱠᱥᱚᱱ ᱠᱟᱱᱟ, ᱰᱟᱭᱨᱮᱠᱥᱚᱱ, ᱟᱢ ᱚᱠᱟ ᱥᱮᱫ ᱮᱢ ᱪᱟᱞᱟᱜᱼᱟ ᱚᱱᱟᱭ ᱞᱟᱹᱭᱟ᱾ ᱟᱢ ᱡᱮ ᱛᱮᱦᱮᱧ ᱮᱢ ᱡᱚᱱᱚᱢᱮᱱᱟ, ᱟᱢ ᱡᱮ ᱛᱮᱦᱮᱧ ᱱᱚᱣᱟ ᱞᱮ ᱧᱩᱢᱟᱫ ᱢᱮᱭᱟ, ᱟᱢ ᱚᱠᱟ ᱥᱮᱫ ᱮᱢ ᱪᱟᱞᱟᱜᱼᱟ ᱚᱱᱟ ᱫᱚ ᱩᱱᱤ ᱥᱮᱸᱫᱽᱨᱟ ᱨᱮ ᱠᱟᱨᱠᱟᱨᱮ ᱥᱟᱨ ᱜᱮ ᱟᱢᱮ ᱤᱫᱤᱭᱟ᱾ ᱟᱯᱮ ᱧᱮᱞ ᱯᱮ, ᱠᱳᱱᱳ ᱦᱚᱥᱯᱤᱴᱟᱞ ᱡᱩᱫᱤ ᱵᱤᱨᱟᱴ ᱢᱟᱨᱟᱝ ᱵᱟᱡᱟᱨ ᱨᱮ ᱢᱤᱫᱴᱟᱝ ᱦᱚᱥᱯᱤᱴᱟᱞ ᱢᱮᱱᱟᱜ ᱠᱷᱟᱱ ᱫᱚ ᱢᱤᱫᱴᱟᱝ ᱥᱟᱨ ᱠᱚ ᱩᱫᱩᱜ ᱠᱟᱜ ᱛᱮ ᱢᱮᱛᱟᱢᱟᱭ, "ᱮᱭ ᱫᱤᱠᱮ ᱦᱚᱥᱯᱤᱴᱟᱞ, ᱮᱭ ᱫᱤᱠᱮ ᱰᱤᱥᱴᱨᱤᱠᱴ ᱦᱚᱥᱯᱤᱴᱟᱞ", ᱩᱱᱤ ᱥᱟᱨ ᱜᱮ ᱟᱢᱮ ᱩᱫᱩᱜ ᱟᱢᱟ᱾ ᱚᱱᱟ ᱥᱟᱨ ᱫᱚ ᱟᱵᱚᱱᱟᱜ ᱟᱵᱤᱥᱠᱟᱨ᱾ ᱚᱱᱟ ᱥᱟᱨ ᱛᱮᱜᱮ ᱞᱟᱹᱭ ᱟᱵᱚᱱᱟᱭ ᱟᱢ ᱪᱮᱫ ᱮᱢ ᱥᱟᱨᱪᱟ, ᱟᱢ ᱪᱮᱫ ᱮᱢ ᱨᱤᱥᱟᱨᱪᱟ, ᱟᱢ ᱚᱠᱟ ᱥᱮᱫ ᱮᱢ ᱪᱟᱞᱟᱜᱼᱟ, ᱟᱢ ᱪᱮᱫ ᱮᱢ ᱥᱮᱸᱫᱽᱨᱟ ᱠᱟᱨᱠᱟᱭᱟ᱾ ᱟᱨ ᱱᱟᱦᱮᱞ ᱛᱮ ᱡᱟᱦᱟᱸ ᱯᱳᱭᱞᱳ ᱫᱤᱱ ᱨᱮ ᱥᱤ ᱠᱟᱛᱮ ᱟᱵᱚ ᱵᱚᱱ ᱡᱟᱛᱨᱟᱭᱮᱫᱟ, ᱤᱱᱟᱹ ᱦᱤᱞᱳᱜ ᱨᱮᱜᱮ ᱟᱵᱚ ᱠᱚ ᱞᱟᱹᱭ ᱩᱛᱟᱹᱨ ᱟᱵᱚᱱᱟ ᱟᱵᱚ ᱫᱚ ᱚᱠᱟ ᱥᱮᱫ ᱵᱚᱱ ᱛᱟᱲᱟᱢ ᱮᱫᱟ᱾ ᱟᱵᱚ ᱫᱚ ᱠᱨᱤᱥᱤ ᱡᱤᱵᱤ ᱦᱚᱲ ᱠᱟᱱᱟ ᱵᱚᱱ᱾ ᱞᱤᱴᱟᱹ ᱢᱟᱨᱟᱝ ᱵᱩᱨᱩ ᱱᱟᱦᱮᱞᱮ ᱵᱮᱱᱟᱣ ᱠᱟᱜ ᱵᱚᱱᱟ ᱛᱚ, ᱩᱱᱤ ᱞᱤᱴᱟᱹ ᱢᱟᱨᱟᱝ ᱵᱩᱨᱩ ᱡᱟᱦᱮᱨ ᱟᱭᱳᱣᱟᱜ ᱫᱟᱲᱮ ᱛᱮ ᱡᱟᱦᱟᱸ ᱱᱟᱦᱮᱞᱮ ᱵᱮᱱᱟᱣ ᱠᱟᱜ ᱵᱚᱱᱟ, ᱚᱱᱟ ᱱᱟᱦᱮᱞ ᱟᱛᱮ ᱚᱠᱟ ᱦᱤᱞᱳᱜ ᱠᱷᱚᱱᱟᱜ ᱥᱤ ᱵᱚᱱ ᱮᱦᱚᱵᱟ, ᱚᱠᱟ ᱦᱤᱞᱳᱜ ᱠᱷᱚᱱᱟᱜ ᱠᱟᱹᱢᱤ ᱵᱚᱱ ᱮᱦᱚᱵᱟ, ᱥᱟᱨᱟ ᱵᱚᱪᱷᱚᱨ ᱨᱮᱱᱟᱜ ᱡᱚᱢ ᱛᱤᱱ ᱫᱤᱱ ᱵᱚᱱ ᱟᱨᱡᱟᱣᱟ, ᱛᱤᱥ ᱵᱚᱱ ᱟᱨᱡᱟᱣᱟ, ᱚᱠᱟ ᱦᱤᱞᱳᱜ ᱫᱟᱜᱟ, ᱱᱚᱰᱮ ᱵᱟᱠᱷᱮᱲ ᱨᱮ ᱯᱩᱨᱟᱹ ᱢᱮᱱᱟᱜᱼᱟ᱾ ᱦᱮᱸᱥᱮ? ᱦᱚᱭ ᱫᱟᱜ ᱦᱩᱫᱩᱲ ᱫᱟᱜ, ᱦᱟᱠᱨᱟᱣ ᱟᱹᱜᱩ ᱰᱟᱠᱨᱟᱣ, ᱦᱚᱭ ᱟᱹᱜᱩ ᱪᱟᱯᱮ ᱠᱟᱜ ᱟᱹᱜᱩ ᱠᱟᱜ ᱟᱢ ᱜᱚᱸᱥᱟᱭ᱾ ᱱᱚᱣᱟ ᱠᱟᱛᱷᱟ ᱢᱮᱱᱟᱜᱼᱟ᱾ ᱱᱚᱣᱟ ᱡᱚᱠᱷᱚᱱ ᱠᱚ ᱨᱤᱠᱩᱭᱮᱥᱴᱚᱜ ᱠᱟᱱᱟ, ᱤᱱᱟᱹ ᱦᱤᱞᱳᱜ ᱨᱮᱜᱮ ᱱᱟᱦᱮᱞ ᱛᱮ ᱡᱟᱛᱨᱟ ᱩᱛᱟᱹᱨ ᱫᱟᱠᱚ, ᱟᱞᱮ ᱫᱚᱞᱮ ᱪᱟᱥ ᱟᱞᱮ ᱦᱟᱸᱜ᱾ ᱱᱤᱛᱚᱜ ᱵᱤᱵᱷᱤᱱᱱᱚ ᱯᱚᱫᱽᱫᱷᱚᱛᱤ ᱛᱮ ᱵᱤᱜᱽᱜᱟᱱᱤᱭᱟᱜ ᱤᱭᱟᱹᱛᱮ, ᱢᱟᱱᱮ, ᱞᱟᱹᱭ ᱜᱟᱱᱚᱜᱼᱟ, ᱚᱵᱳᱭᱫᱷᱚ ᱯᱚᱫᱽᱫᱷᱚᱛᱤ ᱛᱮ ᱱᱤᱛᱚᱜ ᱟᱨᱦᱚᱸ ᱵᱚᱱ ᱪᱟᱥ ᱮᱫᱟ᱾ ᱱᱟᱱᱟ ᱨᱚᱠᱚᱢ ᱪᱟᱥ ᱵᱤᱜᱽᱜᱟᱱᱤ ᱟᱹᱰᱤ ᱠᱤᱪᱷᱩ ᱠᱚ ᱧᱟᱢ ᱠᱮᱫᱟ, ᱢᱮᱱᱠᱷᱟᱱ ᱡᱟᱦᱟᱸ ᱛᱤᱱᱟᱹᱜ ᱵᱚᱱ ᱪᱮᱥᱴᱟ ᱨᱮᱦᱚᱸ ᱩᱱᱤ ᱪᱟᱸᱫᱚ ᱥᱟᱵ ᱫᱚ ᱵᱟᱵᱚᱱ ᱤᱭᱟᱹ ᱫᱟᱲᱮᱭᱟᱜᱼᱟ᱾ ᱱᱤᱛ ᱦᱟᱹᱵᱤᱡ 365 ᱫᱤᱱ ᱨᱮᱱᱟᱜ ᱢᱟᱯ ᱡᱳᱛᱤᱨᱵᱤᱜᱽᱜᱟᱱᱤ ᱠᱚᱠᱚ ᱩᱰᱩᱠ ᱠᱟᱜ ᱨᱮᱦᱚᱸ ᱯᱨᱟᱭ ᱠᱟᱛᱷᱟ ᱠᱚ ᱚᱞ ᱮᱫᱟ᱾ ᱢᱤᱫ ᱫᱤᱱ ᱵᱟᱹᱲᱛᱤᱜ ᱠᱟᱱᱟ, ᱞᱤᱯ ᱤᱭᱟᱨ ᱦᱩᱭᱩᱜ ᱠᱟᱱᱟ, ᱦᱮᱸᱥᱮ? ᱚᱠᱟ 29 ᱫᱤᱱ ᱨᱮ ᱯᱷᱮᱵᱽᱨᱩᱣᱟᱨᱤ ᱢᱟᱥ ᱢᱩᱪᱟᱹᱫᱚᱜ ᱠᱟᱱᱟ, 28 ᱫᱤᱱ ᱨᱮ ᱢᱩᱪᱟᱹᱫᱚᱜ ᱠᱟᱱᱟ, 31 ᱫᱤᱱ ᱨᱮ ᱢᱩᱪᱟᱹᱫᱚᱜ ᱠᱟᱱᱟ, 30 ᱫᱤᱱ ᱨᱮ ᱢᱩᱪᱟᱹᱫᱚᱜ ᱠᱟᱱᱟ, ᱯᱩᱨᱟᱹ ᱫᱚ ᱵᱟᱢ ᱢᱟᱯ ᱛᱤᱭᱳᱜ ᱫᱟᱲᱮᱭᱟᱫᱟ᱾ ᱩᱱᱤ ᱫᱚ ᱚᱱᱠᱟᱱᱤᱡ ᱠᱟᱱᱟᱭ᱾ ᱩᱱᱤ ᱫᱚ ᱮᱠᱢᱟᱛᱨᱚ ᱡᱟᱦᱮᱨ ᱜᱟᱲ ᱨᱮᱱ ᱥᱟᱱᱛᱟᱲ ᱡᱟᱹᱛ ᱠᱚ ᱢᱟᱯ ᱯᱩᱨᱟᱹᱣ ᱫᱟᱲᱮᱭᱟᱭᱟ, ᱡᱩᱫᱤ ᱩᱱᱤ ᱥᱟᱞᱟᱜ ᱠᱚ ᱛᱟᱦᱮᱱᱟ᱾ ᱛᱮᱦᱮᱧ ᱟᱵᱚ ᱦᱚᱸ ᱵᱟᱵᱚ ᱛᱟᱦᱮᱱ ᱠᱟᱱᱟ᱾ ᱯᱨᱚᱠᱨᱤᱛᱤ ᱨᱮᱱᱟᱜ ᱡᱟᱦᱟᱸ ᱞᱚ ᱠᱟᱱᱟ, ᱯᱨᱚᱠᱨᱤᱛᱤ ᱨᱮᱱᱟᱜ ᱡᱟᱦᱟᱸ ᱟᱹᱱ ᱟᱹᱨᱤ ᱠᱟᱱᱟ, ᱚᱱᱟ ᱟᱹᱱ ᱟᱹᱨᱤ ᱜᱮ ᱦᱚᱸ ᱦᱤᱲᱤᱧ ᱠᱟᱛᱮ ᱟᱵᱚ ᱠᱤᱱᱛᱩ ᱟᱵᱚ ᱞᱮᱠᱟ ᱠᱟᱛᱮ ᱵᱚᱱ ᱛᱟᱲᱟᱢᱮᱫ ᱠᱷᱟᱹᱛᱤᱨ ᱛᱮ ᱛᱮᱦᱮᱧ ᱟᱹᱰᱤ ᱜᱟᱱ ᱜᱮ, ᱟᱹᱰᱤ ᱜᱟᱱ ᱮᱴᱠᱮᱴᱚᱬᱮ ᱨᱮ ᱟᱵᱚ ᱵᱚᱱ ᱧᱩᱨᱩᱜ ᱠᱟᱱᱟ᱾ ᱯᱟᱞᱮ ᱵᱚᱱ ᱧᱮᱞ ᱵᱟᱲᱟᱭᱮᱫ ᱜᱮᱭᱟ ᱱᱤᱛᱚᱜ ᱫᱚ᱾ ᱢᱟ ᱧᱮᱞ ᱯᱮ, ᱱᱤᱛᱚᱜ ᱡᱟᱦᱟᱸ ᱛᱤᱱᱟᱹᱜ ᱟᱵᱚ ᱢᱟᱹᱱᱢᱤᱭᱟᱜ ᱟᱭᱩ ᱦᱩᱭᱩᱜ ᱠᱟᱱᱟ, ᱱᱤᱛᱚᱜ ᱫᱚ 50-60 ᱨᱮᱵᱚᱱ ᱢᱩᱪᱟᱹᱫᱚᱜ ᱠᱟᱱᱟ᱾ ᱢᱮᱱᱠᱷᱟᱱ ᱱᱚᱝᱠᱟ ᱵᱟᱝ ᱛᱟᱦᱮᱸ ᱠᱟᱱᱟ, ᱩᱱ ᱫᱚ 110 ᱯᱚᱨ ᱨᱮᱠᱚ ᱯᱟᱨᱚᱢᱮᱫ ᱨᱮᱦᱚᱸ ᱴᱷᱤᱠ ᱜᱮᱠᱚ ᱛᱟᱦᱮᱸ ᱠᱟᱱᱟ᱾ ᱯᱟᱞᱮ ᱱᱚᱣᱟ ᱫᱚ ᱟᱵᱚ ᱱᱩᱭ ᱯᱨᱚᱠᱨᱤᱛᱤ ᱴᱷᱮᱱ ᱠᱷᱚᱱᱟᱜ ᱚᱪᱚᱜ ᱠᱟᱛᱮ ᱜᱮ ᱱᱚᱣᱟ ᱠᱚᱫᱚ ᱦᱩᱭᱩᱜ ᱠᱟᱱᱟ᱾ ᱡᱟᱭᱦᱳᱠ, ᱠᱟᱛᱷᱟ ᱫᱚ ᱟᱢᱫᱟ ᱡᱤᱞᱤᱧᱚᱜᱼᱟ᱾ ᱤᱧ ᱯᱚᱨᱚᱵᱚᱨᱛᱤ ᱟᱨᱦᱚᱸ ᱜᱟᱞᱚᱪ ᱠᱚ ᱢᱮᱱᱟᱜ ᱠᱚᱜᱮᱭᱟ, ᱚᱱᱟᱛᱮ ᱠᱟᱛᱷᱟ ᱵᱟᱹᱧ ᱞᱟᱹᱭᱟ ᱟᱨ ᱵᱟᱨ ᱯᱮ ᱠᱟᱛᱷᱟᱧ ᱞᱟᱹᱭᱟ᱾ ᱱᱚᱜᱼᱚᱭ ᱡᱟᱦᱟᱸ ᱛᱤᱱᱟᱹᱜ ᱠᱟᱛᱷᱟ ᱟᱵᱚ ᱵᱚ ᱜᱟᱞᱢᱟᱨᱟᱜ ᱠᱟᱱᱟ, ᱴᱚᱴᱷᱟᱠᱤᱭᱟᱹ ᱵᱤᱦᱟᱨ, ᱵᱮᱝᱜᱚᱞ, ᱟᱥᱟᱢ, ᱩᱲᱤᱥᱥᱟ ᱟᱹᱰᱤ ᱦᱤᱲᱤᱡ ᱥᱮ ᱟᱹᱰᱤ ᱦᱤᱨᱤᱡ ᱯᱟᱹᱥᱤᱨ ᱢᱮᱱᱟᱜ ᱵᱚᱣᱟ᱾ ᱥᱟᱱᱛᱟᱲ ᱡᱟᱹᱛ ᱫᱚ ᱱᱚᱝᱠᱟᱱ ᱡᱟᱹᱛ ᱫᱚᱵᱚᱱ ᱵᱟᱝ ᱠᱟᱱᱟ᱾ ᱟᱵᱚ ᱴᱷᱮᱱ ᱠᱷᱚᱱᱟᱜ, ᱟᱵᱚ ᱴᱷᱮᱱ ᱡᱩᱢᱤᱫᱚᱜ ᱨᱮᱱᱟᱜ ᱰᱟᱦᱟᱨ ᱢᱮᱱᱟᱜᱼᱟ᱾ ᱟᱵᱚ ᱫᱚ ᱨᱟᱭᱨᱤᱛ ᱟᱹᱨᱤᱪᱟᱹᱞᱤ ᱜᱮᱭ ᱡᱩᱢᱤᱫ ᱵᱚᱣᱟ᱾ ᱟᱨ ᱨᱟᱭᱨᱤᱛ ᱟᱹᱨᱤᱪᱟᱹᱞᱤ ᱫᱚ ᱱᱚᱝᱠᱟ ᱵᱟᱝ ᱠᱟᱱᱟ ᱡᱮ ᱤᱧ ᱫᱚ ᱱᱚᱝᱠᱟᱧ ᱞᱟᱹᱭᱫᱟ, ᱱᱚᱝᱠᱟ ᱜᱮ ᱦᱩᱭᱩᱜᱼᱟ, ᱱᱚᱣᱟ ᱫᱚ ᱵᱟᱝ ᱠᱟᱱᱟ ᱜᱚᱢᱠᱮ᱾ ᱛᱮᱦᱮᱧ ᱟᱵᱚ ᱪᱮᱫ ᱵᱚᱱ ᱠᱚᱨᱟᱣ ᱮᱫᱟ? ᱛᱮᱦᱮᱧ ᱫᱚ ᱪᱟᱸᱫᱚ ᱵᱚᱱ ᱧᱮᱞ ᱟᱠᱟᱫᱮ ᱛᱮᱜᱮ ᱛᱚ ᱢᱟᱜᱽ ᱢᱩᱞᱩᱜ ᱵᱚᱱ ᱜᱟᱞᱢᱟᱨᱟᱜ ᱠᱟᱱᱟ᱾ ᱛᱟᱦᱞᱮ ᱫᱷᱟᱹᱨᱛᱤ ᱜᱮ ᱟᱵᱚ ᱫᱚ ᱰᱤᱨᱮᱠᱥᱚᱱ ᱮ ᱮᱢᱟ ᱵᱚᱱᱟ᱾ ᱡᱩᱫᱤ ᱫᱷᱟᱹᱨᱛᱤ ᱵᱟᱵᱚ ᱢᱟᱱᱟᱣᱮᱭᱟ, ᱛᱟᱦᱞᱮ ᱟᱵᱚ ᱦᱚᱸ ᱵᱟᱵᱚ ᱫᱟᱲᱮᱭᱟᱜᱼᱟ᱾ ᱡᱟᱦᱟᱸ ᱞᱮᱠᱟ ᱫᱚᱝ, ᱞᱟᱜᱽᱲᱮ, ᱰᱟᱱᱴᱟ, ᱠᱟᱨᱟᱢ, ᱡᱚᱛᱚ ᱢᱮᱱᱟᱜᱼᱟ᱾ ᱟᱨ ᱚᱱᱟ ᱨᱮᱜᱮ ᱢᱮᱱᱟᱜᱼᱟ ᱛᱚ᱾ ᱢᱟ ᱞᱟᱹᱭ ᱛᱟᱵᱚᱱ ᱯᱮ, ᱵᱟᱹᱱᱩᱜᱼᱟ ᱠᱤ? ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ ᱥᱮᱨᱮᱧ ᱢᱮᱱᱟᱜᱼᱟ᱾ ᱦᱮᱸ? ᱚᱛ ᱯᱟᱛᱟᱞ ᱤᱭᱟᱹ ᱥᱮᱨᱢᱟ ᱵᱟᱨᱟᱝ ᱵᱟᱨᱟᱝ ᱠᱟᱛᱷᱟ ᱢᱮᱱᱟᱜᱼᱟ᱾ ᱤᱯᱤᱞ ᱫᱚᱠᱤᱱ ᱨᱟᱠᱟᱵ ᱮ ᱠᱟᱱᱟ, ᱚᱠᱚᱭ ᱤᱯᱤᱞ ᱠᱟᱱᱟᱭ? ᱪᱤᱞᱤ ᱠᱟᱱᱟ ᱠᱤᱱ ᱩᱱᱠᱤᱱ ᱫᱚ? ᱵᱤᱜᱽᱜᱟᱱᱤ ᱵᱷᱟᱥᱟ ᱛᱮᱠᱚ ᱞᱟᱹᱭ ᱮᱫᱟ, ᱱᱮᱜᱮᱴᱤᱵᱷ ᱟᱨ ᱯᱚᱡᱤᱴᱤᱵᱷ ᱮᱱᱟᱨᱡᱤ ᱚᱸᱰᱮ ᱠᱷᱚᱱᱟᱜ ᱦᱤᱡᱩᱜ ᱠᱟᱱᱟ᱾ ᱠᱩᱲᱤ ᱟᱨ ᱠᱚᱲᱟ, ᱢᱟᱭᱱᱟᱥ ᱢᱮᱱᱟᱜ ᱠᱷᱟᱱ ᱯᱞᱟᱥ ᱦᱚᱸ ᱢᱮᱱᱟᱜᱼᱟ, ᱠᱩᱲᱤ ᱢᱮᱱᱟᱭ ᱠᱷᱟᱱ ᱠᱚᱲᱟ ᱦᱚᱸᱭ ᱢᱮᱱᱟᱜᱼᱟ᱾ ᱱᱚᱣᱟ ᱫᱚ ᱱᱚᱰᱮᱱᱟᱜ ᱫᱚ ᱵᱟᱝ ᱠᱟᱱᱟ, ᱥᱤᱥᱤᱨᱡᱚᱱ ᱨᱮᱱᱟᱜ ᱨᱟᱹᱲ ᱠᱟᱱᱟ᱾ ᱚᱱᱟ ᱥᱤᱥᱤᱨᱡᱚᱱ ᱨᱮᱱᱟᱜ ᱨᱟᱹᱲ ᱛᱮ ᱛᱮᱦᱮᱧ ᱨᱮᱱ ᱟᱵᱚᱨᱮᱱ ᱚᱞᱚᱜ ᱯᱟᱲᱦᱟᱣ ᱜᱤᱫᱽᱨᱟᱹ ᱠᱚᱠᱚ ᱯᱟᱲᱦᱟᱜ ᱠᱟᱱᱟ᱾ ᱚᱸᱰᱮ ᱜᱮ ᱥᱨᱤᱥᱴᱤ ᱦᱩᱭ ᱠᱟᱱᱟ ᱡᱮ ᱱᱩᱭ ᱫᱷᱟᱹᱨᱛᱤ ᱜᱚᱴᱟᱭ ᱟᱹᱪᱩᱨᱮᱫ ᱫᱚ, ᱱᱚᱜᱼᱚᱭ 12 ᱢᱟᱥᱮ ᱟᱹᱪᱩᱨ ᱠᱮᱫ ᱫᱚ, ᱱᱚᱜᱼᱚᱭ ᱟᱵᱚᱣᱟᱜ ᱜᱨᱤᱥᱚ, ᱵᱚᱨᱥᱟ, ᱥᱤᱛ, ᱦᱮᱢᱚᱱᱛᱚ, ᱱᱚᱜᱼᱚᱭ ᱯᱟᱨᱚᱢᱮᱫ ᱵᱚᱱ ᱫᱚ ᱡᱟᱱᱩᱣᱟᱨᱤ, ᱯᱷᱮᱵᱽᱨᱩᱣᱟᱨᱤ ᱵᱚᱱ ᱫᱚ, ᱯᱳᱥ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ ᱮᱫ ᱵᱚᱱ ᱫᱚᱭ᱾ ᱪᱮᱫ ᱫᱟᱲᱮ ᱛᱮ? ᱩᱱᱤ ᱴᱷᱮᱱ ᱢᱤᱫᱴᱟᱝ ᱫᱟᱲᱮ ᱢᱮᱱᱟᱜᱼᱟ, ᱩᱱᱤ ᱴᱷᱮᱱ ᱫᱟᱲᱮ ᱢᱮᱱᱟᱜᱼᱟ᱾ ᱚᱱᱟᱜᱮ ᱚᱱᱟ ᱯᱮ ᱴᱤᱠᱟᱹ ᱨᱮᱱᱟᱜ ᱥᱤᱸᱫᱩᱨ ᱨᱮᱱᱟᱜ ᱫᱟᱲᱮ, ᱚᱱᱟᱜᱮ ᱚᱱᱟ ᱢᱟᱭᱱᱟᱥ ᱯᱞᱟᱥ ᱨᱮᱱᱟᱜ ᱫᱟᱲᱮ᱾ ᱟᱨ ᱩᱱᱠᱤᱱ ᱢᱟᱭᱱᱟᱥ ᱟᱨ ᱯᱞᱟᱥ ᱠᱤᱱ ᱢᱤᱫᱚᱜ ᱠᱟᱱ ᱛᱮᱠᱤᱱ ᱚᱴᱮᱡᱚᱜ ᱠᱟᱱᱛᱮ ᱥᱩᱨᱡᱚ ᱫᱚ, ᱡᱟᱦᱟᱸ ᱥᱟᱫᱷᱟᱨᱚᱱ ᱢᱮᱫ ᱛᱮ ᱟᱵᱚ ᱵᱚᱱ ᱵᱩᱡᱟ, ᱢᱮᱱᱫᱚ ᱥᱤᱥᱤᱨᱡᱟᱹᱣᱤᱡ, ᱩᱱᱤ ᱫᱚ ᱚᱯᱷᱩᱨᱚᱱᱛᱚ ᱢᱤᱫᱴᱟᱝ ᱥᱚᱠᱛᱤ ᱧᱟᱢ ᱫᱟᱭ, ᱫᱷᱟᱹᱨᱛᱤ ᱚᱨ ᱟᱹᱪᱩᱨᱮᱭᱟ᱾ ᱦᱮᱸ, ᱱᱩᱱᱟᱹᱜ ᱜᱟᱱ ᱫᱟᱲᱮ, ᱩᱱᱤ ᱜᱮᱛᱚ ᱥᱤᱥᱤᱨᱡᱟᱹᱣᱤᱡ ᱫᱚ᱾ ᱚᱱᱟ ᱫᱟᱲᱮ ᱟᱵᱚ ᱵᱚᱱ ᱵᱚᱸᱜᱟᱣᱟᱜ ᱠᱟᱱᱟ, ᱚᱱᱟ ᱫᱚ ᱟᱵᱚᱣᱟᱜ ᱞᱟᱠᱪᱟᱨ ᱨᱮ ᱢᱮᱱᱟᱜᱼᱟ᱾ ᱚᱠᱚᱭ ᱠᱟᱱᱟ ᱠᱤᱱ ᱩᱱᱠᱤᱱ ᱡᱟᱦᱟᱸᱭ ᱤᱯᱤᱞ ᱠᱤᱱ ᱨᱟᱠᱟᱵ ᱮᱱ ᱫᱚᱨᱮ, ᱥᱮᱨᱮᱧ ᱨᱮ ᱡᱟᱦᱟᱸ ᱢᱮᱱᱟᱜᱼᱟ? ᱚᱠᱟ ᱠᱟᱱᱟ ᱟᱹᱪᱩᱨ ᱵᱤᱦᱩᱨ? ᱚᱠᱟ ᱠᱟᱱᱟ ᱥᱮᱨᱢᱟ ᱵᱟᱨᱟᱝ ᱵᱟᱨᱟᱝ? ᱚᱛ ᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱᱟ, ᱥᱮᱨᱢᱟ ᱪᱚᱴ ᱨᱮ ᱜᱩᱨᱩ ᱦᱚᱸ ᱠᱟᱥᱟᱨᱟᱣ ᱠᱟᱱᱟ᱾ ᱱᱚᱣᱟ ᱠᱚᱨᱮ ᱢᱟᱱᱮ ᱪᱮᱫ? ᱯᱩᱨᱟᱹ ᱠᱚᱥᱢᱤᱠ ᱥᱟᱭᱮᱱᱥ ᱛᱮ ᱟᱵᱚᱣᱟᱜ ᱥᱟᱶᱛᱟ ᱨᱮᱱᱟᱜ ᱞᱟᱠᱪᱟᱨ ᱛᱟᱵᱚᱱ ᱫᱚ ᱯᱮᱨᱮᱡ ᱟᱠᱟᱱᱟ᱾ ᱛᱮᱦᱮᱧ ᱢᱤᱫᱴᱟᱝ ᱚᱠᱛᱚ ᱛᱟᱦᱮᱸ ᱠᱟᱱᱟ, ᱥᱟᱱᱛᱟᱲ ᱡᱟᱹᱛ ᱴᱷᱮᱱ ᱱᱚᱣᱟ ᱱᱩᱱ ᱢᱟᱨᱟᱝ ᱢᱤᱫᱴᱟᱝ ᱥᱚᱢᱯᱚᱫ, ᱢᱤᱫᱴᱟᱝ ᱨᱟᱭ ᱨᱤᱛ ᱟᱹᱨᱤᱪᱟᱹᱞᱤ ᱞᱮᱠᱟ ᱠᱟᱛᱮ ᱢᱤᱫᱴᱟᱝ ᱥᱟᱱᱛᱟᱲ ᱟᱛᱳ ᱨᱮ ᱛᱚᱯᱟ ᱛᱟᱦᱮᱸ ᱠᱟᱱᱟ᱾ ᱛᱚᱯᱟ ᱴᱷᱤᱠ ᱫᱚ ᱵᱟᱝ, ᱚᱱᱟ ᱞᱤᱸᱡᱤᱱ ᱜᱟᱰᱟ ᱫᱟᱜ ᱞᱮᱠᱟ ᱞᱤᱸᱡᱤ ᱤᱫᱤᱜ ᱠᱟᱱ ᱛᱟᱦᱮᱸᱱᱟ, ᱱᱤᱛ ᱦᱚᱸ ᱞᱤᱸᱡᱤ ᱤᱫᱤᱜ ᱠᱟᱱᱟ᱾ ᱤᱧ ᱫᱩᱧ ᱞᱟᱹᱭᱟ, ᱟᱵᱚᱣᱟᱜ ᱥᱟᱱᱛᱟᱲ ᱟᱛᱳ ᱨᱮ ᱡᱟᱦᱟᱸ ᱫᱚ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱯᱟᱹᱭᱲᱤ ᱫᱚᱲᱚᱢ ᱠᱟᱛᱮ, ᱵᱮᱸᱜᱮᱱ ᱠᱟᱛᱮ ᱚᱱᱟ ᱥᱟᱱᱛᱟᱲ ᱟᱛᱳ ᱠᱚ ᱵᱮᱱᱟᱣ ᱵᱚᱱ ᱛᱟᱦᱮᱱᱟ᱾ ᱫᱷᱟᱹᱨᱛᱤ ᱨᱮᱱᱟᱜ ᱱᱚᱣᱟ ᱥᱟᱱᱛᱟᱲ ᱟᱛᱳ ᱦᱚᱸ ᱢᱤᱫᱴᱟᱝ ᱥᱚᱨᱮᱥ ᱥᱚᱢᱯᱚᱫ ᱠᱟᱱᱟ᱾ ᱪᱮᱫᱟᱜ? ᱱᱚᱣᱟ ᱥᱟᱱᱛᱟᱲ ᱟᱛᱳ ᱨᱮᱜᱮ ᱢᱟᱜᱽ ᱥᱟᱞᱮ ᱨᱮ ᱡᱟᱦᱮᱨ ᱵᱩᱴᱟᱹ ᱨᱮ ᱢᱟᱜᱽ ᱵᱚᱸᱜᱟ ᱵᱩᱨᱩ ᱠᱟᱛᱮ ᱢᱚᱬᱮ ᱠᱚ ᱡᱟᱦᱟᱸ ᱵᱚᱱ ᱛᱮᱭᱟᱨ ᱠᱮᱫ ᱠᱚᱫᱚ ᱢᱚᱬᱮ ᱦᱚᱲ, ᱯᱷᱟᱭᱤᱵᱷ ᱢᱮᱱ, ᱱᱚᱣᱟ ᱫᱚ ᱣᱟᱨᱞᱰ ᱨᱮᱱᱟᱜ ᱴᱚᱯ ᱥᱤᱥᱴᱮᱢ ᱠᱟᱱᱟ᱾ ᱪᱮᱫᱟᱜ? ᱠᱟᱨᱚᱱ ᱱᱚᱣᱟ ᱥᱤᱥᱴᱮᱢ ᱨᱮᱜᱮ ᱟᱵᱚ ᱩᱱ ᱫᱷᱟᱹᱨᱛᱤ ᱥᱤᱨᱡᱚᱱ ᱠᱷᱚᱱᱟᱜ, ᱢᱟᱱᱣᱟ ᱥᱤᱨᱡᱚᱱ ᱠᱷᱚᱱᱟᱜ ᱱᱤᱛ ᱦᱟᱹᱵᱤᱡ ᱥᱟᱱᱛᱟᱲ ᱟᱛᱳ ᱱᱟᱭ ᱱᱟᱯᱟᱭ ᱛᱮ ᱢᱮᱱᱟᱜᱼᱟ᱾ ᱦᱩᱭ ᱥᱮ ᱵᱟᱝ ᱞᱟᱹᱭ ᱛᱟᱵᱚᱱ ᱯᱮ ᱢᱟ᱾ ᱢᱮᱱᱟᱜᱼᱟ᱾ ᱢᱮᱱᱠᱷᱟᱱ ᱚᱸᱰᱮ ᱪᱮᱫ ᱞᱮᱠᱟᱱᱟᱜ ᱠᱟᱱᱟ ᱚᱱᱟ ᱟᱛᱳ? ᱟᱵᱚ ᱵᱚᱱ ᱵᱟᱰᱟᱭᱟ ᱥᱟᱱᱛᱟᱲ, ᱟᱵᱚ ᱛᱮᱦᱮᱧ ᱟᱵᱚᱱᱟᱜ ᱨᱩᱞᱥ, ᱟᱵᱚᱱᱟᱜ ᱨᱟᱭᱨᱤᱛ, ᱟᱵᱚᱱᱟᱜ ᱞᱟᱠᱪᱟᱨ, ᱮᱱᱮᱡ ᱥᱮᱨᱮᱧ ᱡᱚᱛᱚ ᱦᱟᱛᱟᱣ ᱠᱟᱛᱮ ᱫᱩᱱᱤᱭᱟᱹ ᱨᱮᱱ ᱦᱚᱲ ᱞᱟᱹᱭ ᱠᱮᱫᱟ ᱠᱚ ᱡᱚᱛᱚ ᱟᱞᱮᱭᱟᱜ ᱠᱟᱱᱟ᱾ ᱢᱮᱱᱠᱷᱟᱱ ᱡᱚᱛᱚ ᱟᱞᱮᱭᱟᱜ ᱞᱟᱹᱭ ᱠᱟᱛᱮ ᱨᱮᱦᱚᱸ ᱩᱱᱠᱩ ᱥᱟᱹᱨᱤ ᱫᱚᱠᱚ ᱯᱟᱲᱟᱣ ᱦᱚᱪᱚᱜ ᱠᱟᱱ ᱜᱮᱭᱟ᱾ ᱚᱠᱟ ᱡᱟᱭᱜᱟ ᱨᱮ ᱞᱟᱹᱭ ᱯᱮ ᱥᱮ ᱢᱟ? ᱟᱵᱚᱱᱟᱜ ᱢᱚᱬᱮ ᱠᱚ ᱥᱤᱥᱴᱮᱢ ᱢᱮᱱᱟᱜ ᱛᱟᱵᱚᱱᱟ, ᱱᱚᱣᱟ ᱚᱠᱟ ᱥᱤᱥᱴᱮᱢ ᱨᱮ ᱯᱟᱲᱟᱜᱼᱟ? ᱱᱚᱣᱟ ᱫᱚ ᱜᱚᱱᱚᱛᱚᱱᱛᱨᱚ ᱨᱮ ᱯᱟᱲᱟᱜᱼᱟ ᱥᱮ ᱨᱟᱡᱽᱛᱚᱱᱛᱨᱚ ᱨᱮ ᱯᱟᱲᱟᱜᱼᱟ? ᱱᱚᱣᱟ ᱫᱚ ᱰᱮᱢᱳᱠᱨᱮᱴᱤᱠ ᱯᱟᱲᱟᱜᱼᱟ ᱥᱮ ᱢᱚᱱᱟᱨᱠᱤ ᱯᱟᱲᱟᱜᱼᱟ? ᱫᱩᱱᱤᱭᱟᱹ ᱨᱮ ᱟᱵᱚ ᱱᱚᱣᱟ ᱵᱚᱱ ᱟᱸᱡᱚᱢ ᱟᱠᱟᱫᱟ ᱡᱮ ᱨᱟᱡᱽ ᱨᱟᱡᱽᱲᱟ ᱠᱚ ᱛᱟᱦᱮᱸ ᱠᱟᱱᱟ, ᱥᱮ ᱛᱮᱦᱮᱧ ᱢᱳᱫᱤ ᱥᱚᱨᱠᱟᱨ ᱢᱮᱱᱟᱭᱟ, ᱢᱚᱢᱚᱛᱟ ᱥᱚᱨᱠᱟᱨ ᱢᱮᱱᱟᱭᱟ, ᱟᱢᱮᱨᱤᱠᱟ ᱥᱚᱨᱠᱟᱨ ᱢᱮᱱᱟᱭᱟ, ᱨᱟᱥᱤᱭᱟ ᱥᱚᱨᱠᱟᱨ ᱢᱮᱱᱟᱭᱟ, ᱜᱚᱴᱟ ᱫᱤᱥᱚᱢ ᱨᱮ ᱥᱚᱨᱠᱟᱨ ᱢᱮᱱᱟᱜ ᱠᱚᱣᱟ᱾ ᱚᱠᱟ ᱟᱹᱨᱤ ᱛᱮ ᱪᱟᱞᱟᱜ ᱠᱟᱱᱟ? ᱚᱠᱚᱭ ᱫᱚᱠᱚ ᱞᱟᱹᱭᱫᱟ ᱜᱚᱱᱚᱛᱚᱱᱛᱨᱚ, ᱚᱠᱚᱭ ᱫᱚᱠᱚ ᱞᱟᱹᱭᱫᱟ ᱯᱨᱚᱡᱟᱛᱚᱱᱛᱨᱚ, ᱚᱠᱚᱭ ᱫᱚᱠᱚ ᱞᱟᱹᱭᱫᱟ ᱨᱟᱡᱽᱛᱚᱱᱛᱨᱚ᱾ ᱪᱮᱫ ᱠᱟᱱᱟ ᱢᱟᱹᱡᱷᱤ ᱟᱹᱨᱤ? ᱡᱩᱫᱤ the rarest clan of the planet ᱡᱩᱫᱤ ᱥᱟᱱᱛᱟᱲ ᱠᱟᱱᱟ ᱠᱚ, ᱛᱟᱦᱞᱮ ᱟᱵᱚ ᱞᱟᱹᱭ ᱜᱮ ᱞᱟᱜᱟᱣ ᱵᱚᱱᱟ, ᱢᱟᱹᱡᱷᱤ ᱟᱹᱨᱤ ᱫᱚ ᱚᱠᱟ ᱟᱹᱨᱤ ᱨᱮ ᱯᱟᱲᱟᱜᱼᱟ? ᱪᱮᱫᱟᱜ ᱢᱟᱹᱡᱷᱤ ᱟᱹᱨᱤ ᱫᱚ ᱥᱚᱨᱮᱥᱟ? ᱟᱞᱮ, ᱤᱧ ᱡᱟᱦᱟᱸ ᱡᱩᱣᱟᱹᱱ ᱢᱟᱰᱣᱟ ᱯᱟᱦᱴᱟ ᱠᱷᱚᱱ ᱤᱧ ᱦᱮᱡ ᱟᱠᱟᱱᱟ, ᱟᱞᱮ ᱞᱮ ᱞᱟᱹᱭ ᱠᱟᱱᱟ, ᱢᱟᱹᱡᱷᱤ ᱟᱹᱨᱤ ᱜᱮ ᱨᱟᱡᱽᱯᱟᱴᱮ ᱪᱟᱞᱟᱣᱟ, ᱱᱚᱣᱟ ᱫᱚ ᱟᱞᱮ ᱞᱮ ᱞᱟᱹᱭ ᱠᱟᱱᱟ ᱥᱚᱝᱜᱚᱴᱷᱚᱱ ᱯᱟᱦᱴᱟ ᱠᱷᱚᱱᱟᱜ᱾ ᱛᱟᱢᱟᱢ ᱥᱟᱱᱛᱟᱲ ᱡᱟᱹᱛ ᱱᱚᱣᱟ ᱞᱟᱹᱭ ᱫᱚᱨᱠᱟᱨ, ᱢᱟᱹᱡᱷᱤ ᱟᱹᱨᱤ ᱜᱮ ᱨᱟᱡᱽᱯᱟᱴᱮ ᱪᱟᱞᱟᱣᱟ᱾ ᱜᱚᱴᱟ ᱣᱟᱨᱞᱰ ᱨᱮ ᱢᱤᱫᱴᱟᱝ ᱥᱟᱱᱛᱟᱲ ᱟᱛᱳ ᱨᱮ ᱡᱟᱦᱟᱸ ᱥᱚᱝᱵᱤᱫᱷᱟᱱ ᱢᱮᱱᱟᱜᱼᱟ, ᱡᱟᱦᱟᱸ ᱢᱚᱬᱮ ᱠᱚ ᱥᱤᱥᱴᱮᱢ ᱢᱮᱱᱟᱜᱼᱟ, ᱚᱱᱟ ᱥᱤᱥᱴᱮᱢ ᱛᱮ ᱜᱚᱴᱟ ᱣᱟᱨᱞᱰ ᱚᱠᱟ ᱦᱤᱞᱳᱜ ᱪᱟᱞᱟᱜᱼᱟ, ᱤᱱᱟᱹ ᱦᱤᱞᱳᱜ ᱜᱚᱴᱟ ᱫᱷᱟᱹᱨᱛᱤ ᱨᱮᱱ ᱢᱟᱱᱣᱟ ᱠᱚᱫᱚ ᱱᱟᱭ ᱱᱟᱯᱟᱭ ᱠᱚ ᱛᱟᱦᱮᱸ ᱫᱟᱲᱮᱭᱟᱜᱼᱟ᱾ ᱥᱟᱱᱛᱟᱲᱟᱜ ᱵᱤᱱᱛᱤ ᱨᱮᱱᱟᱜ ᱠᱟᱛᱷᱟ ᱞᱮᱠᱟᱛᱮ, ᱞᱮᱞᱮᱜᱮᱡ ᱪᱟ ᱵᱟᱹᱵᱩ ᱞᱮᱞᱮᱜᱮᱡ, ᱟᱢ ᱫᱚ ᱫᱤᱥᱚᱢ ᱢᱮᱱᱟᱜ ᱛᱟᱢᱟ, ᱱᱳ LOC᱾ ᱚᱸᱰᱮ ᱫᱚ ᱞᱟᱭᱤᱱ ᱚᱯᱷ ᱠᱚᱱᱴᱨᱳᱞ ᱥᱤᱥᱴᱮᱢ ᱵᱟᱹᱱᱩᱜᱼᱟ᱾ ᱛᱟᱦᱮᱸ ᱫᱟᱲᱮᱭᱟᱜᱼᱟ ᱯᱮ, ᱡᱚᱛᱚ ᱜᱮ ᱢᱟᱱᱣᱟ ᱠᱟᱱᱟ ᱵᱚᱱ᱾ ᱟᱵᱚ ᱡᱩᱫᱤ ᱢᱤᱦᱩ ᱢᱮᱨᱚᱢ ᱞᱟᱹᱜᱤᱫ ᱵᱚᱱ ᱵᱟᱠᱷᱮᱲ ᱫᱟᱲᱮᱭᱟᱜᱼᱟ, ᱟᱵᱚ ᱡᱩᱫᱤ ᱫᱟᱨᱮ ᱞᱟᱹᱜᱤᱫ ᱵᱚᱱ ᱵᱟᱠᱷᱮᱲ ᱫᱟᱲᱮᱭᱟᱜᱼᱟ, ᱫᱷᱤᱨᱤ ᱞᱟᱹᱜᱤᱫ ᱵᱚᱱ ᱵᱟᱠᱷᱮᱲ ᱫᱟᱲᱮᱭᱟᱜᱼᱟ, ᱛᱟᱦᱞᱮ ᱢᱟᱱᱣᱟ ᱞᱟᱹᱜᱤᱫ ᱪᱮ ᱵᱟᱵᱚᱱ ᱫᱟᱲᱮᱭᱟᱜᱼᱟ? ᱫᱟᱲᱮᱭᱟᱜ ᱜᱮᱭᱟ ᱵᱚᱱ, ᱟᱨ ᱵᱚᱱ ᱠᱚᱨᱟᱣ ᱠᱮᱫ ᱜᱮᱭᱟ᱾ ᱥᱟᱱᱛᱟᱲ ᱠᱚᱣᱟᱜ ᱢᱟᱹᱡᱷᱤ ᱟᱹᱨᱤ ᱫᱚ ᱱᱟ ᱜᱚᱱᱚᱛᱚᱱᱛᱨᱚ ᱥᱮ ᱱᱟ ᱨᱟᱡᱽᱛᱚᱱᱛᱨᱚ, ᱱᱚᱣᱟ ᱥᱩᱢᱩᱝ ᱞᱟᱹᱭ ᱛᱮᱫᱚ ᱵᱟᱭ ᱵᱩᱡᱷᱟᱹᱜᱼᱟ᱾ ᱱᱚᱣᱟ ᱫᱚ ᱤᱝᱨᱮᱡᱤ ᱛᱮ ᱞᱟᱹᱭ ᱞᱮᱠᱷᱟᱱ ᱠᱚᱣᱟᱥᱤ ᱜᱚᱵᱷᱢᱮᱱᱴ ᱠᱟᱱᱟ᱾ ᱚᱨᱛᱷᱟᱛ ᱱᱚᱣᱟ ᱫᱚ ᱰᱮᱢᱳᱠᱨᱮᱴᱤᱠ ᱦᱚᱸ ᱠᱟᱱᱟ ᱟᱨ ᱨᱟᱡᱽᱛᱚᱱᱛᱨᱚ ᱦᱚᱸ ᱠᱟᱱᱟ᱾ ᱠᱤᱪᱷᱩ ᱜᱟᱱ ᱢᱟᱲᱟᱝ ᱟᱵᱚᱭᱤᱡ ᱱᱚᱰᱮ ᱜᱚᱢᱠᱮ ᱞᱟᱹᱭ ᱦᱚᱴᱚ ᱠᱟᱫᱟ ᱡᱮ ᱠᱷᱟᱹᱲ ᱠᱟᱹᱴᱷᱤ ᱠᱟᱛᱷᱟ᱾ ᱠᱷᱟᱹᱲ ᱠᱟᱹᱴᱷᱤ ᱠᱟᱛᱷᱟ ᱫᱚ ᱪᱮᱫ ᱠᱟᱱᱟ? ᱱᱟᱭᱠᱮ ᱦᱟᱲᱟᱢ ᱫᱚ ᱵᱟᱭ ᱵᱚᱫᱚᱞᱚᱜᱼᱟ, ᱢᱮᱱᱠᱷᱟᱱ ᱟᱹᱰᱤ ᱥᱚᱢᱚᱭᱮ ᱵᱚᱫᱚᱞᱚᱜᱼᱟ ᱟᱡᱨᱮᱱ ᱵᱚᱝᱥᱚ ᱠᱚ ᱢᱚᱫᱽᱫᱷᱮ ᱨᱮ᱾ ᱱᱚᱜᱼᱚ ᱱᱟ ᱠᱷᱟᱹᱲ ᱠᱟᱹᱴᱷᱤ ᱥᱚᱵᱫᱚ ᱣᱟᱨᱞᱰ ᱨᱮᱱ ᱦᱚᱲ ᱫᱚ ᱟᱨᱦᱚᱸ ᱵᱷᱤᱱᱟᱹ ᱠᱟᱨ ᱛᱮᱠᱚ ᱪᱤᱱᱦᱟᱹᱣᱟ᱾ ᱟᱵᱚ ᱡᱟᱦᱟᱸ ᱛᱤᱱᱟᱹᱜ ᱵᱚᱱ ᱢᱚᱱᱮᱭᱮᱫᱟ ᱠᱷᱟᱹᱲ, ᱱᱚᱣᱟ ᱫᱚ ᱥᱤᱥᱴᱮᱢ ᱠᱟᱱ ᱛᱟᱞᱮᱭᱟ ᱥᱟᱱᱛᱟᱲᱟᱜ, ᱱᱚᱣᱟ ᱫᱚ ᱥᱟᱹᱨᱤᱜᱮ ᱥᱚᱨᱮᱥ ᱥᱤᱥᱴᱮᱢ ᱠᱟᱱᱟ᱾ ᱢᱮᱱᱠᱷᱟᱱ ᱣᱟᱨᱞᱰ ᱨᱮᱱ ᱦᱚᱲ ᱫᱚ ᱢᱤᱫᱴᱟᱝ ᱡᱟᱨᱢᱟᱱ ᱫᱤᱥᱚᱢ ᱨᱮᱱ ᱢᱤᱫᱴᱟᱝ ᱯᱷᱤᱞᱳᱡᱚᱯᱷᱟᱨ ᱰᱟᱥ ᱠᱮᱯᱤᱴᱟᱞ ᱵᱳᱭ ᱚᱞ ᱠᱟᱛᱮ ᱩᱱᱠᱩᱭ ᱞᱟᱹᱭᱟᱫ ᱠᱚᱣᱟ ᱡᱮ ᱰᱟᱥ ᱠᱮᱯᱤᱴᱟᱞ ᱵᱳᱭ ᱨᱮ ᱚᱞ ᱠᱮᱫᱟᱭ ᱡᱮ ᱠᱷᱟᱹᱲ ᱠᱟᱹᱴᱷᱤ ᱵᱮᱵᱚᱥᱛᱷᱟ ᱫᱚ ᱪᱮᱫ ᱠᱟᱱᱟ᱾ ᱚᱱᱟᱨᱮ ᱠᱮᱯᱤᱴᱟᱞ ᱵᱚᱞᱮ ᱢᱤᱫᱴᱟᱝ ᱵᱤᱫᱷᱟᱱ ᱩᱱᱤ ᱮᱢ ᱟᱠᱟᱫᱟᱭ᱾ ᱠᱮᱯᱤᱴᱟᱞ ᱫᱚ ᱪᱮᱫ ᱠᱟᱱᱟ, ᱠᱮᱯᱤᱴᱟᱞᱤᱡᱤᱢ ᱪᱮᱫ ᱠᱟᱱᱟ, ᱩᱱᱤ ᱚᱱᱟᱨᱮ ᱫᱮᱠᱷᱟᱣ ᱟᱠᱟᱫᱟᱭ᱾ ᱱᱚᱣᱟ ᱠᱚ ᱞᱟᱹᱭ ᱫᱚᱨᱠᱟᱨ, ᱞᱟᱹᱭ ᱛᱟᱵᱚᱱᱟᱹᱧ᱾ ᱢᱟᱜᱽ ᱥᱟᱞᱮ ᱨᱮᱱᱟᱜ ᱵᱟᱠᱷᱮᱲ ᱡᱮ ᱵᱟᱝ ᱠᱟᱱᱟ, ᱱᱚᱣᱟ ᱫᱚ ᱵᱟᱝ, ᱢᱟᱜᱽ ᱥᱟᱞᱮ ᱨᱮᱱᱟᱜ ᱦᱚᱸ ᱠᱟᱱᱟ᱾ ᱠᱟᱨᱚᱱ ᱤᱧ ᱠᱷᱚᱲ ᱵᱷᱤᱛᱨᱤ ᱨᱮ ᱯᱮ ᱜᱳᱞ ᱠᱷᱚᱲ ᱵᱮᱱᱟᱣ ᱠᱟᱛᱮ, ᱯᱮ ᱴᱤᱠᱟᱹ ᱥᱤᱸᱫᱩᱨ ᱴᱤᱰᱟᱹᱜ ᱠᱟᱛᱮ ᱤᱧ ᱡᱟᱦᱟᱸ ᱯᱩᱸᱡᱤᱧ ᱵᱮᱱᱟᱣ ᱮᱫᱟ, ᱚᱱᱟ ᱯᱩᱸᱡᱤᱵᱟᱫ ᱧᱩᱛᱩᱢ ᱛᱮ ᱵᱤᱥᱥᱚ ᱨᱮ ᱱᱟᱣᱟ ᱢᱤᱫᱴᱟᱝ ᱫᱚᱨᱥᱚᱱ, ᱜᱚᱴᱟ ᱫᱩᱱᱤᱭᱟᱹ ᱨᱮᱱ ᱦᱚᱲ ᱟᱨ ᱢᱤᱫ ᱫᱚᱨᱥᱚᱱ ᱠᱚ ᱵᱩᱡᱽ ᱮᱫᱟ᱾ ᱢᱮᱱᱠᱷᱟᱱ ᱯᱩᱸᱡᱤ ᱫᱚ ᱥᱟᱱᱛᱟᱲ ᱥᱚᱵᱫᱚ ᱠᱟᱱᱟ᱾ ᱯᱩᱸᱡᱤ ᱫᱚ ᱥᱟᱱᱛᱟᱲ ᱡᱟᱦᱮᱨ ᱜᱟᱲ ᱨᱮ ᱛᱟᱦᱮᱱᱟ᱾ ᱚᱱᱟ ᱯᱩᱸᱡᱤ ᱨᱮᱱᱟᱜ ᱢᱚᱛᱞᱚᱵ ᱪᱮᱫ ᱠᱟᱱᱟ? ᱚᱱᱟ ᱯᱩᱸᱡᱤ ᱚᱠᱚᱭ ᱠᱚ ᱡᱚᱢᱟ, ᱚᱠᱟ ᱞᱮᱠᱟ ᱠᱟᱛᱮ ᱠᱚ ᱡᱚᱢᱟ, ᱱᱚᱣᱟ ᱫᱚ ᱥᱟᱱᱛᱟᱲ ᱡᱟᱹᱛ ᱠᱚ ᱵᱟᱲᱟᱭᱟ᱾ ᱱᱚᱣᱟ ᱫᱚ ᱩᱱᱤ ᱡᱟᱦᱟᱸᱭ ᱯᱷᱤᱞᱳᱡᱚᱯᱷᱟᱨ ᱠᱟᱱᱟ, ᱫᱩᱱᱤᱭᱟᱹ ᱨᱮᱱ ᱦᱚᱲ ᱡᱟᱦᱟᱸᱭ ᱩᱫᱩᱜ ᱠᱟᱫ ᱠᱚᱣᱟ, ᱚᱱᱟ ᱯᱩᱸᱡᱤᱵᱟᱫ ᱵᱮᱵᱚᱥᱛᱷᱟ ᱠᱷᱟᱹᱛᱤᱨ ᱛᱮ ᱜᱚᱴᱟ ᱫᱩᱱᱤᱭᱟᱹ ᱛᱤᱱ ᱪᱟᱛᱩᱨ ᱪᱟᱵᱟᱜ ᱠᱟᱱᱟ᱾ ᱟᱯᱮ ᱱᱚᱣᱟ ᱩᱲᱤᱥᱥᱟ ᱫᱤᱥᱚᱢ ᱨᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱵᱩᱨᱩ ᱨᱮ ᱜᱚᱵᱮᱥᱚᱱᱟ ᱛᱟᱦᱮᱸ, ᱚᱱᱟ ᱵᱩᱨᱩ ᱢᱟᱜ ᱠᱮᱪᱟᱜ ᱠᱟᱜ ᱞᱟᱹᱜᱤᱫ ᱠᱟᱨᱵᱟᱨ ᱪᱟᱞᱟᱜ ᱠᱟᱱᱟ᱾ ᱡᱷᱟᱲᱠᱷᱚᱸᱰ ᱫᱤᱥᱚᱢ ᱨᱮᱱᱟᱜ ᱵᱤᱨ ᱵᱩᱨᱩ, ᱫᱟᱨᱮ ᱱᱟᱹᱲᱤ, ᱚᱛ ᱦᱟᱥᱟ, ᱥᱟᱨᱡᱚᱢ ᱢᱟᱛᱠᱚᱢ ᱡᱷᱚᱛᱚ ᱢᱟᱜ ᱯᱩᱴᱩᱨ ᱪᱟᱵᱟᱭ ᱫᱟᱠᱚ᱾ ᱟᱞᱮ ᱵᱮᱝᱜᱚᱞ ᱨᱮᱦᱚᱸ ᱱᱚᱣᱟ ᱫᱚ ᱦᱩᱭᱩᱜ ᱠᱟᱱᱟ᱾ ᱛᱮᱦᱮᱧ ᱥᱟᱨᱡᱚᱢ ᱫᱟᱨᱮ ᱢᱟᱜ ᱵᱟᱝ ᱜᱟᱱᱚᱜᱼᱟ, ᱢᱟᱛᱠᱚᱢ ᱫᱟᱨᱮ ᱢᱟᱜ ᱵᱟᱝ ᱜᱟᱱᱚᱜᱼᱟ, ᱢᱮᱱᱠᱷᱟᱱ ᱟᱞᱮ ᱵᱮᱝᱜᱚᱞ ᱨᱮᱦᱚᱸ 3 ᱞᱟᱠᱷ ᱥᱟᱨᱡᱚᱢ ᱫᱟᱨᱮ ᱟᱡᱚᱫᱤᱭᱟᱹ ᱵᱩᱨᱩ ᱪᱮᱛᱟᱱ ᱨᱮ ᱡᱟᱦᱟᱸ ᱫᱚ ᱥᱩᱛᱟᱹᱱ ᱴᱟᱺᱰᱤ ᱞᱚ ᱢᱚᱦᱚᱞ ᱦᱩᱭᱩᱜᱼᱟ, ᱚᱸᱰᱮ 3 ᱞᱟᱠᱷ ᱠᱷᱚᱱᱟᱜ ᱦᱚᱸ ᱵᱮᱥᱤ ᱥᱟᱨᱡᱚᱢ ᱫᱟᱨᱮ ᱜᱮᱫ ᱟᱠᱟᱱᱟ᱾ ᱥᱟᱨᱡᱚᱢ ᱫᱟᱨᱮ ᱟᱨ ᱢᱟᱛᱠᱚᱢ ᱫᱟᱨᱮ ᱢᱟᱜ ᱞᱮᱠᱷᱟᱱ ᱵᱟᱝᱢᱟ ᱟᱢᱟᱜ ᱡᱤᱞ ᱦᱩᱭᱩᱜᱼᱟ, ᱦᱩᱭᱩᱜ ᱫᱚᱨᱠᱟᱨ ᱛᱚ᱾ ᱡᱟᱦᱟᱸ ᱥᱟᱨᱡᱚᱢ ᱫᱟᱨᱮ ᱚᱛ ᱛᱤᱱᱟᱹᱜ ᱵᱚᱞᱚᱱᱟ ᱥᱮᱨᱢᱟ ᱪᱮᱛᱟᱱ ᱥᱮᱫ ᱩᱱᱟᱹᱜ ᱨᱟᱠᱟᱵᱟ, ᱡᱟᱦᱟᱸ ᱥᱟᱨᱡᱚᱢ ᱫᱟᱨᱮ 100% ᱚᱠᱥᱤᱡᱮᱱ ᱮᱢ ᱠᱟᱛᱮ ᱟᱵᱚ ᱡᱤᱣᱤ ᱵᱟᱹᱛᱤ, ᱦᱚᱭ ᱡᱤᱣᱤ ᱦᱟᱥᱟ ᱦᱚᱲᱢᱚᱭ ᱮᱢ ᱠᱟᱫ ᱠᱚᱣᱟ, ᱩᱱᱤ ᱚᱵᱟᱫᱮ ᱱᱤᱫᱷᱚᱱ ᱞᱟᱹᱜᱤᱫ ᱫᱚ ᱥᱟᱱᱛᱟᱲ ᱡᱟᱹᱛ ᱛᱮᱦᱮᱧ ᱢᱟᱭᱟᱢ ᱵᱟᱝ ᱞᱚᱞᱚᱜ ᱠᱟᱱ ᱛᱟᱠᱚᱣᱟ᱾ ᱵᱟᱝ ᱞᱚᱞᱚᱜᱼᱟ ᱛᱚ᱾ ᱟᱢ ᱵᱩᱡᱽ ᱞᱟᱜᱟᱣ ᱟᱢᱟ᱾ ᱱᱚᱣᱟ ᱵᱮᱵᱚᱥᱛᱷᱟ ᱚᱠᱚᱭ ᱫᱷᱚᱝᱥᱚᱭᱮᱫᱟ? ᱢᱟᱹᱡᱷᱤ ᱟᱹᱨᱤ ᱚᱠᱚᱭ ᱠᱟᱡ ᱪᱟᱵᱟᱜ ᱠᱟᱱᱟ? ᱢᱤᱫᱴᱟᱝ ᱜᱮ ᱱᱤᱛ ᱟᱢ ᱢᱤᱫᱴᱟᱝ ᱥᱟᱱᱛᱟᱲ ᱟᱛᱳ ᱨᱮᱢ ᱵᱤᱪᱟᱹᱨᱟ, ᱢᱤᱫᱴᱟᱝ ᱯᱩᱞᱤᱥ, ᱢᱤᱫᱴᱟᱝ ᱯᱨᱚᱥᱟᱥᱚᱱ ᱨᱮᱱ ᱦᱚᱲ ᱦᱮᱡ ᱠᱟᱛᱮ ᱢᱮᱛᱟᱭ, "এই তোমরা খাপ পঞ্চায়েত করছো, এটা চলবে না।" ᱟᱢ ᱱᱮᱪᱟᱨ ᱯᱨᱤᱭᱮᱥᱴ ᱠᱟᱱᱟᱢ, ᱱᱮᱪᱟᱨ ᱨᱮᱱᱟᱜ ᱟᱹᱨᱤ ᱞᱮᱠᱟᱛᱮ ᱟᱢ ᱪᱟᱞᱟᱜ ᱥᱟᱱᱟᱭᱮᱫ ᱢᱮᱭᱟ᱾ ᱱᱤᱛ ᱡᱟᱦᱟᱸᱭ ᱯᱨᱚᱥᱟᱥᱚᱱ, ᱱᱤᱛ ᱡᱟᱦᱟᱸᱭ ᱜᱚᱵᱷᱢᱮᱱᱴ ᱮ ᱦᱤᱡᱩᱜ ᱠᱟᱱᱟ, ᱩᱱᱤ ᱜᱚᱵᱷᱢᱮᱱᱴ ᱟᱫᱚᱭ ᱢᱮᱛᱟᱢ ᱠᱟᱱᱟ, "ᱮᱭ ᱵᱟᱝ ᱪᱟᱞᱟᱜᱼᱟ᱾" ᱟᱹᱰᱤ ᱜᱟᱱ ᱠᱟᱛᱷᱟ ᱦᱤᱡᱩᱜᱼᱟ, ᱞᱟᱹᱭ ᱫᱚᱨᱠᱟᱨ ᱱᱚᱣᱟ ᱠᱚ᱾ ᱪᱮᱫᱟᱜ ᱟᱵᱚ ᱡᱩᱫᱤ ᱥᱟᱹᱨᱤᱜᱮ ᱛᱮᱦᱮᱧ ᱢᱟᱜᱽ ᱥᱟᱞᱮ ᱨᱮ ᱢᱟᱜᱽ ᱵᱚᱸᱜᱟ ᱵᱩᱨᱩᱜ ᱠᱟᱱ ᱠᱷᱟᱱ ᱵᱚᱱ, ᱚᱸᱰᱮ ᱪᱮᱫ ᱠᱚᱵᱚᱱ ᱵᱚᱸᱜᱟ ᱵᱩᱨᱩᱜ ᱠᱟᱱᱟ, ᱪᱮᱫᱟᱜ ᱵᱚᱱ ᱵᱚᱸᱜᱟ ᱵᱩᱨᱩᱜ ᱠᱟᱱᱟ? ᱵᱤᱥᱥᱚ ᱛᱮᱦᱮᱧ ᱡᱚᱛᱚᱣᱟᱜ ᱮ ᱵᱟᱲᱟᱭ ᱨᱮᱦᱚᱸ ᱴᱷᱤᱠ ᱫᱚ ᱵᱟᱭ ᱵᱟᱲᱟᱭᱟ᱾ ᱚᱱᱟ ᱛᱮᱜᱮ ᱟᱵᱚ ᱫᱚ ᱨᱮᱭᱟᱨᱮᱥᱴ ᱠᱞᱮᱱ ᱠᱟᱱᱟ ᱵᱚᱱ᱾ ᱫᱚᱢᱮ ᱠᱟᱛᱷᱟ ᱵᱟᱹᱧ ᱡᱮᱞᱮᱧᱟ᱾ ᱟᱨᱦᱚᱸ ᱢᱟᱹᱱ ᱢᱟᱱᱚᱛᱟᱱ ᱱᱚᱰᱮ ᱯᱨᱚᱯᱷᱮᱥᱚᱨ ᱜᱚᱢᱠᱮ ᱢᱮᱱᱟᱭᱟ, ᱪᱩᱱᱤᱭᱟᱱ ᱢᱩᱨᱢᱩ ᱦᱚᱯᱚᱱ ᱵᱟ ᱢᱮᱱᱟᱭᱟ, ᱚᱱᱟ ᱥᱟᱶᱛᱮ ᱱᱚᱰᱮ ᱢᱟᱪᱮᱛ ᱜᱚᱢᱠᱮ ᱢᱮᱱᱟᱭᱟ, ᱱᱩᱠᱩᱣᱟᱜ ᱫᱟᱢᱟᱱ ᱵᱚᱠᱛᱚᱵᱵᱚ ᱥᱮ ᱜᱟᱞᱚᱪ ᱜᱟᱞᱢᱟᱨᱟᱣ ᱟᱨᱦᱚᱸ ᱵᱚᱱ ᱟᱸᱡᱚᱢᱟ᱾ ᱢᱩᱪᱟᱹᱫ ᱨᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱢᱤᱫᱴᱟᱝ ᱠᱟᱛᱷᱟᱧ ᱞᱟᱹᱭᱟ, ᱥᱤᱞᱤ ᱥᱩᱛᱟᱹᱢ ᱛᱮᱵᱚᱱ ᱛᱚᱯᱚᱞᱚᱜᱼᱟ ᱫᱮ, ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ᱾ ᱢᱤᱫ ᱜᱮᱛᱟ ᱵᱚᱱᱟ ᱫᱷᱩᱛᱤ ᱫᱚᱛᱚ, ᱢᱤᱫ ᱜᱮᱛᱟ ᱵᱚᱱᱟ ᱜᱚ ᱯᱟᱹᱨᱥᱤ ᱨᱚᱲ᱾ ᱥᱟᱱᱟᱢ ᱠᱚ ᱦᱮᱡ ᱥᱮᱴᱮᱨ ᱟᱠᱟᱱ ᱱᱚᱣᱟ ᱟᱲᱮᱯᱟᱥᱮ ᱨᱮᱱ ᱜᱚᱢᱠᱮ ᱠᱚ, ᱢᱟᱹᱱ ᱢᱟᱱᱚᱛᱟᱱ ᱢᱟᱹᱡᱷᱤ ᱵᱟᱵᱟ ᱠᱚ, ᱤᱧ ᱯᱟᱦᱴᱟ ᱥᱮᱫ ᱠᱷᱚᱱᱟᱜ ᱢᱟᱱᱚᱛ ᱡᱚᱦᱟᱨᱤᱧ ᱮᱢᱟᱯᱮ ᱠᱟᱱᱟ᱾ ᱚᱱᱟ ᱥᱟᱶ ᱥᱟᱶᱛᱮ ᱱᱚᱣᱟ ᱟᱥᱮᱠᱟ ᱪᱟᱸᱜᱟ ᱨᱮᱱ ᱜᱚᱢᱠᱮ ᱠᱚᱦᱚᱸ ᱤᱧ ᱯᱟᱦᱴᱟ ᱠᱷᱚᱱᱟᱜ ᱢᱟᱱᱚᱛ ᱡᱚᱦᱟᱨ᱾ ᱢᱚᱧᱪᱚ ᱨᱮ ᱫᱩᱲᱩᱵ ᱟᱠᱟᱱ ᱢᱟᱱᱚᱛᱟᱱ ᱜᱚᱢᱠᱮ ᱠᱚᱦᱚᱸ ᱤᱧᱟᱹᱜ ᱢᱩᱞ ᱢᱟᱹᱱ ᱢᱟᱱᱚᱛᱟᱱ ᱡᱚᱦᱟᱨ ᱮᱢ ᱠᱟᱛᱮ ᱤᱧᱟᱹᱜ ᱨᱚᱲ ᱫᱚᱧ ᱢᱩᱪᱟᱹᱫᱮᱫ ᱛᱟᱵᱚᱱᱟ᱾ ᱢᱟ ᱥᱟᱱᱟᱢ ᱠᱚᱜᱮ ᱡᱚᱦᱟᱨ᱾ ᱵᱟᱵᱟ ᱛᱤᱞᱠᱟᱹ ᱢᱩᱨᱢᱩ ᱦᱤᱛᱞᱟᱹᱭ, ᱥᱤᱫᱩ ᱠᱟᱹᱱᱦᱩ ᱦᱤᱛᱞᱟᱹᱭ, ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ, ᱥᱟᱹᱫᱷᱩ ᱨᱟᱢᱪᱟᱸᱫᱽ ᱢᱩᱨᱢᱩ ᱦᱤᱛᱞᱟᱹᱭ᱾ ᱡᱚᱦᱟᱨ᱾